ᱥᱟᱱᱟᱢ ᱠᱚ ᱥᱟᱵᱚᱛ ᱡᱚᱦᱟᱨ᱾ ᱱᱚᱣᱟ ᱥᱟᱵᱚᱛ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱚᱣᱟ ᱥᱟᱵᱟᱛ ᱥᱠᱩᱞ ᱯᱨᱳᱜᱨᱟᱢ ᱮᱦᱚᱵ ᱞᱟᱦᱟᱨᱮ ᱫᱮᱞᱟ ᱢᱤᱫᱴᱮᱱ ᱵᱚᱱ ᱥᱮᱨᱮᱧᱟ᱾ ᱥᱟᱱᱟᱢ ᱫᱟᱲᱮᱭᱟᱱ ᱤᱥᱚᱨᱟ, ᱱᱤᱛ ᱵᱚᱱ ᱥᱮᱨᱮᱧᱮᱫᱼᱟ᱾ ᱩᱱᱤ ᱛᱮ ᱵᱩᱨᱩ ᱟᱨ ᱵᱚᱛᱚᱨ ᱥᱟᱱᱟᱢ ᱥᱤᱨᱡᱟᱹᱣ ᱮᱱᱟ᱾ ᱫᱮᱞᱟ ᱵᱚᱱ ᱠᱚᱭ ᱡᱚᱝᱟ᱾ ᱥᱚᱱᱚᱨ ᱥᱚᱱᱚᱨ ᱥᱮᱨᱢᱟ ᱨᱮ ᱢᱮᱱᱟᱜ ᱢᱮ ᱡᱤᱣᱮᱫ ᱤᱥᱚᱨ ᱵᱟᱵᱟ ᱛᱟᱞᱮ ᱯᱨᱚᱵᱷᱩ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱱᱤᱭᱟᱹ ᱚᱠᱛᱮ ᱨᱮ ᱱᱤᱭᱟᱹ ᱥᱟᱵᱟᱛ ᱥᱠᱩᱞ ᱯᱨᱳᱜᱨᱟᱢ ᱮᱦᱚᱵ ᱞᱟᱦᱟᱨᱮ ᱟᱢᱟᱜ ᱛᱤ ᱨᱮᱞᱮ ᱡᱤᱢᱟᱹᱜ ᱠᱟᱱᱟ᱾ ᱛᱤᱱᱟᱹᱜ ᱱᱚᱰᱮ ᱟᱞᱮ ᱢᱮᱱᱟᱜ ᱞᱮ, ᱟᱞᱮ ᱡᱚᱛᱚ ᱠᱚ ᱥᱚᱸᱜᱮ ᱛᱮᱢ ᱦᱩᱭᱩᱜᱚᱜᱼᱟ, ᱟᱨ ᱛᱤᱱᱟᱹᱜ ᱠᱚ ᱟᱸᱡᱚᱢᱟ, ᱩᱱᱠᱩ ᱥᱚᱸᱜᱮ ᱛᱮᱢ ᱦᱩᱭᱩᱜᱚᱜᱼᱟ ᱯᱨᱚᱵᱷᱩ᱾ ᱟᱢᱜᱮ ᱜᱚᱲᱚ ᱟᱞᱮ ᱢᱮ ᱟᱨ ᱵᱷᱚᱨ ᱟᱞᱮ ᱢᱮ᱾ ᱱᱤᱭᱟᱹ ᱦᱩᱰᱤᱧ ᱠᱚᱭ ᱡᱚᱝ ᱡᱤᱥᱩ ᱧᱩᱛᱩᱢ ᱛᱮ ᱟᱸᱡᱚᱢ ᱠᱟᱛᱟᱞᱮᱢ᱾ ᱟᱢᱤᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱡᱤᱥᱩ ᱢᱟᱹᱥᱤ ᱨᱮ ᱢᱤᱫᱴᱮᱡ ᱡᱩᱨᱤᱯᱟᱹᱨᱤ ᱧᱟᱢ ᱨᱩᱣᱟᱹᱲ᱾ ᱟᱨ ᱱᱤᱭᱟᱹ ᱫᱚ ᱦᱮᱡ ᱠᱟᱱᱟ ᱵᱷᱳᱞᱤ ᱵᱤᱭᱟ ᱠᱷᱚᱡ᱾ ᱟᱨ ᱱᱮᱸᱰᱮ ᱫᱚ ᱢᱤᱫᱴᱮᱡ ᱡᱩᱨᱤᱯᱟᱹᱨᱤᱭᱟᱜ ᱠᱟᱹᱦᱱᱤ ᱠᱟᱱᱟ, ᱚᱠᱚᱭᱟᱜ ᱟᱭᱩᱡᱚᱱᱟᱜ ᱧᱩᱛᱩᱢ ᱫᱚ ᱠᱟᱱ ᱛᱟᱭᱟ ᱮᱱᱟᱵᱮᱞᱟ᱾ ᱟᱨ ᱱᱩᱭ ᱫᱚ, ᱱᱩᱝᱠᱩ ᱯᱚᱨᱤᱵᱟᱨ ᱫᱚ ᱮᱴᱟᱜ ᱜᱤᱨᱡᱟᱹ ᱚᱲᱟᱜ ᱨᱮᱠᱚ ᱜᱤᱨᱡᱟᱹᱜ ᱠᱟᱱ ᱛᱟᱦᱮᱱᱟ᱾ ᱢᱤᱫ ᱫᱤᱱ ᱫᱚ ᱮᱱᱟᱵᱮᱞᱟ ᱫᱚ ᱰᱟᱦᱟᱨ ᱛᱮ ᱩᱰᱩᱠ ᱠᱟᱛᱮ ᱪᱟᱞᱟᱣ ᱪᱟᱞᱟᱣ ᱛᱮᱜᱮ ᱰᱟᱦᱟᱨ ᱮ ᱟᱫ ᱠᱮᱫᱟ᱾ ᱟᱨ ᱩᱱᱤ ᱫᱚ ᱢᱮᱫ ᱠᱷᱚᱡ ᱢᱮᱫ ᱫᱟᱜ ᱡᱚᱨᱚᱜ ᱠᱟᱱ ᱛᱟᱦᱮᱸ ᱛᱟᱭᱟ, ᱪᱮᱫᱟᱜ ᱡᱮ ᱩᱱᱠᱤᱱᱟᱜ ᱯᱚᱨᱤᱵᱟᱨ ᱨᱮᱫᱚ, ᱜᱷᱟᱨᱚᱸᱡᱽ ᱨᱮᱫᱚ ᱚᱠᱟ ᱫᱚ ᱥᱟᱱᱛᱤ, ᱚᱱᱟ ᱫᱚ ᱟᱫ ᱪᱟᱵᱟᱣ ᱠᱟᱱ ᱛᱟᱦᱮᱱᱟ᱾ ᱟᱨ ᱩᱱᱤ ᱫᱚ ᱟᱡ ᱡᱟᱶᱟᱭ ᱥᱟᱶᱛᱮ ᱢᱤᱫᱴᱮᱡ ᱡᱷᱟᱜᱽᱲᱟ ᱡᱷᱟᱹᱴᱤ ᱟᱨ ᱨᱟᱸᱜᱟᱣ ᱟᱛᱮ ᱡᱤᱵᱚᱱ ᱪᱟᱞᱟᱜ ᱠᱟᱱ ᱛᱟᱦᱮᱸ ᱛᱟᱭᱟ᱾ ᱚᱱᱟ ᱠᱚ ᱱᱤᱭᱟᱹᱛᱮ ᱟᱡ ᱫᱚ ᱦᱤᱰᱤᱨ ᱦᱤᱰᱤᱨᱮ ᱨᱟᱜ ᱵᱟᱲᱟᱭᱮᱫ ᱠᱟᱱ ᱛᱟᱦᱮᱱᱟ᱾ ᱚᱱᱠᱟᱭᱮᱱ ᱠᱷᱟᱡ ᱩᱱᱤ ᱫᱚ ᱞᱟᱦᱟ ᱧᱚᱜ ᱛᱮ ᱟᱸᱡᱚᱢ ᱠᱟᱜ ᱛᱟᱦᱮᱱᱟ ᱡᱮ ᱢᱤᱫᱴᱮᱡ ᱥᱮᱵᱷᱮᱱ ᱰᱮ ᱮᱰᱵᱷᱮᱱᱴᱤᱥ ᱪᱟᱨᱪ ᱢᱮᱱᱟᱜᱼᱟ ᱢᱮᱱ ᱠᱟᱛᱮ᱾ ᱟᱫᱚ ᱩᱱᱤ ᱫᱚᱭ ᱜᱚᱴᱟ ᱠᱮᱫᱟ ᱚᱱᱟ ᱪᱟᱨᱪ ᱨᱮ ᱪᱟᱞᱟᱜ ᱞᱟᱹᱜᱤᱫ᱾ ᱛᱤᱱᱨᱮ ᱩᱱᱤ ᱫᱚ ᱚᱸᱰᱮᱭ ᱪᱟᱞᱟᱣᱱᱟ, ᱢᱤᱫᱴᱮᱡ ᱯᱟᱥᱴᱚᱨᱮ ᱧᱟᱢ ᱠᱮᱫᱮᱭᱟ᱾ ᱟᱨ ᱩᱱᱤ ᱯᱟᱥᱴᱚᱨ ᱨᱮ ᱧᱟᱯᱟᱢ ᱠᱮᱫᱮ ᱠᱷᱟᱡ ᱟᱭᱟᱜ ᱫᱩᱠ ᱠᱚ ᱡᱚᱛᱚᱭ ᱞᱟᱹᱭ ᱪᱟᱵᱟᱣᱫᱮᱭᱟ᱾ ᱟᱨ ᱩᱱᱤ ᱯᱟᱥᱴᱚᱨ ᱫᱚ ᱩᱱᱤᱭᱟᱜ ᱫᱩᱠ ᱮ ᱟᱸᱡᱚᱢ ᱠᱮᱫ ᱠᱷᱟᱡ, ᱟᱸᱡᱚᱢ ᱛᱟᱭᱱᱚᱢ ᱜᱮ ᱩᱱᱤ ᱢᱮᱱ ᱠᱮᱫᱟ, "ᱟᱢ ᱞᱟᱹᱜᱤᱫ ᱫᱮᱞᱟᱧ ᱠᱚᱭ ᱡᱚᱝᱟ᱾" ᱠᱚᱭ ᱡᱚᱝ ᱠᱮᱫᱟ ᱠᱤᱱ ᱟᱨ ᱠᱚᱭ ᱡᱚᱝ ᱵᱷᱟᱜᱟᱣ ᱥᱚᱸᱜᱮ ᱛᱮ ᱯᱟᱥᱴᱚᱨᱮ ᱢᱮᱛᱟᱣ ᱫᱮᱭᱟ ᱡᱮ, "ᱤᱧ ᱫᱚ ᱟᱢᱟᱜ ᱚᱲᱟᱜ ᱤᱧ ᱪᱟᱞᱟᱜ ᱜᱮᱭᱟ᱾" ᱟᱨ ᱚᱱᱠᱟᱭᱮᱱ ᱠᱷᱟᱡ ᱩᱱᱤ ᱫᱚ ᱫᱚᱥᱟᱨ ᱦᱤᱞᱳᱜ ᱪᱟᱞᱟᱣ ᱱᱟᱭ ᱩᱱᱤᱭᱟᱜ ᱚᱲᱟᱜ ᱟᱨ ᱚᱸᱰᱮ ᱪᱟᱞᱟᱣ ᱠᱟᱛᱮ ᱟᱡ ᱡᱟᱶᱟᱭ ᱟᱨ ᱟᱡ ᱟᱨ ᱩᱱᱠᱤᱱ ᱨᱮᱱ ᱜᱤᱫᱽᱨᱟᱹ ᱠᱚ ᱥᱟᱶᱛᱮ ᱜᱟᱞᱢᱟᱨᱟᱣ ᱱᱟ᱾ ᱛᱤᱱᱨᱮ ᱜᱟᱞᱢᱟᱨᱟᱣ ᱠᱟᱱ ᱛᱟᱦᱮᱱᱟ ᱟᱨ ᱤᱱᱟᱹ ᱵᱮᱞᱟ ᱫᱚ ᱩᱱᱤ ᱫᱚ ᱠᱚᱭᱮᱫ ᱠᱟᱱ ᱛᱟᱦᱮᱱᱟ, "ᱮ ᱯᱨᱚᱵᱷᱩ, ᱫᱮ ᱤᱧᱟᱹᱜ ᱜᱷᱟᱨᱚᱸᱡᱽ ᱨᱮᱫᱚ ᱵᱚᱫᱚᱞ ᱟᱹᱜᱩᱭ ᱢᱮ᱾" ᱟᱨ ᱩᱱᱠᱩ ᱫᱚ ᱤᱱᱟᱹ ᱛᱟᱭᱱᱚᱢ ᱟᱠᱚᱣᱟᱜ ᱵᱟᱭᱵᱮᱞ ᱠᱚᱠᱚ ᱩᱰᱩᱠ ᱠᱮᱫᱟ ᱜᱤᱫᱽᱨᱟᱹ ᱥᱚᱸᱜᱮ ᱛᱮ, ᱟᱨ ᱥᱚᱸᱜᱮ ᱛᱮ ᱩᱱᱠᱩ ᱫᱚ ᱵᱟᱭᱵᱮᱞ ᱠᱚ ᱯᱟᱲᱦᱟᱣ ᱮᱱᱟ᱾ ᱟᱨ ᱚᱱᱠᱟ ᱞᱮᱠᱟᱛᱮ ᱯᱟᱥᱴᱚᱨ ᱫᱚ ᱵᱟᱱᱟᱨ ᱦᱚᱲ ᱜᱮ ᱢᱮᱛᱟᱜ ᱠᱤᱱᱟ ᱡᱮ, "ᱟᱵᱮᱱ ᱫᱚ ᱞᱟᱦᱟ ᱛᱮᱱᱟᱜ ᱠᱟᱛᱷᱟ ᱠᱚ ᱦᱤᱲᱤᱧ ᱪᱟᱵᱟ ᱠᱟᱛᱮ ᱱᱤᱛᱚᱜ ᱫᱚ ᱞᱟᱦᱟ ᱥᱮᱫ ᱫᱮᱞᱟ ᱦᱤᱡᱩᱜ ᱵᱮᱱ᱾" ᱟᱨ ᱚᱱᱠᱟᱭᱮᱱ ᱠᱷᱟᱡ ᱚᱠᱚᱭᱴᱟᱜ ᱫᱚ ᱩᱱᱠᱤᱱ ᱨᱮᱱ ᱞᱟᱹᱴᱩᱭᱤᱡ ᱠᱩᱲᱤ ᱛᱟᱦᱮᱸ ᱞᱮᱱᱟ, ᱩᱱᱤ ᱫᱚᱭ ᱢᱮᱱ ᱠᱮᱫᱟ, "ᱤᱧ ᱫᱚ ᱤᱧᱟᱹᱜ ᱡᱤᱵᱚᱱ ᱫᱚ ᱡᱤᱥᱩ ᱢᱟᱹᱥᱤᱧ ᱮᱢᱟᱭᱟ᱾" ᱟᱨ ᱚᱱᱠᱟ ᱜᱮ ᱫᱚᱥᱟᱨ ᱦᱤᱞᱳᱜ ᱩᱱᱠᱤᱱ ᱫᱚ ᱮᱴᱟᱜ ᱜᱤᱨᱡᱟᱹ ᱛᱮ ᱪᱟᱞᱟᱜ ᱦᱚᱲ, ᱩᱱᱠᱤᱱ ᱫᱚ ᱥᱮᱵᱷᱮᱱ ᱰᱮ ᱮᱰᱵᱷᱮᱱᱴᱤᱥᱴ ᱪᱟᱨᱪ ᱠᱤᱱ ᱦᱮᱡ ᱮᱱᱟ᱾ ᱟᱨ ᱚᱸᱰᱮ ᱦᱮᱡ ᱠᱟᱛᱮ ᱞᱟᱹᱴᱩᱭᱤᱡ ᱠᱩᱲᱤ ᱫᱚ ᱢᱤᱫᱴᱮᱡ ᱯᱮᱛᱷᱯᱷᱟᱭᱱᱰᱟᱨ ᱠᱞᱟᱵᱽ ᱨᱮ ᱡᱚᱭᱮᱱ ᱠᱮᱫᱟ᱾ ᱟᱨ ᱛᱷᱚᱲᱟ ᱫᱤᱱ ᱯᱚᱨᱮ ᱠᱷᱟᱡ ᱜᱮ ᱩᱱᱤ ᱫᱚ ᱟᱨᱦᱚᱸ ᱵᱟᱯᱛᱤᱥᱢᱮ ᱦᱟᱛᱟᱣ ᱠᱮᱫᱟ᱾ ᱚᱱᱠᱟᱭᱮᱱ ᱠᱷᱟᱡ ᱟᱨᱦᱚᱸ ᱮᱱᱟ ᱵᱮᱞᱟ ᱫᱚᱭ ᱠᱚᱭᱮᱫ ᱠᱟᱱ ᱡᱮ, "ᱥᱟᱹᱨᱤᱜᱮ ᱤᱥᱚᱨ ᱫᱮ ᱤᱧᱟᱹᱜ ᱜᱷᱟᱨᱚᱸᱡᱽ ᱨᱮᱫᱚ ᱚᱱᱟ ᱵᱚᱫᱚᱞ ᱟᱹᱜᱩᱭ ᱢᱮ᱾" ᱟᱨ ᱚᱱᱠᱟᱭᱮᱱ ᱠᱷᱟᱡ ᱚᱱᱠᱟ ᱚᱱᱠᱟ ᱛᱮᱜᱮ ᱚᱠᱟ ᱫᱚ ᱠᱳᱵᱷᱤᱰ-19 ᱦᱮᱡ ᱮᱱ᱾ ᱠᱳᱵᱷᱤᱰ-19 ᱦᱮᱡ ᱮᱱ ᱠᱷᱟᱡ ᱩᱱᱠᱩ ᱫᱚ ᱛᱟᱣ ᱨᱮᱦᱚᱸ ᱠᱮᱴᱮᱡ ᱜᱮᱠᱚ ᱛᱟᱦᱮᱸᱭᱮᱱᱟ ᱟᱨ ᱠᱚᱭ ᱡᱚᱝ ᱟᱨ ᱯᱟᱲᱦᱟᱣ ᱨᱮᱠᱚ ᱛᱟᱦᱮᱸᱭᱮᱱᱟ᱾ ᱟᱨ ᱤᱱᱟᱹ ᱛᱟᱭᱱᱚᱢ ᱜᱮ ᱠᱳᱵᱷᱤᱰ-19 ᱛᱤᱱᱨᱮ ᱪᱟᱵᱟᱭᱮᱱ, ᱩᱱᱠᱩ ᱫᱚ ᱜᱷᱟᱨᱚᱸᱡᱽ ᱥᱟᱶᱛᱮ ᱥᱮᱵᱷᱮᱱ ᱰᱮ ᱮᱰᱵᱷᱮᱱᱴᱤᱥᱴ ᱨᱮᱠᱚ ᱵᱚᱞᱚᱭᱮᱱᱟ ᱟᱨ ᱚᱸᱰᱮ ᱜᱮ ᱵᱟᱯᱛᱤᱥᱢᱟ ᱠᱚ ᱦᱟᱛᱟᱣ ᱠᱮᱫᱟ᱾ ᱟᱨ ᱱᱤᱭᱟᱹ ᱯᱚᱨᱤᱵᱟᱨ ᱨᱮᱫᱚ ᱛᱟᱭᱱᱚᱢ ᱛᱮ ᱥᱟᱱᱛᱤ ᱥᱩᱞᱩᱠ ᱦᱮᱡ ᱮᱱᱟ᱾ ᱟᱨ ᱱᱮᱰᱮ ᱮᱱᱟ ᱵᱮᱞᱟ ᱫᱚᱭ ᱢᱮᱱᱮᱫ ᱠᱟᱱ ᱡᱮ ᱥᱟᱹᱨᱤᱜᱮ ᱤᱥᱚᱨ ᱜᱮ ᱯᱟᱹᱦᱤᱞ ᱡᱟᱭᱜᱟ ᱫᱚ ᱮᱢᱟᱭ ᱢᱮ, ᱟᱨ ᱤᱥᱚᱨ ᱫᱚ ᱯᱟᱹᱛᱭᱟᱹᱨ ᱜᱮᱭᱟᱭ ᱟᱭᱟᱜ ᱜᱚᱜ ᱠᱟᱛᱷᱟ ᱞᱟᱹᱜᱤᱫ ᱨᱮ᱾ ᱟᱫᱚ ᱱᱤᱭᱟᱹ ᱯᱮ ᱪᱟᱸᱫᱚ ᱨᱮᱭᱟᱜ ᱢᱤᱫ ᱦᱤᱸᱥ ᱫᱟᱱ ᱫᱚ ᱚᱱᱟ ᱡᱟᱭᱜᱟ ᱨᱮᱜᱮ ᱪᱟᱞᱟᱣ ᱚᱠᱟᱨᱮ ᱮᱱᱟ ᱵᱮᱞᱟᱭ ᱛᱟᱦᱮᱱ ᱠᱟᱱ ᱟᱨ ᱚᱸᱰᱮ ᱱᱟᱣᱟ ᱜᱤᱨᱡᱟᱹ ᱚᱲᱟᱜ ᱵᱮᱱᱟᱜ ᱨᱮ ᱜᱚᱲᱚᱜᱼᱟ᱾ ᱟᱯᱮ ᱥᱟᱱᱟᱢ ᱠᱚ ᱫᱟᱱ ᱮᱢᱚᱜ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱟᱞᱮ ᱥᱮᱫ ᱠᱷᱚᱡ ᱟᱯᱮ ᱡᱚᱛᱚ ᱠᱚ ᱥᱟᱵᱟᱫ ᱡᱚᱦᱟᱨ᱾ ᱛᱤᱱᱟᱹᱜ ᱫᱚ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱡᱚᱛᱚ ᱠᱚ ᱱᱚᱣᱟ ᱥᱟᱵᱟᱫ ᱯᱟᱴ ᱨᱤᱧ ᱟᱛᱟᱝ ᱫᱟᱨᱟᱢᱮᱫ ᱯᱮᱭᱟ᱾ ᱟᱨ ᱛᱮᱦᱮᱧ ᱟᱵᱚ ᱥᱚᱸᱜᱮ ᱛᱮ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱱᱩᱠᱩ ᱦᱚᱸ ᱱᱚᱣᱟ ᱯᱟᱴ ᱨᱮᱧ ᱟᱛᱟᱝ ᱫᱟᱨᱟᱢᱮᱫ ᱠᱚᱣᱟ᱾ ᱟᱫᱚ ᱫᱮᱞᱟ ᱱᱤᱛᱚᱜ ᱱᱚᱣᱟ ᱯᱟᱴ ᱮᱦᱚᱵ ᱞᱟᱦᱟᱨᱮ ᱟᱵᱚ ᱤᱥᱚᱨ ᱵᱟᱵᱟ ᱴᱷᱮᱱ ᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱡᱤᱣᱮᱫ ᱠᱤᱥᱚᱨ ᱤᱥᱚᱨ ᱵᱟᱵᱟ, ᱥᱟᱱᱟᱢ ᱠᱷᱚᱡ ᱞᱟᱦᱟᱨᱮ ᱟᱢ ᱟᱹᱰᱤ ᱜᱮ ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ, ᱪᱮᱫᱟᱜ ᱡᱮ ᱟᱢ ᱫᱚ ᱟᱞᱮ ᱥᱟᱶ ᱥᱚᱸᱜᱮ ᱛᱮ ᱢᱮᱱᱟᱢᱟ, ᱟᱢ ᱟᱞᱮᱢ ᱟᱹᱭᱩᱨ ᱪᱟᱞᱟᱣ ᱵᱮᱱᱟᱣᱮᱫ ᱞᱮᱭᱟ᱾ ᱜᱚᱴᱟ ᱦᱟᱯᱛᱟ ᱟᱞᱮ ᱥᱚᱸᱜᱮ ᱮᱢ ᱛᱟᱦᱮᱸ ᱞᱮᱱᱟ, ᱚᱱᱟᱛᱮ ᱟᱢ ᱟᱹᱰᱤ ᱜᱮᱞᱮ ᱜᱩᱱ ᱢᱟᱱᱟᱣ ᱥᱟᱨᱦᱟᱣᱮᱫ ᱢᱮ ᱠᱟᱱᱟ᱾ ᱱᱤᱭᱟᱹ ᱚᱠᱛᱮ ᱨᱮ ᱟᱞᱮ ᱱᱚᱰᱮ ᱞᱮ ᱦᱮᱡ ᱡᱟᱨᱣᱟ ᱢᱤᱫ ᱠᱟᱱᱟ, ᱟᱞᱮ ᱥᱚᱸᱜᱮ ᱛᱮ ᱦᱩᱭᱩᱜ ᱢᱮ, ᱥᱚᱱᱚᱛ ᱟᱛᱢᱟ ᱛᱮ ᱯᱮᱨᱮᱡ ᱯᱩᱨᱩᱱ ᱠᱟᱞᱮ ᱢᱮ, ᱡᱮᱢᱚᱱ ᱚᱠᱟ ᱠᱚ ᱱᱚᱣᱟ ᱥᱟᱵᱟᱫ ᱯᱟᱴ ᱨᱮᱞᱮ ᱜᱟᱞᱢᱟᱨᱟᱜ ᱨᱮ ᱟᱨ ᱠᱚ ᱟᱸᱡᱚᱢ ᱫᱟᱲᱮᱭᱟᱜ ᱟᱨ ᱠᱚ ᱵᱩᱡᱷᱟᱹᱣ ᱫᱟᱲᱮᱭᱟᱜ ᱟᱨ ᱚᱱᱠᱟᱛᱮ ᱟᱢ ᱥᱩᱨ ᱨᱮᱠᱚ ᱦᱮᱡ ᱫᱟᱲᱮᱭᱟᱜ ᱟᱨ ᱟᱢᱟᱜ ᱜᱮ ᱢᱟᱱ ᱟᱨ ᱢᱚᱦᱤᱢᱟ ᱦᱩᱭᱩᱜ ᱛᱟᱢ ᱢᱟ᱾ ᱟᱨ ᱛᱮᱦᱮᱧᱟᱜ ᱫᱤᱱ ᱨᱮ ᱚᱠᱟ ᱠᱚᱨᱮ ᱟᱢᱟᱜ ᱧᱩᱛᱩᱢ ᱛᱮᱠᱚ ᱡᱟᱨᱣᱟ ᱢᱤᱫ ᱠᱟᱱᱟ ᱟᱨ ᱠᱚ ᱧᱩᱢ ᱟᱨ ᱠᱚ ᱥᱟᱨᱦᱟᱣᱮᱫ ᱢᱮᱭᱟ, ᱩᱱᱠᱩ ᱥᱚᱸᱜᱮ ᱛᱮ ᱦᱩᱭᱩᱜ ᱢᱮ ᱟᱨ ᱟᱹᱭᱩᱨ ᱪᱟᱞᱟᱣ ᱵᱮᱱᱟᱣ ᱠᱚᱢᱮ᱾ ᱚᱠᱚᱭ ᱠᱚ ᱨᱩᱣᱟᱹᱜ ᱦᱟᱹᱥᱩᱜ ᱨᱮ ᱢᱮᱱᱟᱜ ᱠᱚᱣᱟ, ᱫᱩᱠ ᱛᱟᱠᱞᱤᱯ ᱨᱮ ᱢᱮᱱᱟᱜ ᱠᱚᱣᱟ, ᱟᱢᱟᱜ ᱵᱩᱜᱤᱭᱟᱱᱟᱜ ᱛᱤ ᱞᱟᱦᱟᱭ ᱢᱮ, ᱡᱚᱴᱮᱫ ᱠᱚᱢᱮ, ᱡᱮᱢᱚᱱ ᱠᱚ ᱵᱩᱜᱤᱜ ᱛᱮ ᱟᱢ ᱠᱚ ᱧᱩᱢ ᱟᱨ ᱠᱚ ᱥᱟᱨᱦᱟᱣ ᱫᱟᱲᱮᱭᱟᱢ᱾ ᱵᱟᱹᱠᱤᱭᱟᱜ ᱥᱚᱢᱚᱭ ᱟᱢᱟᱜ ᱛᱤ ᱨᱮ ᱡᱤᱢᱟᱹᱭᱮᱫ ᱠᱟᱱ ᱛᱩᱞᱩᱡ ᱱᱤᱭᱟᱹ ᱜᱮ ᱦᱩᱰᱤᱧ ᱠᱚᱭ ᱡᱚᱝ ᱩᱱᱤ ᱟᱢᱨᱮᱱ ᱮᱥᱠᱟᱨ ᱡᱟᱱᱟᱢ ᱦᱚᱯᱚᱱ ᱟᱨ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱢᱮ᱾ ᱟᱢᱮᱱ᱾ ᱛᱤᱦᱤᱧ ᱫᱚ ᱛᱮᱥᱟᱨ ᱠᱣᱟᱨᱴᱟᱨ ᱨᱮᱭᱟᱜ ᱯᱟᱹᱦᱤᱞ ᱯᱟᱴ ᱠᱟᱱ ᱛᱟᱵᱚᱱᱟ᱾ ᱟᱨ ᱱᱚᱣᱟ ᱯᱟᱹᱦᱤᱞ ᱯᱟᱴ ᱨᱮᱭᱟᱜ ᱵᱚᱦᱚᱜ ᱠᱟᱛᱷᱟ ᱫᱚ ᱠᱟᱱᱟ ᱜᱩᱯᱤᱭᱤᱡ ᱫᱩᱠ ᱡᱚᱢ᱾ ᱟᱨ ᱫᱤᱥᱟᱹ ᱠᱟᱹᱞᱤ ᱫᱚ ᱦᱮᱡ ᱟᱠᱟᱱ ᱛᱟᱵᱚᱱᱟ ᱥᱮᱨᱮᱧ ᱠᱚ ᱨᱮᱭᱟᱜ 23 ᱠᱷᱚᱱ 3 ᱨᱮ᱾ ᱟᱨ ᱱᱚᱰᱮ ᱫᱚ ᱱᱚᱝᱠᱟᱭ ᱢᱮᱱᱮᱫ ᱠᱟᱱᱟ, ᱤᱧᱟᱜ ᱡᱤᱣᱤᱭᱮ ᱴᱟᱱᱰᱦᱟ ᱚᱪᱚᱭᱮᱫ ᱛᱤᱧᱟᱹ, ᱫᱷᱚᱨᱚᱢ ᱨᱮᱭᱟᱜ ᱦᱚᱨ ᱠᱚᱛᱮᱭᱮ ᱥᱩᱛᱩᱜ ᱤᱫᱤᱧ ᱠᱟᱱᱟ ᱟᱭᱟᱜ ᱧᱩᱛᱩᱢ ᱤᱭᱟᱹᱛᱮ᱾ ᱟᱫᱚ ᱱᱚᱰᱮ ᱟᱹᱰᱤ ᱢᱚᱡᱽ ᱱᱚᱰᱮ ᱱᱚᱣᱟ ᱯᱚᱫ ᱵᱚᱱ ᱟᱸᱡᱚᱢ ᱠᱮᱫᱟ ᱡᱮ ᱩᱱᱤ ᱤᱥᱚᱨ ᱵᱟᱵᱟ ᱫᱚ ᱟᱵᱚᱭ ᱥᱩᱛᱩᱜ ᱮᱫ ᱵᱚᱱᱟ ᱟᱭᱟᱜ ᱧᱩᱛᱩᱢ ᱤᱭᱟᱹᱛᱮ᱾ ᱟᱨ ᱞᱟᱦᱟ ᱥᱮᱫ ᱢᱟᱱᱚᱛᱟᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱠᱚ ᱞᱟᱹᱭ ᱵᱩᱡᱷᱟᱹᱣ ᱵᱚᱱᱟ ᱥᱮ ᱟᱭᱢᱟ ᱢᱟᱨᱥᱟᱞ ᱠᱚ ᱮᱢᱟᱣ ᱛᱟᱵᱚᱱᱟ᱾ ᱟᱫᱚ ᱩᱱᱠᱩ ᱱᱚᱣᱟ ᱥᱚᱢᱚᱭᱤᱧ ᱮᱢᱟᱣ ᱠᱚᱣᱟ᱾ ᱟᱫᱚ ᱫᱮᱞᱟ ᱨᱚᱵᱤᱵᱟᱨ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱱᱚᱝᱠᱟ, ᱡᱟᱛᱨᱟ ᱞᱟᱹᱜᱤᱫ ᱢᱤᱫᱴᱮᱱ ᱟᱹᱭᱩᱨᱤᱡ ᱜᱩᱯᱤ᱾ ᱟᱫᱚ ᱱᱚᱣᱟ ᱥᱚᱢᱚᱭ ᱢᱟᱱᱚᱛᱟᱱ ᱯᱟᱥᱴᱚᱨ ᱥᱩᱡᱚᱞ ᱤᱧ ᱮᱢᱟᱣᱟᱭ ᱠᱟᱱᱟ, ᱩᱱᱤ ᱱᱚᱰᱮᱱᱟᱜ ᱠᱟᱛᱷᱟ ᱠᱚᱨᱮᱭ ᱞᱟᱹᱭ ᱵᱩᱡᱷᱟᱹᱣ ᱵᱚᱱᱟ᱾ ᱚᱱᱮ ᱵᱚᱱ ᱟᱸᱡᱚᱢ ᱠᱮᱫ ᱞᱮᱠᱟ, ᱱᱚᱣᱟ ᱫᱚ ᱛᱮᱥᱟᱨᱟᱜ ᱠᱣᱟᱴᱟᱨ ᱠᱟᱱ ᱛᱟᱵᱚᱱᱟ᱾ ᱟᱨ ᱱᱚᱣᱟ 3 ᱢᱟᱹᱦᱱᱟᱹ ᱵᱚᱱ ᱪᱮᱫᱟ ᱵᱚᱞᱮ ᱡᱤᱥᱩ ᱢᱟᱹᱥᱤ ᱥᱟᱶᱛᱮ ᱥᱮ ᱡᱤᱥᱩ ᱢᱟᱹᱥᱤᱭᱟᱜ ᱛᱟᱲᱟᱢ ᱯᱟᱸᱡᱟ ᱨᱮ ᱛᱤᱨᱮᱵᱚᱱ ᱛᱟᱲᱟᱢ ᱨᱮ ᱫᱩᱠ ᱠᱚ ᱦᱤᱡᱩᱜ, ᱚᱱᱟ ᱫᱩᱠ ᱨᱮ ᱥᱮᱞᱮᱫᱚᱜ, ᱡᱤᱥᱩ ᱢᱟᱹᱥᱤᱭᱟᱜ ᱫᱩᱠ ᱨᱮ ᱥᱮᱞᱮᱫᱚᱜ, ᱚᱱᱟ ᱵᱟᱵᱚᱛ ᱵᱚᱱ ᱪᱮᱫᱟ᱾ 3 ᱢᱟᱹᱦᱱᱟᱹ ᱵᱚᱱ ᱧᱮᱞᱟ᱾ ᱟᱨ ᱵᱚᱱ ᱟᱸᱡᱚᱢ ᱠᱮᱫ ᱞᱮᱠᱟ, ᱚᱱᱟ ᱵᱚᱦᱚᱜ ᱠᱟᱛᱷᱟ ᱱᱚᱣᱟ ᱯᱟᱹᱦᱤᱞᱟᱜ ᱯᱟᱴ ᱨᱮᱭᱟᱜ ᱜᱩᱯᱤᱭᱟᱜ ᱫᱩᱠ ᱥᱮ ᱦᱟᱨᱚᱱ ᱠᱚᱥᱴᱚ ᱵᱚᱱ ᱢᱮᱱ, ᱢᱚᱦᱮᱱ ᱢᱩᱥᱠᱤᱞ, ᱚᱱᱟ ᱢᱟᱲᱟᱝ ᱨᱮ ᱱᱟᱥᱮᱭᱟᱜ ᱨᱚᱲᱤᱧ ᱢᱮᱱᱮᱫ ᱠᱟᱱ ᱱᱚᱣᱟ ᱯᱟᱴ ᱵᱟᱵᱚᱛ ᱨᱮ᱾ ᱱᱚᱣᱟ 3 ᱢᱟᱹᱦᱱᱟᱹ ᱵᱚᱱ ᱪᱮᱫ ᱢᱮᱱᱮᱫ ᱠᱟᱱᱟᱭ, ᱠᱨᱩᱥ ᱞᱮᱱᱤᱡ ᱥᱤᱥᱤᱨᱡᱟᱹᱣᱤᱡ᱾ ᱵᱟᱰᱟᱭ ᱜᱮᱭᱟᱵᱚᱱ ᱡᱤᱥᱩ ᱢᱟᱹᱥᱤ ᱫᱚ ᱮᱛᱚᱦᱚᱵ ᱠᱷᱚᱱ ᱜᱮ ᱢᱮᱱᱟᱭᱟ᱾ ᱟᱨ ᱩᱱᱤ ᱥᱤᱥᱤᱨᱡᱟᱹᱣᱤᱡ ᱜᱮ ᱪᱤᱠᱟᱹᱜ ᱠᱟᱱᱟᱭ? ᱠᱨᱩᱥᱚᱜ ᱠᱟᱱᱟᱭ, ᱫᱩᱠᱮ ᱡᱚᱢᱮᱫ ᱠᱟᱱᱟᱭ᱾ ᱡᱚᱦᱚᱱ 1 ᱨᱮᱭᱟᱜ 3 ᱨᱮᱵᱚᱱ ᱧᱮᱞᱮᱫ ᱠᱷᱟᱡ ᱢᱮᱱᱮᱫ ᱠᱟᱱᱟ, ᱥᱟᱱᱟᱢᱟᱜ ᱠᱚᱜᱮ ᱩᱱᱤ ᱦᱚᱛᱮᱛᱮ ᱦᱩᱭᱮᱱᱟ, ᱟᱨ ᱩᱱᱤ ᱵᱮᱜᱚᱨ ᱫᱚ ᱢᱤᱫ ᱜᱚᱴᱮᱱ ᱦᱚᱸ ᱵᱟᱝ ᱦᱩᱭ ᱞᱮᱱᱟ, ᱚᱱᱮ ᱚᱠᱟ ᱦᱩᱭ ᱟᱠᱟᱱ᱾ ᱩᱱᱤ ᱦᱚᱛᱮ ᱛᱮᱜᱮ ᱥᱟᱱᱟᱢᱟᱜ ᱦᱩᱭ ᱠᱟᱱᱟ᱾ ᱢᱮᱱᱠᱷᱟᱱ ᱛᱟᱭᱚᱢ ᱛᱮᱵᱚᱱ ᱧᱮᱞᱮᱫ ᱠᱟᱱ ᱡᱤᱥᱩ ᱢᱟᱹᱥᱤ ᱩᱱᱤ ᱪᱮᱫ ᱮ ᱪᱤᱠᱟᱹᱜ ᱠᱟᱱᱟ? ᱫᱩᱠ ᱮ ᱡᱚᱢᱮᱫ ᱠᱟᱱᱟ ᱟᱵᱚ ᱠᱚ ᱞᱟᱹᱜᱤᱫ᱾ ᱡᱩᱫᱤ ᱵᱚᱱ ᱯᱟᱲᱦᱟᱣ ᱠᱷᱟᱡ ᱡᱚᱦᱚᱱ ᱵᱷᱟᱹᱜᱤ ᱥᱚᱢᱵᱟᱫ 11 ᱨᱮᱭᱟᱜ 35, ᱡᱤᱥᱩ ᱢᱟᱹᱥᱤ ᱚᱸᱰᱮ ᱫᱚᱭ ᱢᱮᱫ ᱫᱟᱜ ᱮ ᱡᱚᱨᱚᱭᱮᱫ ᱠᱟᱱᱟ ᱫᱩᱠ ᱛᱮ᱾ ᱚᱠᱚᱭ ᱫᱚ ᱥᱤᱥᱤᱨᱡᱟᱹᱣᱤᱡ ᱛᱟᱦᱮᱸ ᱠᱟᱱ ᱥᱮ ᱠᱟᱱᱮ, ᱟᱨ ᱩᱱᱤ ᱪᱮᱫ ᱪᱤᱠᱟᱹᱜ ᱠᱟᱱᱟ? ᱫᱩᱠ ᱮ ᱡᱚᱢᱮᱫ ᱠᱟᱱᱟ, ᱢᱮᱫ ᱫᱟᱜ ᱡᱚᱨᱚᱭᱮᱫ ᱠᱟᱱᱟ᱾ ᱚᱱᱠᱟ ᱜᱮᱵᱚᱱ ᱧᱮᱞ ᱤᱫᱤ ᱠᱷᱟᱡ ᱡᱮᱥᱟᱭᱟ 53 ᱨᱮᱭᱟᱜ 3 ᱨᱮ ᱩᱱᱤ ᱢᱮᱱᱮᱫ ᱠᱟᱱᱟ, ᱩᱱᱤ ᱫᱚ ᱱᱤᱦᱟᱹᱛ ᱦᱚᱪᱚᱭᱮᱱᱟᱭ᱾ ᱦᱚᱲ ᱠᱚ ᱵᱟᱹᱜᱤ ᱜᱤᱰᱤᱭᱟᱫᱮᱭᱟ, ᱵᱷᱟᱵᱽᱱᱟ ᱟᱠᱟᱱ ᱦᱚᱲ ᱜᱮ ᱦᱩᱭᱱᱟ ᱩᱱᱤ ᱫᱚ᱾ ᱦᱟᱨᱠᱮᱛ ᱥᱟᱥᱮᱛ ᱥᱟᱱᱟᱢᱟᱜ ᱩᱱᱤ ᱫᱚᱭ ᱵᱟᱰᱟᱭ ᱟᱠᱟᱫᱟ᱾ ᱟᱨ ᱱᱤᱛ ᱚᱱᱠᱟ ᱜᱮᱵᱚᱱ ᱧᱮᱞ ᱤᱫᱤ ᱞᱮᱠᱷᱟᱡ ᱞᱟᱦᱟ ᱥᱮᱫ ᱢᱮᱱᱮᱫ ᱠᱟᱱᱟ, ᱡᱤᱥᱩ ᱢᱟᱹᱥᱤ ᱢᱮᱱᱮᱫ ᱠᱟᱱᱟ ᱢᱟᱹᱛᱤ 27 ᱨᱮᱭᱟᱜ 46 ᱨᱮ, "ᱮ ᱤᱥᱚᱨ, ᱪᱮᱫᱟᱜ ᱮᱢ ᱵᱟᱹᱜᱤ ᱟᱠᱟᱫᱤᱧᱟ?" ᱱᱚᱜᱼᱚ ᱱᱚᱝᱠᱟᱱᱟᱜ ᱫᱩᱠ ᱠᱚᱵᱚᱱ ᱧᱮᱞᱮᱫ ᱠᱟᱱ ᱡᱤᱥᱩ ᱢᱟᱹᱥᱤᱭᱟᱜ ᱱᱚᱣᱟ ᱫᱷᱟᱹᱨᱛᱤ ᱛᱤᱱᱨᱮ ᱛᱟᱦᱮᱸ ᱠᱟᱱ ᱨᱮ᱾ ᱟᱨ ᱱᱚᱣᱟ 3 ᱢᱟᱹᱦᱱᱟᱹ ᱵᱚᱱ ᱪᱮᱫᱟ, ᱟᱵᱚ ᱦᱚᱸ ᱢᱟᱹᱥᱤᱦᱤ ᱡᱤᱭᱚᱱ ᱨᱮ ᱪᱮᱫ ᱞᱮᱠᱟᱛᱮ ᱡᱤᱥᱩ ᱢᱟᱹᱥᱤ ᱨᱮ ᱫᱩᱠ ᱠᱚᱵᱚᱱ ᱡᱚᱢᱮᱫ ᱠᱟᱱ᱾ ᱟᱨ ᱚᱱᱟ ᱫᱚᱵᱚᱱ ᱵᱟᱰᱟᱭ ᱜᱮᱭᱟ, ᱨᱚᱲ ᱞᱟᱦᱟᱣ ᱠᱟᱱᱟ ᱡᱮ ᱢᱟᱹᱥᱤ ᱦᱩᱭᱟᱹᱛ ᱛᱮ, ᱢᱟᱹᱥᱤ ᱠᱷᱟᱹᱛᱤᱨ ᱛᱮ ᱟᱵᱚ ᱫᱚ ᱫᱩᱠ ᱪᱮᱠᱟ ᱦᱩᱭᱩᱜᱼᱟ? ᱡᱚᱢ ᱦᱩᱭᱩᱜ ᱛᱟᱵᱚᱱᱟ᱾ ᱢᱮᱱᱮᱫ ᱠᱟᱱᱟᱭ ᱱᱚᱰᱮ, ᱩᱱᱤ ᱨᱮᱜᱮ ᱡᱤᱣᱮᱫ ᱵᱚᱱ ᱛᱟᱦᱮᱱ ᱠᱟᱱᱟ ᱟᱨ ᱩᱱᱤ ᱨᱮᱵᱚᱱ ᱞᱟᱲᱟᱜ ᱠᱟᱱᱟ᱾ ᱱᱚᱣᱟ ᱡᱩᱫᱤ ᱵᱚᱱ ᱧᱮᱞ ᱞᱮᱠᱷᱟᱡ, ᱟᱯᱚᱥ ᱠᱟᱹᱢᱤ 17 ᱨᱮᱭᱟᱜ 28 ᱮ ᱢᱮᱱᱮᱫ ᱠᱟᱱ, ᱟᱵᱚ ᱫᱚ ᱩᱱᱤ ᱥᱤᱥᱤᱨᱡᱟᱹᱣᱤᱡ ᱨᱮ, ᱩᱱᱤ ᱨᱮᱜᱮ ᱡᱤᱣᱮᱫ ᱵᱚᱱ ᱛᱟᱦᱮᱱ ᱠᱟᱱᱟ ᱟᱨ ᱵᱚᱱ ᱞᱟᱲᱟᱜ ᱠᱟᱱᱟ᱾ ᱛᱮᱦᱮᱧ ᱡᱤᱣᱮᱫ ᱢᱮᱱᱟᱜ ᱵᱚᱱ ᱠᱷᱟᱱ ᱩᱱᱤ ᱦᱚᱛᱮ ᱛᱮᱜᱮ, ᱩᱱᱤ ᱨᱮᱜᱮ᱾ ᱩᱱᱤ ᱫᱚ ᱟᱵᱚᱣᱟᱜ ᱫᱩᱠ ᱠᱚᱭ ᱪᱤᱠᱟᱹᱭᱮᱫ ᱠᱟᱱᱟ? ᱞᱟᱫᱮᱭᱟᱱᱟᱭ ᱢᱮᱱᱮᱫ ᱠᱟᱱᱟ᱾ ᱡᱮᱥᱟᱭᱟ 53 ᱨᱮᱭᱟᱜ 4 ᱵᱚᱱ ᱯᱟᱲᱦᱟᱣ ᱠᱷᱟᱡ, ᱩᱱᱤ ᱥᱤᱥᱤᱨᱡᱟᱹᱣᱤᱡ, ᱩᱱᱤ ᱜᱮ ᱥᱟᱱᱟᱢ ᱫᱩᱠ ᱫᱚᱭ ᱪᱤᱠᱟᱹ ᱠᱟᱜᱼᱟ? ᱡᱚᱢ ᱠᱟᱜᱼᱟ᱾ ᱟᱨ ᱛᱮᱦᱮᱧ ᱟᱵᱚ ᱢᱟᱹᱥᱤ ᱦᱩᱭᱟᱹᱛᱮ ᱟᱵᱚ ᱦᱚᱸ ᱚᱱᱟ ᱫᱩᱠ ᱵᱚᱱ ᱡᱚᱢᱮᱫ ᱠᱟᱱᱟ᱾ ᱢᱮᱱᱮᱫ ᱠᱟᱱᱟᱭ ᱱᱚᱰᱮ ᱯᱟᱹᱦᱤᱞ ᱡᱚᱦᱚᱱ 4 ᱨᱮᱭᱟᱜ 8 ᱨᱮ, ᱩᱱᱤ ᱥᱤᱥᱤᱨᱡᱟᱹᱣᱤᱡ ᱜᱮ, ᱚᱠᱚᱭ ᱫᱚ ᱫᱩᱠ ᱮ ᱡᱚᱢ ᱠᱮᱫ, ᱚᱠᱚᱭ ᱫᱚ ᱡᱤᱣᱤ ᱟᱞᱟᱭ ᱠᱮᱫ, ᱩᱱᱤ ᱫᱚᱭ ᱚᱠᱚᱭ ᱠᱟᱱᱟ? ᱫᱩᱞᱟᱹᱲ ᱠᱟᱱᱟᱭ ᱢᱮᱱᱛᱮ᱾ ᱮᱱᱛᱮ ᱤᱥᱥᱚᱨ ᱫᱚᱭ ᱫᱩᱞᱟᱹᱲ ᱠᱟᱱᱟ᱾ ᱯᱟᱹᱦᱤᱞ ᱡᱚᱦᱚᱱ 4 ᱨᱮᱭᱟᱜ 8 ᱨᱮᱵᱚᱱ ᱧᱮᱞ ᱠᱷᱟᱡ, ᱚᱱᱠᱟ ᱵᱚᱱ ᱪᱮᱫ ᱤᱫᱤᱭᱟ ᱱᱚᱣᱟ ᱦᱟᱯᱛᱟ᱾ ᱡᱮᱞᱮᱠᱟ ᱨᱳᱢᱤ 8 ᱨᱮᱭᱟᱜ 28 ᱮ ᱢᱮᱱᱮᱫ ᱠᱟᱱ ᱞᱮᱠᱟ, ᱟᱨ ᱵᱚᱱ ᱵᱟᱰᱟᱭᱟ ᱤᱥᱥᱚᱨ ᱫᱩᱞᱟᱹᱲ ᱠᱚᱣᱟᱜ ᱵᱷᱟᱹᱜᱤ ᱞᱟᱹᱜᱤᱫ ᱥᱟᱱᱟᱢᱟᱜ ᱜᱮ ᱠᱟᱹᱢᱤ ᱥᱚᱦᱚᱫ ᱠᱟᱱᱟ᱾ ᱩᱱᱠᱩ ᱞᱟᱹᱜᱤᱫ ᱜᱮ ᱚᱱᱮ ᱩᱱᱠᱩ ᱩᱱᱤᱭᱟᱜ ᱱᱤᱨ ᱡᱚᱢᱟᱜ ᱞᱮᱠᱟ ᱠᱚ ᱦᱚᱦᱚ ᱦᱚᱪᱚ ᱟᱠᱟᱱ᱾ ᱱᱚᱣᱟ ᱫᱚ ᱠᱷᱟᱹᱴᱤ ᱠᱟᱱ ᱜᱮᱭᱟ ᱡᱮ ᱫᱩᱠ ᱡᱚᱡᱚᱢ ᱦᱩᱭᱩᱜᱼᱟ ᱢᱟᱹᱥᱤᱦᱤ ᱡᱤᱭᱚᱱ ᱨᱮ᱾ ᱡᱤᱥᱩ ᱢᱟᱹᱥᱤ ᱟᱡ ᱛᱮᱫ ᱜᱮ ᱪᱮᱫ ᱪᱤᱠᱟᱹ ᱞᱮᱠᱟ ᱫᱩᱠ ᱮ ᱡᱚᱢ ᱟᱠᱟᱫᱼᱟ᱾ ᱟᱨ ᱛᱮᱦᱮᱧ ᱱᱚᱣᱟ 3 ᱢᱟᱹᱦᱱᱟᱹ ᱵᱚᱱ ᱪᱮᱫᱟ ᱡᱮ ᱩᱱᱤ ᱠᱷᱟᱹᱛᱤᱨ ᱛᱮ ᱥᱮ ᱩᱱᱤ ᱨᱮᱵᱚᱱ ᱯᱟᱹᱛᱭᱟᱹᱣ ᱠᱟᱱ ᱤᱭᱟᱹᱛᱮ ᱟᱵᱚᱣᱟᱜ ᱡᱤᱭᱚᱱ ᱨᱮ ᱪᱤᱠᱟᱹ ᱫᱩᱠ ᱫᱚ ᱦᱤᱡᱩᱜᱼᱟ᱾ ᱚᱸᱰᱮ ᱵᱚᱱ ᱟᱸᱡᱚᱢ ᱠᱮᱫᱟ ᱭᱟᱫ ᱟᱭᱟᱛ ᱦᱚᱸ ᱟᱹᱰᱤ ᱢᱚᱡᱽ᱾ ᱱᱚᱰᱮ ᱥᱮᱨᱮᱧ ᱠᱚ 23 ᱨᱮᱭᱟᱜ 3 ᱨᱮ, ᱤᱧᱟᱹᱜ ᱡᱤᱣᱤᱭᱮ ᱴᱟᱸᱰᱷᱟ ᱦᱚᱪᱚᱭᱮᱫ ᱛᱤᱧᱟᱹ, ᱫᱷᱚᱨᱚᱢ ᱨᱮᱭᱟᱜ ᱦᱚᱨ ᱠᱚᱛᱮ ᱥᱚᱛᱚᱜ ᱤᱫᱤᱧ ᱠᱟᱱᱟ ᱟᱭᱟᱜ ᱧᱩᱛᱩᱢ ᱤᱭᱟᱹᱛᱮ᱾ ᱱᱚᱰᱮ ᱢᱤᱫᱴᱮᱡ ᱜᱷᱚᱴᱚᱱᱟ ᱧᱟᱢᱚᱜ ᱠᱟᱱ, ᱢᱤᱫᱴᱮᱱ ᱢᱮᱱᱮᱫ ᱠᱟᱱ ᱥᱚᱯᱷᱤ ᱧᱩᱛᱩᱢᱟᱱ, ᱚᱠᱚᱭ ᱫᱚ ᱟᱭᱟᱜ ᱚᱲᱟᱜ ᱵᱷᱤᱛᱨᱤ ᱨᱮ ᱠᱩᱴᱥᱤ ᱨᱮ ᱩᱱᱤ ᱫᱚ ᱵᱷᱤᱛ ᱥᱮᱫ ᱮ ᱴᱮᱸᱰᱟᱨ ᱮᱱᱟ ᱟᱨ ᱵᱟᱹᱭ ᱵᱟᱹᱭ ᱛᱮ ᱜᱷᱚᱥᱚᱜ ᱧᱩᱨᱦᱟᱹᱭᱮᱱᱟᱭ ᱢᱮᱱᱮᱫ ᱠᱟᱱᱟ᱾ ᱢᱮᱫ ᱫᱟᱜ ᱡᱚᱨᱚᱭᱮᱱ ᱛᱟᱭᱟ᱾ ᱟᱨ ᱚᱱᱟ ᱫᱚ ᱛᱤᱱᱨᱮ ᱚᱱᱮ ᱟᱡ ᱚᱲᱟᱜ ᱮ ᱡᱚᱡᱚᱜ ᱠᱟᱱ ᱛᱟᱦᱮᱱ, ᱥᱟᱯᱷᱟᱭᱮᱫ ᱠᱟᱱ ᱛᱟᱦᱮᱱ, ᱢᱮᱱᱮᱫ ᱠᱟᱱᱟᱭ, "ᱪᱮᱫᱟᱜ ᱱᱚᱝᱠᱟ ᱦᱩᱭᱩᱜ ᱠᱟᱱᱟ? ᱪᱮᱫᱟᱜ?" ᱟᱨ ᱱᱩᱭ ᱥᱚᱯᱷᱤ ᱧᱩᱛᱩᱢᱟᱱ ᱱᱩᱭ ᱫᱚ ᱟᱹᱰᱤ ᱟᱸᱴᱮ ᱵᱷᱟᱵᱽᱱᱟᱭᱮᱱᱟ, ᱢᱚᱱᱮ ᱠᱚ ᱨᱟᱹᱯᱩᱫ ᱮᱱ ᱛᱟᱭᱟ᱾ ᱱᱤᱝᱠᱟ ᱚᱠᱚᱭ ᱩᱱᱤ ᱨᱮᱱ ᱟᱹᱰᱤ ᱫᱩᱞᱟᱹᱲᱤᱭᱟᱹ ᱜᱟᱛᱮᱭ ᱛᱟᱦᱮᱸ ᱠᱟᱱ, ᱩᱱᱤ ᱪᱮᱠᱟᱛᱮ ᱵᱷᱟᱞᱮ ᱩᱱᱤ ᱞᱟᱹᱜᱤᱫ ᱫᱚ ᱱᱚᱝᱠᱟ ᱵᱟᱹᱲᱤᱡᱟᱜ ᱠᱚᱭ ᱨᱚᱲ ᱫᱟᱲᱮᱭᱟᱜᱼᱟ? ᱩᱱᱤ ᱵᱤᱨᱩᱫᱷ ᱪᱮᱠᱟᱛᱮ ᱨᱚᱲ ᱫᱟᱲᱮᱭᱟᱜᱼᱟ? ᱩᱱᱤ ᱦᱩᱫᱤᱥ ᱛᱟᱠᱟᱣ ᱮᱱᱟ, ᱱᱩᱭ ᱩᱱᱟᱹᱜ ᱟᱸᱴᱤᱧ ᱫᱩᱞᱟᱹᱲ ᱫᱮ ᱠᱟᱱᱟ, ᱤᱧ ᱨᱮᱱ ᱩᱱᱟᱹᱜ ᱢᱚᱡᱽ ᱜᱟᱛᱮ ᱠᱟᱱᱟᱭ, ᱪᱮᱠᱟᱛᱮ ᱵᱷᱟᱞᱮ ᱤᱧ ᱵᱤᱨᱩᱫᱷ ᱱᱩᱭ ᱫᱚ ᱪᱮᱠᱟ ᱫᱟᱲᱮᱭᱟᱜᱼᱟ, ᱨᱚᱲ ᱫᱟᱲᱮᱭᱟᱜᱼᱟ? ᱟᱨ ᱚᱱᱠᱟ ᱦᱩᱫᱤᱥ ᱛᱩᱞᱩᱡ ᱟᱭᱟᱜ ᱟᱴᱮᱫ ᱨᱮ ᱵᱟᱭᱵᱮᱞ ᱛᱟᱦᱮᱸ ᱠᱟᱱᱟ, ᱚᱱᱟᱭ ᱥᱟᱵ ᱛᱤᱭᱟᱹᱜ ᱠᱮᱫᱟ᱾ ᱟᱨ ᱤᱱᱟᱹ ᱠᱟᱛᱮ ᱚᱱᱟ ᱚᱴᱟᱜ ᱠᱮᱫ ᱠᱷᱟᱱᱮ ᱧᱟᱢ ᱠᱮᱫᱟ ᱥᱮᱨᱮᱧ ᱠᱚ 23 ᱨᱮᱭᱟᱜ 3-4᱾ ᱚᱱᱟᱭ ᱯᱟᱲᱦᱟᱣ ᱧᱟᱢ ᱠᱮᱫᱟ ᱟᱨ ᱱᱚᱣᱟ ᱜᱮ ᱧᱟᱢ ᱠᱮᱫᱟ, ᱤᱧᱟᱹᱜ ᱡᱤᱣᱤᱭᱮ ᱴᱟᱱᱰᱟᱣ ᱦᱚᱪᱚᱭᱮᱫ ᱛᱤᱧᱟᱹ, ᱫᱷᱚᱨᱚᱢ ᱨᱮᱭᱟᱜ ᱦᱚᱨ ᱠᱚᱛᱮ ᱥᱚᱛᱚᱜ ᱤᱫᱤᱫᱤᱧ ᱠᱟᱱᱟ ᱟᱡᱟᱜ ᱧᱩᱛᱩᱢ ᱤᱭᱟᱹᱛᱮ᱾ ᱜᱩᱡᱩᱜ ᱩᱢᱩᱞ ᱨᱮᱭᱟᱜ ᱥᱤᱸᱫᱤᱨ ᱛᱮᱧ ᱛᱟᱲᱟᱢ ᱨᱮᱦᱚᱸ ᱵᱟᱹᱲᱤᱡᱟᱜ ᱫᱚ ᱵᱟᱝᱜᱤᱧ ᱵᱚᱛᱚᱨᱟ᱾ ᱦᱚᱸᱜᱼᱚ ᱱᱚᱣᱟ ᱧᱟᱢ ᱠᱮᱫᱟ᱾ ᱟᱨ ᱚᱱᱟᱨᱮ ᱢᱤᱫᱴᱮᱱ ᱟᱸᱥ ᱦᱮᱡ ᱟᱫᱮᱭᱟ, ᱟᱸᱥ ᱦᱮᱡ ᱟᱫᱮᱭᱟ᱾ ᱟᱨ ᱢᱮᱱ ᱠᱮᱫᱟ, ᱱᱚᱝᱠᱟᱱᱟᱜ ᱫᱚ ᱵᱟᱝ ᱦᱩᱭ ᱫᱟᱲᱮᱭᱟᱜᱼᱟ, ᱛᱤᱥ ᱦᱚᱸ ᱵᱟᱝ ᱦᱩᱭ ᱫᱟᱲᱮᱭᱟᱜᱼᱟ᱾ ᱟᱨ ᱩᱱᱤ ᱫᱚ ᱟᱭᱟᱜ ᱢᱚᱱᱮ ᱨᱮ ᱦᱩᱫᱤᱥ ᱠᱟᱱᱟ, ᱵᱟᱝ, ᱢᱤᱫᱴᱮᱱ ᱜᱩᱯᱤᱭᱤᱡ ᱢᱮᱱᱟᱭᱟ, ᱚᱠᱚᱭ ᱫᱚ ᱤᱧᱮ ᱪᱤᱠᱟᱹᱫᱤᱧ ᱠᱟᱱᱟ, ᱟᱹᱭᱩᱨ ᱫᱤᱧ ᱠᱟᱱᱟ, ᱥᱩᱛᱩᱜ ᱫᱤᱧ ᱠᱟᱱᱟᱭ᱾ ᱟᱨ ᱱᱚᱜᱼᱚ ᱱᱚᱣᱟ ᱨᱚᱲ ᱛᱮᱜᱮ ᱟᱭᱟᱜ ᱡᱤᱣᱤ ᱨᱮ ᱢᱤᱫᱴᱮᱱ ᱟᱸᱥ ᱦᱮᱡ ᱨᱩᱣᱟᱹᱲ ᱫᱮᱭᱟ᱾ ᱟᱫᱚ ᱵᱚᱱ ᱧᱮᱞᱮᱫ ᱠᱟᱱ ᱱᱚᱣᱟ ᱫᱷᱟᱹᱨᱛᱤ ᱴᱩᱰᱟᱹᱝ ᱨᱮ ᱢᱟᱹᱥᱤ ᱤᱭᱟᱹᱛᱮ ᱟᱭᱢᱟ ᱠᱚ ᱨᱚᱲᱟ, ᱪᱤᱜᱟᱹᱨᱟᱭ, ᱪᱤᱜᱟᱹᱨᱤ, ᱦᱮᱱᱚᱥᱛᱟ ᱠᱟᱛᱷᱟ, ᱵᱟᱹᱲᱤᱡ ᱵᱟᱹᱲᱤᱡ ᱠᱟᱛᱷᱟ ᱠᱚ ᱨᱚᱲᱟ᱾ ᱮᱱᱛᱮ ᱵᱚᱱ ᱢᱟᱹᱥᱤ ᱠᱟᱱ ᱤᱭᱟᱹᱛᱮ᱾ ᱢᱮᱱᱠᱷᱟᱱ ᱱᱚᱣᱟ ᱫᱚ ᱦᱟᱦᱟᱲᱟ ᱫᱚ ᱵᱟᱝ ᱠᱟᱱᱟ ᱟᱵᱚ ᱞᱟᱹᱜᱤᱫ, ᱱᱚᱣᱟ ᱫᱚ ᱦᱩᱭᱩᱜ ᱜᱮᱭᱟ᱾ ᱮᱱᱛᱮ ᱢᱟᱹᱥᱤ ᱫᱩᱠ ᱮ ᱡᱚᱢ ᱞᱮᱫᱟ, ᱟᱵᱚ ᱨᱮᱦᱚᱸ ᱚᱱᱟ ᱫᱩᱠ ᱫᱚ ᱪᱤᱠᱟᱹᱜᱼᱟ? ᱦᱤᱡᱩᱜ ᱜᱮᱭᱟ᱾ ᱨᱳᱵᱟᱨ ᱦᱤᱞᱳᱜ ᱯᱟᱴ ᱢᱮᱱᱮᱫ ᱠᱟᱱᱮ, ᱡᱟᱛᱨᱟ ᱦᱚᱨ ᱨᱮ ᱜᱚᱲᱚᱭᱤᱡ ᱢᱤᱫᱴᱮᱱ ᱜᱩᱯᱤᱭᱤᱡ᱾ ᱚᱸᱰᱮ ᱯᱨᱚᱵᱷᱩ ᱤᱧ ᱨᱮᱱ ᱜᱩᱯᱤ ᱠᱟᱱᱟᱭ, ᱟᱨ ᱵᱟᱹᱧ ᱪᱤᱠᱟᱹᱜᱼᱟ, ᱴᱚᱱᱴᱟᱜᱼᱟ᱾ ᱛᱮᱦᱮᱧ ᱡᱤᱥᱩ ᱢᱟᱹᱥᱤ ᱟᱵᱚᱨᱮᱱ ᱜᱚᱲᱚᱭᱤᱡ ᱠᱟᱱ ᱠᱷᱟᱡ ᱟᱵᱚ ᱫᱚ ᱠᱷᱟᱹᱴᱤ ᱵᱟᱵᱚᱱ ᱴᱚᱱᱴᱟᱜᱼᱟ᱾ ᱢᱮᱱᱫᱟᱭ ᱱᱚᱰᱮ ᱯᱟᱴ ᱨᱮ, ᱟᱫᱚᱢ ᱜᱤᱫᱽᱨᱟᱹ ᱠᱚ ᱢᱮᱱ ᱦᱚᱪᱚᱭᱮᱱᱟ ᱵᱟᱝᱢᱟ ᱤᱥᱥᱚᱨ ᱵᱟᱵᱟᱣᱟᱜ ᱢᱤᱫᱴᱮᱱ ᱚᱱᱠᱟ ᱯᱷᱳᱴᱳ ᱵᱮᱱᱟᱣ ᱯᱮ ᱢᱮᱱᱛᱮ, ᱚᱱᱠᱟ ᱠᱚ ᱢᱮᱱ ᱦᱚᱪᱚᱭᱮᱱᱟ᱾ ᱟᱫᱚ ᱜᱤᱫᱽᱨᱟᱹ ᱫᱚ ᱵᱮᱱᱟᱣ ᱠᱚ ᱮᱦᱚᱵ ᱮᱱᱟ, ᱟᱨ ᱥᱟᱱᱟᱢ ᱜᱤᱫᱽᱨᱟᱹ ᱜᱮᱠᱚ ᱵᱮᱱᱟᱣ ᱠᱮᱫᱟ ᱢᱤᱫᱴᱮᱡ, ᱪᱮᱫ ᱵᱚᱱ ᱢᱮᱱᱟ, ᱢᱚᱱᱮ, ᱚᱱᱛᱚᱨ, ᱚᱠᱟᱴᱟᱜ ᱦᱟᱨᱴ ᱵᱚᱱ ᱢᱮᱛᱟᱜ ᱠᱟᱱ, ᱚᱱᱟ ᱠᱚ ᱵᱮᱱᱟᱣ ᱠᱮᱫᱟ ᱥᱟᱱᱟᱢ ᱜᱤᱫᱽᱨᱟᱹ ᱜᱮ᱾ ᱟᱨ ᱱᱚᱣᱟ ᱜᱮ ᱥᱚᱫᱚᱨᱚᱜ ᱠᱟᱱᱟ ᱵᱚᱞᱮ ᱦᱟᱨᱴ ᱨᱮᱭᱟᱜ ᱢᱟᱱᱮ ᱫᱚ ᱪᱮᱫ? ᱫᱩᱞᱟᱹᱲ ᱢᱚᱱᱮ ᱫᱚ᱾ ᱚᱱᱟ ᱠᱚ ᱵᱮᱱᱟᱣ ᱠᱮᱫᱟ᱾ ᱥᱟᱱᱟᱢ ᱠᱚ ᱧᱮᱞᱮᱫ ᱠᱟᱱ, ᱥᱟᱱᱟᱢ ᱜᱤᱫᱽᱨᱟᱹ ᱜᱮ ᱤᱥᱚᱨ ᱵᱟᱵᱟᱣᱟᱜ ᱯᱷᱳᱴᱳ ᱠᱚ ᱵᱮᱱᱟᱣ ᱠᱟᱜ, ᱚᱱᱟ ᱠᱚ ᱵᱮᱱᱟᱣ ᱠᱟᱜ᱾ ᱱᱚᱣᱟ ᱜᱮ ᱵᱩᱡᱷᱟᱹᱜ ᱠᱟᱱᱟ ᱩᱱᱤᱭᱟᱜ ᱫᱩᱞᱟᱹᱲ ᱢᱮᱱᱛᱮ᱾ ᱢᱮᱱᱮᱫ ᱠᱟᱱᱟᱭ, ᱟᱹᱰᱤ ᱟᱞᱜᱟ ᱜᱮᱭᱟ ᱡᱮ ᱤᱥᱥᱚᱨ ᱵᱟᱵᱟ ᱵᱟᱵᱚᱛᱮ ᱦᱩᱫᱤᱥ ᱫᱚ, ᱡᱮ ᱩᱱᱤ ᱫᱚ ᱵᱷᱟᱜᱮ ᱜᱮᱭᱟᱭ, ᱢᱚᱡᱽ ᱜᱮᱭᱟᱭ, ᱥᱟᱱᱟᱢᱟᱜ ᱜᱮ ᱵᱷᱟᱜᱮᱭᱟᱜ ᱜᱮ ᱪᱤᱠᱟᱹᱭᱟ᱾ ᱢᱮᱱᱠᱷᱟᱱ ᱟᱭᱢᱟ ᱡᱚᱠᱷᱮᱡ ᱱᱚᱝᱠᱟᱱᱟᱜ ᱟᱵᱚᱣᱟᱜ ᱡᱤᱭᱚᱱ ᱨᱮ ᱜᱷᱚᱴᱚᱱᱟ ᱜᱷᱚᱴᱟᱜᱼᱟ, ᱚᱱᱮ ᱵᱚᱱ ᱢᱮᱱ ᱜᱚᱫᱟ, "ᱚᱠᱟᱭᱮᱱᱟᱭ ᱤᱥᱥᱚᱨ ᱫᱚ? ᱚᱠᱟᱭᱮᱱᱟᱭ?" ᱮᱱᱛᱮ ᱟᱵᱚᱣᱟᱜ ᱢᱚᱱᱮ ᱨᱮ ᱱᱚᱣᱟ ᱜᱮ ᱢᱮᱱᱟᱜᱼᱟ, ᱤᱥᱥᱚᱨ ᱵᱟᱵᱟ ᱢᱮᱱᱟᱭ ᱠᱷᱟᱡ ᱟᱵᱚᱣᱟᱜ ᱡᱤᱭᱚᱱ ᱫᱚ ᱵᱷᱟᱜᱮᱭᱟᱜ ᱜᱮ ᱦᱩᱭᱩᱜᱼᱟ ᱢᱮᱱᱛᱮ᱾ ᱢᱮᱱᱠᱷᱟᱱ ᱫᱷᱟᱹᱨᱛᱤ ᱴᱩᱰᱟᱹᱝ ᱨᱮᱫᱚ ᱵᱟᱹᱲᱤᱡᱟᱜ ᱦᱚᱸ ᱦᱩᱭᱩᱜ ᱜᱮᱭᱟ᱾ ᱵᱟᱱᱟᱨ ᱜᱮ ᱢᱮᱱᱟᱜᱼᱟ, ᱵᱩᱜᱤ ᱟᱨ ᱵᱟᱹᱲᱤᱡ ᱟᱵᱚᱣᱟᱜ ᱡᱤᱭᱚᱱ ᱨᱮ᱾ ᱮᱱᱛᱮ ᱟᱵᱚ ᱫᱚ ᱠᱟᱹᱭ ᱫᱷᱟᱹᱨᱛᱤ ᱨᱮ ᱢᱮᱱᱟᱜ ᱵᱚᱱᱟ ᱢᱮᱱᱛᱮ᱾ ᱤᱵᱨᱤ ᱠᱚ 13 ᱨᱮᱭᱟᱜ 8 ᱨᱮ ᱢᱮᱱᱮᱫ ᱠᱟᱱ ᱞᱮᱠᱟ, ᱢᱤᱫ ᱠᱮ ᱢᱤᱫ ᱵᱷᱟᱹᱜᱤ ᱮᱢᱟᱜ ᱠᱟᱫ ᱫᱚ ᱪᱚᱴ ᱠᱷᱚᱱ ᱜᱮ ᱦᱤᱡᱩᱜ ᱠᱟᱱ᱾ ᱡᱤᱥᱩ ᱢᱟᱹᱥᱤ ᱫᱚ ᱦᱚᱞᱟ ᱟᱨ ᱛᱮᱦᱮᱧ ᱤᱱᱤ ᱠᱟᱱ ᱜᱮᱭᱟᱭ, ᱦᱮᱸ, ᱡᱟᱭᱡᱩᱜᱽ ᱦᱟᱹᱵᱤᱡ᱾ ᱚᱱᱟ ᱵᱚᱱ ᱧᱟᱢᱮᱫ ᱠᱟᱱ ᱤᱵᱨᱤ ᱠᱚ 13 ᱨᱮᱭᱟᱜ 8 ᱨᱮ ᱟᱨ ᱡᱟᱠᱚᱵ 1 ᱨᱮᱭᱟᱜ 17 ᱨᱮ ᱢᱮᱱᱮᱫ ᱠᱟᱱ, ᱢᱤᱢᱤᱫ ᱵᱷᱟᱹᱜᱤᱭᱟᱜ ᱫᱚ ᱪᱚᱴ ᱠᱷᱚᱱ ᱦᱤᱡᱩᱜ ᱠᱟᱱ, ᱪᱚᱴ ᱨᱮ ᱢᱮᱱᱟᱭ ᱮᱢᱚᱜ ᱤᱡ ᱜᱮ᱾ ᱱᱚᱰᱮ ᱵᱚᱱ ᱧᱮᱞᱟ ᱱᱟᱥᱮᱭᱟᱜ ᱱᱚᱰᱮ ᱜᱩᱯᱤ ᱵᱟᱵᱚᱛ ᱨᱮ᱾ ᱜᱩᱯᱤ ᱱᱟᱣᱟ ᱱᱤᱭᱚᱢ ᱨᱮ ᱟᱨ ᱢᱟᱨᱮ ᱱᱤᱭᱚᱢ ᱨᱮ ᱱᱚᱰᱮ ᱜᱩᱯᱤ ᱫᱚ ᱢᱤᱫᱴᱮᱱ ᱢᱮᱱᱮᱫ ᱠᱟᱱᱟᱭ ᱤᱥᱚᱨ ᱵᱟ ᱥᱚᱫᱚᱨᱤ ᱞᱟᱹᱜᱤᱫ ᱜᱮ ᱱᱚᱰᱮ ᱫᱚ ᱯᱩᱥᱴᱟᱹᱜ ᱠᱟᱱᱟ ᱢᱮᱱᱛᱮ᱾ ᱢᱟᱨᱮ ᱱᱤᱭᱚᱢ ᱨᱮᱢ ᱧᱮᱞ ᱞᱮᱠᱷᱟᱡ ᱜᱩᱯᱤ ᱫᱚ ᱤᱥᱚᱨ ᱵᱟᱵᱟ ᱱᱚᱰᱮ ᱩᱫᱩᱜ ᱤᱫᱤ ᱠᱟᱱᱟ᱾ ᱟᱨ ᱤᱱᱟᱹ ᱠᱟᱛᱮ ᱱᱟᱣᱟ ᱱᱤᱭᱚᱢ ᱨᱮᱦᱚᱸ, ᱟᱨ ᱥᱟᱹᱨᱤᱜᱮ ᱱᱚᱣᱟ ᱫᱚ ᱢᱤᱫ ᱟᱹᱰᱤ ᱢᱚᱡᱽ ᱢᱤᱫᱴᱮᱱ ᱯᱩᱥᱴᱟᱹᱣ ᱞᱟᱹᱜᱤᱫ ᱥᱮ ᱵᱩᱡᱷᱟᱹᱣ ᱞᱟᱹᱜᱤᱫ ᱠᱟᱱᱟ ᱢᱮᱱᱛᱮ᱾ ᱟᱫᱚ ᱵᱚᱱ ᱧᱮᱞᱟ ᱱᱚᱰᱮ ᱜᱩᱯᱤ ᱫᱚ ᱪᱮᱫ ᱞᱮᱠᱟᱛᱮ ᱢᱟᱨᱮ ᱱᱤᱭᱚᱢ ᱨᱮ ᱥᱚᱫᱚᱨ ᱟᱠᱟᱱᱟ᱾ ᱢᱮᱱᱮᱫ ᱠᱟᱱᱟᱭ ᱡᱮᱥᱟᱭᱟ 40 ᱨᱮᱭᱟᱜ 11 ᱨᱮ, ᱯᱟᱞ ᱨᱮᱱ ᱠᱚᱭ ᱟᱹᱛᱤᱧ ᱠᱚᱣᱟ ᱩᱱᱤ ᱫᱚ᱾ ᱢᱤᱫᱴᱮᱱ ᱜᱩᱯᱤ, ᱩᱱᱤ ᱫᱚ ᱟᱭᱟᱜ ᱯᱟᱞ ᱨᱮᱱ ᱵᱷᱤᱰᱤ ᱠᱚ ᱪᱤᱠᱟ ᱠᱚᱣᱟᱭ? ᱟᱹᱛᱤᱧ ᱠᱚᱣᱟ᱾ ᱤᱱᱟᱹ ᱠᱟᱛᱮ ᱦᱚᱯᱚᱱ ᱠᱚᱫᱚᱭ ᱪᱤᱠᱟ ᱠᱚᱣᱟ? ᱦᱚᱵᱚᱨ ᱠᱚᱣᱟᱭ᱾ ᱟᱨ ᱰᱷᱤᱨᱩ ᱮᱸᱜᱟ ᱠᱚᱫᱚᱭ ᱥᱩᱛᱩᱜ ᱤᱫᱤ ᱠᱚᱣᱟ᱾ ᱱᱚᱜᱼᱚ ᱱᱟ ᱢᱤᱫᱴᱮᱱ ᱜᱩᱯᱤᱭᱟᱜ ᱪᱮᱫ ᱠᱟᱱᱟ? ᱟᱹᱰᱤ ᱢᱟᱨᱟᱝ ᱜᱩᱱ ᱠᱟᱱᱟ᱾ ᱯᱟᱞ ᱨᱮᱱ ᱠᱚ ᱪᱤᱠᱟ? ᱟᱹᱛᱤᱧ ᱠᱚᱣᱟᱭ᱾ ᱦᱚᱯᱚᱱ ᱠᱚᱫᱚᱭ ᱪᱤᱠᱟ? ᱦᱚᱵᱚᱨ ᱠᱚᱣᱟᱭ᱾ ᱰᱷᱤᱨᱩ ᱮᱸᱜᱟ ᱠᱚᱫᱚᱭ ᱪᱤᱠᱟ? ᱥᱩᱛᱩᱜ ᱤᱫᱤ ᱠᱚᱣᱟ᱾ ᱡᱮᱨᱢᱤᱭᱟ 23 ᱨᱮᱭᱟᱜ 3-4 ᱨᱮ ᱢᱮᱱᱮᱫ ᱠᱟᱱᱟ, ᱯᱟᱞ ᱨᱮᱱ ᱠᱚᱫᱚᱭ ᱥᱟᱢᱴᱟᱣ ᱠᱚᱣᱟ᱾ ᱟᱨ ᱩᱱᱠᱩ ᱫᱚᱠᱚ ᱵᱟᱹᱰᱩᱜ ᱠᱚ, ᱟᱨ ᱠᱚ ᱥᱟᱸᱜᱮᱜᱼᱟ ᱩᱱᱠᱩ ᱫᱚ᱾ ᱟᱨ ᱩᱱᱤ ᱜᱩᱯᱤ ᱫᱚ ᱪᱤᱠᱟ? ᱛᱟᱹᱞᱤᱠ ᱛᱟᱹᱝᱠᱷᱤ ᱠᱚᱣᱟᱭ᱾ ᱟᱨ ᱩᱱᱤ ᱜᱩᱯᱤ ᱫᱚ ᱵᱟᱭ ᱵᱚᱛᱚᱨᱚᱜᱼᱟ ᱥᱮ ᱵᱟᱭ ᱛᱚᱨᱟᱥᱚᱜᱼᱟ᱾ ᱡᱮᱦᱮᱥᱠᱮᱞ 34 ᱨᱮᱭᱟᱜ 12 ᱵᱚᱱ ᱧᱟᱢᱮᱫ ᱠᱟᱱ, ᱩᱱᱤ ᱜᱩᱯᱤ ᱫᱚ ᱵᱷᱤᱰᱤ ᱠᱚ ᱪᱤᱠᱟ ᱠᱚ? ᱥᱮᱸᱫᱽᱨᱟ ᱧᱟᱢ ᱠᱚᱣᱟᱭ᱾ ᱥᱟᱱᱟᱢ ᱡᱟᱭᱜᱟ ᱠᱷᱚᱱ ᱩᱱᱤ ᱫᱚ ᱪᱤᱠᱟ ᱠᱚᱣᱟ? ᱨᱩᱠᱷᱤᱭᱟᱹ ᱠᱚᱣᱟᱭ᱾ ᱡᱚᱦᱚᱱ ᱵᱷᱟᱜᱮ ᱥᱚᱢᱵᱟᱫ 10 ᱨᱮᱭᱟᱜ ᱡᱩᱫᱤ 14 ᱠᱷᱚᱱ 16 ᱯᱟᱲᱦᱟᱣ ᱠᱷᱟᱡ, ᱢᱮᱱᱮᱫ ᱠᱟᱱᱟᱭ, ᱩᱱᱤ ᱜᱩᱯᱤ ᱫᱚ ᱟᱡ ᱨᱮᱱ ᱵᱷᱤᱰᱤ ᱠᱚᱭ ᱵᱟᱰᱟᱭᱮᱫ ᱠᱚᱣᱟ᱾ ᱵᱷᱤᱰᱤ ᱞᱟᱹᱜᱤᱫ ᱩᱱᱤ ᱫᱚ ᱪᱤᱠᱟᱭᱟ? ᱡᱤᱣᱤ ᱦᱚᱸ ᱟᱞᱟᱭᱟᱭ᱾ ᱟᱨ ᱵᱷᱤᱰᱤ ᱠᱚ ᱟᱲᱟᱝ ᱦᱚᱸ ᱩᱱᱤ ᱫᱚ ᱪᱤᱠᱟᱭᱟ? ᱟᱸᱡᱚᱢ ᱯᱩᱥᱴᱟᱹᱣᱟᱭ᱾ ᱟᱨ ᱮᱴᱟᱜ ᱪᱷᱟᱲ ᱨᱮ ᱢᱮᱱᱟᱜ ᱠᱚ ᱵᱷᱤᱰᱤ ᱠᱚ, ᱩᱱᱠᱩ ᱦᱚᱸ ᱪᱤᱠᱟ ᱠᱚ ᱟᱹᱜᱩ ᱥᱟᱢᱴᱟᱣ ᱠᱚᱣᱟᱭ᱾ ᱜᱩᱯᱤᱭᱟᱜ ᱠᱟᱹᱢᱤ ᱢᱮᱱᱮᱫ ᱠᱟᱱ ᱱᱚᱰᱮ ᱢᱟᱨᱮ ᱱᱤᱭᱚᱢ ᱨᱮ ᱧᱮᱞᱮᱫ ᱠᱟᱱ, ᱱᱤᱛᱚᱜ ᱱᱟᱣᱟ ᱱᱤᱭᱚᱢ ᱨᱮᱵᱚᱱ ᱧᱟᱢᱮᱫ ᱠᱟᱱ, ᱯᱟᱹᱦᱤᱞ ᱯᱟᱛᱨᱟᱥ 2 ᱨᱮᱭᱟᱜ 25 ᱨᱮ ᱵᱷᱤᱰᱤ ᱫᱚ ᱟᱨᱦᱚᱸ ᱪᱤᱠᱟ ᱟᱹᱪᱩᱨ ᱟᱹᱜᱩ ᱠᱚᱣᱟᱭ, ᱟᱡ ᱴᱷᱮᱱ ᱨᱩᱣᱟᱹᱲ ᱟᱹᱜᱩ ᱠᱚᱣᱟ᱾ ᱱᱚᱜᱼᱚ ᱱᱚᱣᱟ ᱠᱚ ᱠᱟᱱᱟ ᱜᱩᱯᱤᱭᱟᱜ ᱠᱟᱹᱢᱤ᱾ ᱤᱱᱟᱹ ᱠᱟᱛᱮ ᱱᱚᱣᱟ ᱥᱮᱨᱮᱧ ᱠᱚ 23 ᱨᱮᱵᱚᱱ ᱧᱮᱞ ᱞᱮᱠᱷᱟᱡ, ᱱᱚᱰᱮ ᱩᱱᱤ ᱜᱩᱯᱤ ᱫᱚ ᱪᱮᱫ ᱞᱮᱠᱟᱛᱮ ᱟᱡ ᱨᱮᱱ ᱵᱷᱤᱰᱤ ᱠᱚ ᱪᱤᱠᱟᱹᱭᱮᱫ ᱠᱚᱣᱟᱭ? ᱡᱚᱜᱟᱣ ᱡᱚᱛᱚᱱᱮᱫ ᱠᱚᱣᱟᱭ᱾ ᱢᱮᱱᱮᱫ ᱠᱟᱱᱟᱭ ᱥᱮᱨᱮᱧ ᱠᱚ 23 ᱨᱮᱭᱟᱜ 2 ᱨᱮ, ᱞᱮᱜᱮᱡ ᱞᱮᱜᱮᱡ ᱜᱷᱟᱥ ᱴᱷᱮᱱ ᱪᱤᱠᱟ ᱠᱚᱣᱟ? ᱩᱱᱤ ᱫᱚᱭ ᱟᱹᱛᱤᱧ ᱠᱚᱣᱟ᱾ ᱫᱷᱚᱨᱚᱢ ᱨᱮᱭᱟᱜ ᱦᱚᱨ ᱨᱮ ᱩᱱᱤ ᱫᱚ ᱪᱤᱠᱟ ᱥᱟᱹᱛᱩᱜ ᱤᱫᱤ ᱠᱚᱣᱟ ᱟᱨ ᱡᱤᱣᱤ ᱴᱟᱸᱰᱟᱭ ᱛᱟᱠᱚᱣᱟ᱾ ᱵᱟᱧᱪᱟᱜ ᱫᱚ ᱵᱟᱝᱜᱤᱧ, ᱵᱟᱹᱲᱤᱡᱟᱜ ᱫᱚ ᱵᱟᱝᱜᱤᱧ ᱵᱚᱛᱚᱨᱟᱜᱼᱟ᱾ ᱩᱱᱤ ᱜᱩᱯᱤ ᱵᱚᱱ ᱧᱮᱞ ᱠᱟᱱᱟ, ᱩᱱᱤ ᱵᱟᱹᱲᱤᱡᱟᱜ ᱫᱚ ᱛᱤᱥ ᱦᱚᱸᱭ ᱵᱚᱛᱚᱨᱟᱜᱼᱟ ᱢᱮᱱᱮᱫ ᱠᱟᱱᱟ᱾ ᱟᱨ ᱤᱱᱟᱹ ᱠᱟᱛᱮ ᱱᱩᱭ ᱜᱩᱯᱤ ᱫᱚᱭ ᱢᱮᱱᱮᱫ ᱠᱟᱱᱟ, ᱡᱚᱢ ᱧᱩᱭ ᱪᱤᱠᱟ ᱠᱚᱣᱟ? ᱵᱷᱤᱰᱤ ᱠᱚ ᱡᱩᱲᱟᱹᱣ ᱠᱚᱣᱟ, ᱡᱚᱜᱟᱲ ᱠᱚᱣᱟᱭ᱾ ᱵᱷᱟᱹᱜᱤᱭᱟᱜ ᱟᱨ ᱫᱟᱭᱟ ᱫᱚ ᱡᱤᱭᱚᱱ ᱨᱮ ᱥᱚᱸᱜᱮᱭᱟ ᱡᱟᱣᱜᱮ᱾ ᱟᱫᱚ ᱢᱟᱱᱚᱛᱟᱱ ᱠᱚ, ᱱᱚᱣᱟ ᱫᱷᱟᱹᱨᱛᱤ ᱨᱮ ᱢᱟᱹᱥᱤᱦᱤ ᱦᱩᱭ ᱠᱟᱛᱮ ᱟᱵᱚᱣᱟᱜ ᱫᱚ ᱢᱩᱥᱠᱤᱞᱟᱜ ᱫᱚ ᱢᱮᱱᱟᱜ ᱜᱮᱭᱟ᱾ ᱱᱚᱣᱟ 3 ᱢᱟᱹᱦᱱᱟᱹ ᱵᱚᱱ ᱪᱮᱫ ᱮᱫ ᱠᱟᱱ ᱡᱤᱥᱩ ᱢᱟᱹᱥᱤ ᱥᱟᱶᱛᱮ ᱚᱱᱟ ᱫᱩᱠ, ᱦᱟᱨᱚᱱ, ᱠᱚᱥᱴᱚ, ᱢᱮᱛᱟᱜ ᱢᱮ, ᱛᱮᱦᱮᱧ ᱟᱵᱚ ᱫᱚ ᱡᱤᱥᱩ ᱨᱮᱭᱟᱜ ᱦᱚᱨ ᱨᱮ ᱢᱮᱱᱟᱜ ᱵᱚᱱ ᱠᱷᱟᱡ, ᱫᱩᱠ ᱛᱟᱠᱞᱤᱯ ᱦᱤᱡᱩᱜ ᱜᱮᱭᱟ, ᱢᱮᱱᱠᱷᱟᱡ ᱡᱤᱥᱩ ᱟᱵᱚ ᱥᱟᱶᱛᱮ ᱛᱟᱦᱮᱱᱟ, ᱩᱱᱤ ᱨᱩᱠᱷᱤᱭᱟᱹ ᱵᱚᱱᱟ᱾ ᱡᱮᱞᱮᱠᱟ ᱵᱚᱱ ᱧᱮᱞ ᱠᱮᱫ ᱜᱩᱯᱤ ᱵᱟᱵᱚᱫ ᱨᱮ ᱡᱟᱛᱨᱟ ᱦᱚᱨ ᱨᱮ ᱜᱚ ᱚᱲᱮᱡ ᱠᱟᱱᱟ ᱩᱱᱤ ᱫᱚ, ᱢᱤᱫᱴᱮᱱ ᱜᱩᱯᱤ ᱫᱚ᱾ ᱟᱨ ᱜᱩᱯᱤ ᱫᱚ ᱟᱭᱟᱜ ᱡᱤᱣᱤ ᱪᱤᱠᱟᱹᱭᱟ? ᱟᱞᱟᱭᱟ ᱟᱡᱨᱮᱱ ᱵᱷᱤᱰᱤ ᱠᱚ ᱞᱟᱹᱜᱤᱫ᱾ ᱟᱫᱚ ᱢᱟᱱᱚᱛᱟᱱ ᱠᱚ, ᱱᱚᱣᱟ ᱨᱚᱵᱤᱵᱟᱨ ᱦᱤᱞᱳᱜ ᱯᱟᱴ ᱵᱚᱱ ᱧᱮᱞ ᱠᱮᱫ, ᱟᱨ ᱱᱚᱣᱟ ᱯᱩᱨᱟᱹ 3 ᱢᱟᱹᱦᱱᱟᱹ ᱵᱚᱱ ᱪᱮᱫ ᱤᱫᱤᱭᱟ ᱱᱟᱦᱟᱜ ᱜᱩᱯᱤ ᱵᱟᱵᱚᱫ ᱨᱮ᱾ ᱟᱨ ᱛᱮᱦᱮᱧᱟᱜ ᱯᱟᱴ ᱚᱱᱮ ᱵᱚᱱ ᱧᱮᱞᱮᱫ ᱠᱟᱱ ᱜᱩᱯᱤᱭᱟᱜ ᱫᱩᱠ, ᱟᱨ ᱥᱟᱹᱨᱤᱜᱮ ᱡᱤᱥᱩ ᱢᱟᱹᱥᱤ ᱵᱚᱱ ᱧᱮᱞ ᱧᱟᱢᱮ ᱠᱟᱱ ᱢᱤᱫᱴᱮᱱ ᱜᱩᱯᱤ, ᱩᱱᱤ ᱦᱚᱸ ᱫᱩᱠ ᱮ ᱡᱚᱢ ᱟᱠᱟᱫ᱾ ᱟᱨ ᱛᱮᱦᱮᱧ ᱟᱵᱚ ᱩᱱᱤ ᱨᱮᱱ ᱵᱷᱤᱰᱤ ᱠᱚ ᱦᱩᱭ ᱠᱟᱛᱮ ᱟᱵᱚ ᱦᱚᱸ ᱪᱤᱠᱟ ᱫᱩᱠ ᱠᱚᱫᱚ ᱦᱮᱡ ᱯᱟᱲᱟᱣ ᱵᱚᱱ ᱜᱮᱭᱟ, ᱟᱞᱚᱵᱚᱱ ᱦᱟᱦᱟᱲᱟᱜ ᱢᱟ, ᱟᱞᱚᱵᱚᱱ ᱯᱟᱹᱪᱩᱜ ᱢᱟ᱾ ᱢᱟᱱᱚᱛᱟᱱ ᱯᱟᱥᱴᱚᱨ ᱟᱹᱰᱤ ᱢᱚᱡᱽ ᱮ ᱞᱟᱹᱭ ᱯᱩᱥᱴᱟᱹᱣᱟᱫ ᱵᱚᱱᱟ ᱨᱚᱵᱤᱵᱟᱨ ᱦᱤᱞᱳᱜ ᱯᱟᱴ ᱨᱮ᱾ ᱟᱫᱚ ᱱᱤᱛᱚᱜ ᱥᱚᱢ ᱦᱤᱞᱳᱜ ᱯᱟᱴ ᱨᱮᱵᱚᱱ ᱪᱟᱞᱟᱜᱼᱟ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ ᱡᱟᱛᱨᱟ ᱨᱮᱭᱟᱜ ᱡᱟᱭᱜᱟ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱵᱩᱡᱷᱟᱹᱣ ᱟᱵᱚᱱᱟ᱾ ᱫᱮᱞᱟ ᱵᱚᱱ ᱧᱮᱞᱟ ᱥᱚᱢ ᱦᱤᱞᱳᱜ ᱨᱮᱭᱟᱜ ᱯᱟᱴ, ᱡᱟᱛᱨᱟ ᱨᱮᱭᱟᱜ ᱡᱟᱭᱜᱟ᱾ ᱟᱨ ᱱᱚᱣᱟ ᱯᱟᱴ ᱨᱮ ᱢᱮᱛᱟ ᱵᱚᱱ ᱠᱟᱱᱟᱭ, ᱛᱮᱦᱮᱧ ᱧᱮᱞᱟᱵᱚᱱ ᱥᱮᱨᱮᱧ ᱠᱚᱣᱟᱜ 23 ᱨᱮᱱᱟᱜ 3 ᱨᱮ, ᱞᱟᱦᱟ ᱯᱟᱴ ᱠᱚᱨᱮ ᱦᱚᱸᱵᱚᱱ ᱟᱸᱡᱚᱢ ᱠᱮᱫ ᱜᱮᱭᱟ᱾ ᱟᱨ ᱱᱚᱰᱮ ᱢᱮᱛᱟ ᱵᱚᱱ ᱠᱟᱱᱟ ᱛᱤᱱᱟᱹᱜ ᱢᱚᱡᱽ ᱠᱟᱛᱷᱟᱭ ᱚᱞ ᱠᱟᱫᱟ, ᱡᱤᱣᱤ ᱴᱷᱟᱱᱰᱟ ᱨᱮᱱᱟᱜ ᱵᱟᱵᱚᱫ᱾ ᱟᱨ ᱢᱮᱱᱮᱫ ᱠᱟᱱᱟᱭ, ᱤᱥᱚᱨᱟᱜ ᱧᱩᱛᱩᱢ ᱚᱠᱟᱴᱟᱜ ᱠᱟᱱᱟ, ᱚᱱᱟ ᱧᱩᱛᱩᱢ ᱜᱮ ᱦᱩᱭᱩᱜ ᱛᱟᱭᱢᱟ, ᱟᱭᱟᱜ ᱧᱩᱛᱩᱢ ᱤᱭᱟᱹᱭ ᱛᱮᱜᱮ ᱩᱱᱤ ᱫᱚᱭ ᱟᱹᱭᱩᱨ ᱤᱫᱤᱭᱮ ᱠᱟᱱᱟ ᱢᱮᱱᱛᱮ ᱢᱮᱱᱮᱫ ᱠᱟᱱᱟ ᱱᱚᱣᱟ ᱯᱟᱴ᱾ ᱵᱟᱰᱟᱭ ᱜᱮᱭᱟᱵᱚᱱ, ᱚᱠᱚᱭᱴᱟᱜ ᱚᱞ ᱠᱟᱫᱟᱭ ᱩᱱᱤ ᱦᱚᱸ ᱜᱩᱯᱤ ᱜᱮ ᱛᱟᱦᱮᱸ ᱠᱟᱱᱟ᱾ ᱟᱨ ᱜᱩᱯᱤ ᱵᱟᱵᱚᱫ ᱛᱮ ᱟᱹᱰᱤ ᱢᱚᱡᱮ ᱵᱟᱰᱟᱭᱟ ᱩᱱᱤ᱾ ᱚᱱᱠᱟ ᱞᱮᱠᱟᱛᱮ ᱚᱱᱟ ᱯᱟᱴ ᱦᱚᱸ ᱛᱮᱦᱮᱧ ᱢᱮᱛᱟ ᱵᱚᱱ ᱠᱟᱱᱟᱭ, ᱚᱱᱟ ᱰᱟᱦᱟᱨ, ᱚᱠᱟᱴᱟᱜ ᱰᱟᱦᱟᱨ ᱫᱚ ᱵᱚᱱ ᱵᱟᱲᱟᱭ ᱜᱮᱭᱟ, ᱚᱠᱟ ᱵᱚᱱ ᱪᱟᱞᱟᱜ, ᱚᱠᱟ ᱡᱟᱭᱜᱟ, ᱚᱱᱟ ᱞᱟᱦᱟ ᱠᱷᱚᱱ ᱜᱮᱵᱚᱱ ᱵᱟᱲᱟᱭᱟ ᱚᱠᱟᱴᱟᱜ ᱡᱟᱭᱜᱟ ᱵᱚᱱ ᱪᱟᱞᱟᱜ ᱠᱟᱱᱟ, ᱢᱮᱱᱫᱚ ᱵᱟᱵᱚᱱ ᱧᱮᱞ ᱠᱟᱜ ᱠᱷᱟᱱ, ᱵᱮᱜᱚᱨ ᱧᱮᱞᱟᱜ ᱚᱱᱠᱟᱱ ᱡᱟᱭᱜᱟ ᱚᱠᱟ ᱵᱚᱱ ᱡᱟᱛᱨᱟ ᱪᱟᱞᱟᱣ ᱤᱫᱤᱜᱼᱟ, ᱢᱮᱱᱫᱚ ᱚᱠᱟ ᱨᱮᱵᱚᱱ ᱪᱟᱞᱟᱜ ᱠᱟᱱᱟ, ᱢᱩᱪᱟᱹᱫ ᱨᱮ ᱚᱱᱟ ᱡᱟᱭᱜᱟ ᱚᱠᱟᱴᱟᱜ ᱠᱟᱱ ᱛᱟᱵᱚᱱᱟ ᱚᱲᱟᱜ ᱟᱵᱚᱣᱟᱜ, ᱟᱨ ᱤᱥᱚᱨᱟᱜ ᱚᱲᱟᱜ ᱜᱮ ᱢᱮᱱᱮᱫ ᱠᱟᱱᱟᱭ᱾ ᱟᱨ ᱱᱚᱣᱟ ᱯᱟᱴ ᱨᱮ ᱟᱹᱰᱤ ᱢᱚᱡᱽ ᱢᱮᱱ ᱠᱟᱜ ᱵᱚᱱᱟᱭ᱾ ᱧᱮᱞᱟᱵᱚᱱ ᱱᱚᱣᱟ ᱯᱟᱴ ᱱᱚᱰᱮ ᱯᱩᱱᱭᱟ ᱵᱤᱥᱚᱭ ᱢᱤᱫᱴᱟᱝ ᱢᱮᱱᱟᱜᱼᱟ, ᱚᱠᱟᱴᱟᱜ ᱠᱟᱨᱚᱱ ᱢᱮᱛᱟᱜ ᱠᱟᱱᱟᱭ, ᱚᱠᱟᱴᱟᱜ ᱥᱟᱹᱨᱤ ᱰᱟᱦᱟᱨ ᱨᱮᱱᱟᱜ ᱢᱤᱢᱤᱫᱴᱟᱝ ᱪᱤᱱᱦ ᱱᱚᱰᱮ ᱮᱢ ᱠᱚᱨᱟ ᱢᱮᱱᱟᱜᱼᱟ᱾ ᱚᱱᱟ ᱢᱮᱱᱫᱟᱭ ᱚᱠᱚᱭᱴᱟᱜ ᱥᱟᱹᱨᱤ ᱰᱟᱦᱟᱨ ᱨᱮ ᱥᱮᱱᱚᱜ ᱠᱟᱱᱟ, ᱚᱱᱟ ᱰᱟᱦᱟᱨ ᱨᱮᱱ ᱞᱟᱹᱜᱤᱫ ᱚᱠᱚᱭᱴᱟᱜ ᱟᱵᱚᱣᱟᱜ ᱢᱩᱪᱟᱹᱫ ᱚᱠᱟᱴᱟᱜ ᱴᱷᱟᱹᱭ ᱠᱟᱱᱟ, ᱚᱱᱟ ᱫᱚ ᱢᱮᱱᱫᱟ ᱟᱹᱰᱤ ᱥᱟᱹᱨᱤᱭᱟᱱᱟᱜ ᱚᱠᱟᱴᱟᱜ ᱰᱟᱦᱟᱨ, ᱚᱠᱚᱭᱴᱟᱜ ᱜᱩᱯᱤ ᱩᱱᱤ ᱤᱫᱤᱭᱮᱫ ᱵᱚᱱᱟ ᱟᱭᱟᱜ ᱚᱲᱟᱜ ᱥᱮᱫ ᱜᱮ ᱢᱮᱱᱛᱮ᱾ ᱟᱨ ᱫᱚᱥᱟᱨ ᱫᱚ ᱢᱮᱱᱚᱜ ᱠᱟᱱᱟ ᱱᱚᱰᱮ, ᱚᱱᱟ ᱥᱟᱹᱨᱤ ᱰᱟᱦᱟᱨ ᱚᱱᱟ ᱛᱮᱜᱮ ᱠᱟᱱᱟ, ᱚᱠᱟᱨᱮ ᱮᱠᱛᱟ, ᱢᱮᱞ, ᱥᱩᱞᱩᱠ ᱢᱮᱱᱟᱜᱼᱟ᱾ ᱟᱨᱚ ᱩᱱᱤ ᱥᱟᱶᱛᱮ ᱚᱠᱚᱭᱴᱟᱜ ᱥᱟᱹᱨᱤ ᱦᱚᱲ ᱠᱟᱱᱟᱭ, ᱚᱠᱚᱭᱴᱟᱜ ᱜᱩᱯᱤ ᱟᱵᱚᱨᱮᱱ ᱢᱮᱱᱮᱫ ᱠᱟᱱᱟᱭ᱾ ᱟᱨ ᱛᱮᱥᱟᱨ ᱢᱮᱱᱮᱫ ᱠᱟᱱᱟᱭ ᱚᱠᱟᱴᱟᱜ ᱰᱟᱦᱟᱨ, ᱚᱱᱟ ᱰᱟᱦᱟᱨ ᱨᱮ ᱢᱚᱡᱽ ᱦᱚᱲ ᱟᱨ ᱢᱚᱡᱽ ᱦᱚᱲ ᱥᱟᱶ ᱛᱮᱜᱮ ᱚᱠᱟ ᱞᱮᱠᱟ ᱜᱩᱯᱤᱭᱟᱜ ᱪᱟᱞ, ᱚᱠᱟᱴᱟᱜ ᱜᱩᱯᱤᱭᱟᱜ ᱢᱮᱱᱟᱜ ᱛᱟᱭᱟ, ᱚᱠᱟᱴᱟᱜ ᱡᱤᱵᱚᱱ ᱩᱱᱤᱭᱟᱜ ᱞᱮᱠᱟᱜᱮ ᱦᱩᱭᱩᱜ ᱛᱟᱠᱚᱣᱟ ᱢᱮᱱᱛᱮ ᱢᱮᱱᱮᱫ ᱠᱟᱱᱟᱭ᱾ ᱟᱨ 4 ᱱᱚᱢᱵᱚᱨ ᱚᱱᱟ ᱫᱚ ᱢᱮᱱᱮᱫ ᱠᱟᱱᱟᱭ ᱜᱚᱣᱟᱦᱤ ᱚᱠᱟᱴᱟᱜ ᱢᱮᱱᱟᱜ ᱠᱟᱱᱟ, ᱜᱚᱣᱟᱦ ᱠᱚ ᱮᱢᱚᱜ ᱠᱟᱱᱟ, ᱚᱱᱟ ᱡᱚᱛᱚ ᱩᱱᱤᱭᱟᱜ ᱜᱮᱠᱚ ᱮᱢᱚᱜ ᱠᱟᱱᱟ ᱢᱮᱱᱛᱮ ᱱᱚᱰᱮ ᱢᱮᱱᱫᱟᱭ᱾ ᱠᱟᱨᱚᱱ ᱤᱥᱚᱨ ᱵᱟᱵᱟᱣᱟᱜ ᱜᱮ ᱚᱱᱟ ᱥᱟᱨᱦᱟᱣ ᱦᱩᱭᱩᱜ ᱢᱟ ᱢᱮᱱᱛᱮ ᱱᱚᱣᱟ ᱯᱟᱴ ᱮ ᱢᱮᱛᱟ ᱵᱚᱱ ᱠᱟᱱᱟᱭ᱾ ᱟᱨ ᱞᱟᱦᱟ ᱥᱮᱫ ᱱᱚᱰᱮ ᱵᱚᱱ ᱧᱮᱞᱟ, ᱟᱹᱰᱤ ᱢᱚᱡᱽ ᱱᱚᱣᱟ ᱡᱟᱛᱨᱟ ᱵᱟᱵᱚᱫ ᱛᱮᱜᱮ ᱢᱮᱱᱚᱜ ᱠᱟᱱᱟ᱾ ᱡᱮᱢᱚᱱ ᱤᱥᱚᱨ ᱵᱟᱵᱟ ᱢᱤᱥᱨᱚ ᱨᱮᱠᱚ ᱛᱟᱦᱮᱸ ᱠᱟᱱ, ᱚᱸᱰᱮ ᱠᱷᱚᱡ ᱩᱰᱩᱠ ᱟᱹᱜᱩ ᱠᱮᱫ ᱠᱚᱣᱟᱭ, ᱟᱨ ᱚᱸᱰᱮ ᱠᱷᱚᱡ ᱡᱚᱠᱷᱚᱱ ᱩᱱᱠᱩ ᱠᱚ ᱪᱟᱞᱟᱣ ᱤᱫᱤᱜ ᱠᱟᱱᱟ ᱠᱟᱱᱟᱱ ᱫᱤᱥᱚᱢ ᱥᱮᱫ, ᱚᱠᱟᱴᱟᱜ ᱜᱚᱜ ᱟᱜ ᱫᱤᱥᱚᱢ᱾ ᱚᱱᱟ ᱥᱚᱢᱚᱭ ᱦᱚᱸ ᱩᱱᱠᱩ ᱦᱚᱸ ᱵᱟᱲᱟᱭᱮᱫ ᱛᱟᱦᱮᱱ ᱜᱮᱭᱟ ᱠᱚ ᱚᱠᱟᱴᱟᱜ ᱫᱤᱥᱚᱢ ᱠᱚ ᱥᱮᱱᱚᱜ ᱠᱟᱱᱟ, ᱚᱠᱟ ᱥᱮᱫ ᱠᱚ ᱥᱮᱱᱚᱜ ᱠᱟᱱᱟ, ᱢᱮᱱᱫᱚ ᱵᱟᱝᱠᱚ ᱵᱟᱰᱟᱭ ᱟᱠᱟᱫ ᱛᱟᱦᱮᱱᱟ ᱩᱱᱠᱩᱣᱟᱜ ᱰᱟᱦᱟᱨ ᱨᱮ ᱚᱠᱟ ᱞᱮᱠᱟᱱ ᱢᱩᱥᱠᱤᱞ, ᱫᱩᱠ, ᱦᱟᱨᱚᱱ ᱠᱚ ᱦᱤᱡᱩᱜᱼᱟ᱾ ᱟᱨ ᱚᱱᱟ ᱠᱚ ᱡᱚᱠᱷᱚᱱ ᱠᱚ ᱛᱟᱲᱟᱢ ᱤᱫᱤᱭᱮᱫ ᱠᱟᱱᱟ, ᱩᱱ ᱨᱮᱠᱚ ᱵᱩᱡᱷᱟᱹᱣ ᱮᱫᱟ ᱥᱟᱹᱨᱤᱜᱮ ᱪᱟᱞᱟᱜ ᱚᱱᱟ ᱰᱟᱦᱟᱨ ᱠᱚᱨᱮ ᱫᱩᱠ ᱟᱨ ᱢᱩᱦᱤᱱ ᱢᱩᱥᱠᱤᱞ ᱠᱚᱫᱚ ᱦᱤᱡᱩᱜ ᱜᱮᱭᱟ᱾ ᱟᱨ ᱚᱱᱟ ᱠᱚᱨᱮ ᱪᱮᱫ ᱞᱮᱠᱟ ᱩᱱᱠᱩ ᱟᱹᱭᱩᱨ ᱠᱮᱫ ᱠᱚᱣᱟᱭ ᱤᱥᱚᱨ ᱵᱟᱵᱟ, ᱛᱟᱱᱠᱤᱨ ᱡᱚᱜᱟᱣ ᱡᱚᱛᱚᱱ ᱠᱮᱫ ᱠᱚᱣᱟᱭ, ᱡᱮᱞᱮᱠᱟ ᱥᱮᱸᱜᱮᱞ ᱠᱷᱩᱱᱴᱤ ᱛᱮ ᱩᱱᱠᱩᱭ ᱰᱟᱦᱟᱨᱮ ᱩᱫᱩᱜ ᱟᱠᱚ ᱠᱟᱱ ᱛᱟᱦᱮᱱᱟᱭ, ᱟᱨ ᱚᱱᱠᱟᱜᱮ ᱨᱤᱢᱤᱞ ᱨᱮᱱᱟᱜ ᱩᱢᱩᱞ ᱨᱮ ᱩᱱᱠᱩᱭ ᱫᱚᱦᱚ ᱠᱮᱫ ᱠᱚᱣᱟᱭ, ᱟᱨ ᱚᱱᱠᱟᱱ ᱦᱟᱦᱟᱝᱠᱟᱨ ᱨᱮ ᱩᱱᱠᱩᱭ ᱜᱚᱲᱚ ᱠᱮᱫ ᱠᱚᱣᱟᱭ᱾ ᱛᱚ ᱚᱱᱟᱛᱮ ᱱᱚᱣᱟ ᱯᱟᱴ ᱨᱮ ᱢᱮᱛᱟ ᱵᱚᱱ ᱠᱟᱱᱟᱭ, ᱩᱱᱤ ᱜᱩᱯᱤ ᱚᱠᱚᱭᱴᱟᱜ ᱟᱹᱭᱩᱨᱮᱫ ᱵᱚᱱᱟᱭ, ᱩᱱᱤ ᱫᱚ ᱡᱚᱛᱚ ᱟᱵᱚᱣᱟᱜ ᱵᱟᱰᱟᱭ ᱜᱮᱭᱟ, ᱚᱠᱟᱴᱟᱜ ᱥᱚᱢᱚᱭ ᱨᱮ ᱟᱹᱛᱤᱧ ᱠᱚ ᱡᱟᱹᱨᱩᱲᱟ, ᱚᱠᱟᱴᱟᱜ ᱥᱚᱢᱚᱭ ᱨᱮ ᱡᱤᱨᱟᱹᱣ ᱡᱟᱹᱨᱩᱲᱟ, ᱡᱚᱛᱚ ᱞᱮᱠᱟᱱᱟᱜ ᱩᱱᱤ ᱵᱟᱰᱟᱭ ᱜᱮᱭᱟ᱾ ᱟᱨ ᱱᱚᱣᱟ ᱯᱟᱴ ᱨᱮ ᱚᱱᱟᱜᱮ ᱢᱮᱛᱟ ᱵᱚᱱ ᱠᱟᱱᱟᱭ, ᱚᱠᱚᱭᱴᱟᱜ ᱥᱮᱨᱮᱧ ᱦᱚᱸᱭ ᱚᱞ ᱠᱟᱫᱟᱭ, ᱩᱱᱤ ᱦᱚᱸ ᱜᱩᱯᱤ ᱨᱮᱭᱟᱜ ᱩᱱᱤ ᱟᱹᱰᱤ ᱢᱚᱡᱽ ᱩᱱᱤᱭᱟᱜ ᱢᱮᱱᱟᱜ ᱛᱟᱭᱟ, ᱚᱠᱟᱴᱟᱜ ᱩᱱᱤ ᱧᱮᱞ ᱯᱟᱨᱚᱢ ᱠᱟᱫᱟᱭ ᱩᱱᱤᱭᱟᱜ ᱡᱤᱵᱚᱱ ᱨᱮ, ᱟᱡ ᱦᱚᱸ ᱢᱤᱫᱴᱟᱝ ᱜᱩᱯᱤᱭ ᱛᱟᱦᱮᱸ ᱠᱟᱱᱟ᱾ ᱟᱨ ᱚᱱᱠᱟ ᱠᱷᱚᱱ ᱤᱥᱚᱨ ᱵᱟᱵᱟ ᱩᱱᱤ ᱟᱹᱭᱩᱨ ᱠᱮᱫᱮᱭᱟ᱾ ᱟᱨ ᱢᱮᱱᱠᱷᱟᱱ ᱱᱚᱣᱟ ᱯᱟᱴ ᱨᱮ ᱚᱱᱟ ᱜᱩᱯᱤ ᱵᱟᱵᱚᱫ ᱛᱮᱜᱮ ᱢᱮᱛᱟ ᱵᱚᱱ ᱠᱟᱱᱟᱭ ᱛᱮᱦᱮᱧ᱾ ᱛᱚ ᱚᱠᱟᱴᱟᱜ ᱡᱟᱭᱜᱟ ᱵᱚᱱ ᱪᱟᱞᱟᱜ ᱜᱮᱭᱟ, ᱚᱱᱟ ᱡᱟᱭᱜᱟ ᱞᱟᱦᱟ ᱠᱷᱚᱱ ᱜᱮᱵᱚᱱ ᱵᱟᱲᱟᱭ ᱨᱮᱦᱚᱸ, ᱢᱮᱱᱫᱚ ᱚᱱᱟ ᱰᱟᱦᱟᱨ ᱪᱮᱫ ᱞᱮᱠᱟᱱᱟ ᱚᱱᱟ ᱫᱚ ᱵᱟᱵᱚᱱ ᱵᱟᱲᱟᱭ ᱫᱟᱲᱮ ᱦᱚᱪᱚᱜᱼᱟ᱾ ᱢᱮᱱᱫᱚ ᱪᱟᱞᱟᱣ ᱛᱮᱜᱮ ᱛᱟᱦᱮᱱ ᱠᱷᱟᱱ, ᱡᱚᱠᱷᱚᱱ ᱵᱚᱱ ᱧᱮᱞᱟ ᱚᱠᱟ ᱥᱮᱫ ᱜᱷᱩᱴᱩ ᱢᱮᱱᱟᱜᱼᱟ, ᱚᱠᱟ ᱥᱮᱫ ᱫᱚ ᱢᱮᱱᱟᱜᱼᱟ, ᱚᱠᱟ ᱥᱮᱫ ᱧᱩᱨᱩᱜ, ᱡᱚᱛᱚᱣᱟᱜ ᱚᱱᱟ ᱰᱟᱦᱟᱨ ᱨᱮᱜᱮ ᱵᱚᱱ ᱧᱮᱞ ᱧᱟᱢᱟ᱾ ᱛᱚ ᱱᱚᱣᱟ ᱯᱟᱴ ᱱᱚᱣᱟ ᱜᱮ ᱢᱮᱛᱟ ᱵᱚᱱ ᱠᱟᱱᱟᱭ ᱛᱮᱦᱮᱧ, ᱤᱥᱚᱨᱟᱜ ᱦᱚᱸ ᱚᱠᱟᱴᱟᱜ ᱮᱢ ᱠᱟᱜ ᱵᱚᱱᱟᱭ, ᱚᱠᱟᱴᱟᱜ ᱡᱟᱛᱨᱟ ᱛᱮᱦᱮᱧ ᱠᱟᱱᱟᱱ ᱫᱤᱥᱚᱢ ᱞᱟᱹᱜᱤᱫ, ᱚᱱᱟ ᱠᱟᱱᱟᱱ ᱫᱤᱥᱚᱢ ᱵᱚᱱ ᱪᱟᱞᱟᱜ ᱞᱟᱹᱜᱤᱫᱚᱜ ᱠᱟᱱᱟ᱾ ᱱᱤᱛ ᱦᱚᱸ ᱟᱭᱢᱟ ᱡᱤᱞᱤᱧ ᱰᱟᱦᱟᱨ ᱢᱮᱱᱟᱜᱼᱟ, ᱢᱮᱱᱠᱷᱟᱱ ᱟᱭᱢᱟ ᱢᱩᱦᱤᱱ ᱢᱩᱥᱠᱤᱞ ᱠᱷᱚᱱ ᱵᱟᱧᱪᱟᱣ ᱠᱟᱛᱮ ᱤᱥᱚᱨ ᱵᱟᱵᱟ ᱪᱮᱫ ᱞᱮᱠᱟᱭ ᱜᱚᱲᱚ ᱤᱫᱤᱭᱮᱫ ᱵᱚᱱᱟᱭ, ᱛᱮᱦᱮᱧ ᱦᱟᱹᱵᱤᱡ ᱫᱚᱦᱚ ᱠᱟᱜ ᱵᱚᱱᱟᱭ, ᱟᱨ ᱞᱟᱦᱟ ᱥᱮᱫ ᱪᱮᱫ ᱞᱮᱠᱟᱭ ᱤᱫᱤ ᱵᱚᱱᱟᱭ, ᱚᱱᱟ ᱫᱚ ᱞᱟᱦᱟ ᱥᱮᱫ ᱵᱚᱱ ᱧᱮᱞ ᱤᱫᱤᱭᱟ᱾ ᱟᱨ ᱤᱥᱚᱨ ᱵᱟᱵᱟ ᱥᱟᱶᱛᱮ ᱛᱟᱦᱮᱱᱟ ᱢᱮᱱᱛᱮ ᱵᱚᱱ ᱵᱟᱲᱟᱭ ᱜᱮᱭᱟ᱾ ᱢᱮᱱᱠᱷᱟᱱ ᱫᱚ ᱱᱚᱝᱠᱟ ᱜᱮ, ᱡᱮᱞᱮᱠᱟ ᱟᱵᱚᱨᱮᱱ ᱯᱩᱨᱠᱷᱟ ᱠᱚᱠᱚ ᱛᱟᱲᱟᱢ ᱤᱫᱤ ᱠᱮᱫ ᱤᱥᱚᱨ ᱥᱟᱶᱛᱮ, ᱱᱚᱰᱮ ᱫᱟᱹᱣᱩᱫ ᱨᱟᱡᱟ ᱦᱚᱸᱭ ᱢᱮᱱᱮᱫ ᱠᱟᱱ ᱜᱮᱭᱟ᱾ ᱚᱱᱟᱛᱮ ᱚᱠᱚᱭᱴᱟᱜ ᱡᱤᱣᱤ ᱨᱟᱲᱮᱡ ᱟᱹᱱᱤᱡ ᱟᱨ ᱚᱠᱚᱭᱴᱟᱜ ᱟᱭᱟᱜ ᱧᱩᱛᱩᱢ ᱞᱟᱹᱜᱤᱫ ᱤᱧ ᱫᱚᱭ ᱟᱹᱭᱩᱨᱤᱧ ᱠᱟᱱᱟ ᱢᱮᱱᱛᱮ ᱢᱮᱱᱚᱜ ᱠᱟᱱᱟ ᱱᱚᱣᱟ ᱯᱟᱴ ᱨᱮ᱾ ᱥᱚᱢ ᱦᱤᱞᱳᱜ ᱟᱜ ᱯᱟᱴ ᱦᱚᱸ ᱢᱚᱡᱽ ᱜᱮᱵᱚᱱ ᱪᱮᱫ ᱠᱮᱫᱟ᱾ ᱱᱤᱛᱚᱜ ᱢᱚᱝᱜᱚᱞ ᱦᱤᱞᱳᱜ ᱟᱜ ᱵᱚᱱ ᱪᱟᱞᱟᱜᱼᱟ᱾ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱵᱟᱝ ᱟᱸᱥ ᱟᱠᱟᱱᱟᱜ ᱰᱟᱦᱟᱨ, ᱯᱟᱹᱦᱤᱞᱟᱜ ᱵᱷᱟᱜᱽ, ᱥᱤᱱᱤᱫ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮ ᱢᱟᱨᱥᱟᱞᱮ ᱮᱢᱟᱣ ᱛᱟᱵᱚᱱᱟ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ ᱱᱤᱭᱟᱹ ᱯᱟᱴ ᱨᱮ᱾ ᱟᱨ ᱫᱮᱞᱟ ᱛᱮᱦᱮᱧ ᱢᱚᱝᱜᱚᱞ ᱦᱤᱞᱳᱜ ᱨᱮᱭᱟᱜ ᱯᱟᱴ ᱨᱮᱵᱚᱱ ᱧᱮᱞᱟ᱾ ᱱᱚᱰᱮ ᱢᱮᱱᱫᱟᱭ, ᱵᱟᱝ ᱟᱸᱥ ᱟᱠᱟᱱᱟᱜ ᱰᱟᱦᱟᱨ, ᱯᱟᱹᱦᱤᱞ ᱵᱷᱟᱜᱽ, ᱥᱤᱱᱤᱫ᱾ ᱥᱮᱨᱮᱧ ᱠᱚ ᱨᱮᱭᱟᱜ 23 ᱨᱮᱭᱟᱜ 4 ᱨᱮ ᱢᱮᱱ ᱮᱫᱟᱭ, ᱜᱩᱡᱩᱜ ᱩᱢᱩᱞ ᱨᱮᱭᱟᱜ ᱥᱤᱱᱤᱛ ᱨᱤᱧ ᱛᱟᱲᱟᱢ ᱨᱮᱦᱚᱸ, ᱵᱟᱹᱲᱤᱡᱟᱜ ᱫᱚ ᱵᱟᱹᱧ ᱵᱚᱛᱚᱨᱟᱜᱼᱟ᱾ ᱟᱨ ᱱᱤᱭᱟᱹ ᱚᱞ ᱨᱤᱱᱤᱡ ᱫᱚ ᱢᱤᱫᱴᱮᱱ ᱜᱩᱯᱤᱭᱤᱡ ᱠᱟᱱᱟᱭ, ᱚᱠᱚᱭ ᱫᱚ ᱟᱹᱰᱤ ᱢᱟᱹᱦᱤᱨ ᱜᱩᱯᱤᱭᱤᱡ ᱛᱟᱦᱮᱸ ᱞᱮᱱᱟᱭ᱾ ᱫᱟᱹᱣᱩᱫ ᱨᱟᱡᱟ ᱡᱚᱛᱚ ᱦᱚᱲ ᱵᱚᱱ ᱵᱟᱲᱟᱭ ᱜᱮᱭᱟ, ᱩᱱᱤ ᱫᱚ ᱢᱤᱫᱴᱮᱱ ᱜᱩᱯᱤ ᱦᱚᱲ ᱛᱟᱦᱮᱸ ᱠᱟᱱᱟᱭ, ᱚᱠᱚᱭ ᱫᱚ ᱵᱷᱤᱰᱤ ᱜᱩᱯᱤ ᱠᱚ ᱛᱟᱦᱮᱱᱟᱭ᱾ ᱟᱨ ᱢᱮᱱᱫᱟᱭ, ᱩᱱᱤᱭᱟᱜ ᱴᱷᱮᱸᱜᱟ ᱛᱮ ᱩᱱᱤ ᱫᱚ ᱛᱟᱹᱨᱩᱵ ᱠᱚᱭ ᱫᱟᱞ ᱫᱟᱨᱟᱢᱮᱫ ᱠᱚ ᱛᱟᱦᱮᱱᱟᱭ᱾ ᱟᱨ ᱩᱱᱤ ᱢᱤᱫᱴᱮᱱ ᱜᱩᱯᱤᱭᱤᱡ ᱜᱮ ᱟᱨ ᱢᱤᱫᱴᱮᱱ ᱜᱩᱯᱤᱭᱟᱜ ᱵᱟᱵᱚᱛ ᱨᱮ ᱚᱞ ᱟᱠᱟᱱᱟᱭ᱾ ᱢᱮᱱᱫᱟᱭ, ᱯᱨᱚᱵᱷᱩ ᱟᱵᱚᱨᱮᱱ ᱵᱷᱟᱜᱮ ᱜᱩᱯᱤ, ᱯᱨᱚᱵᱷᱩ ᱟᱵᱚᱨᱮᱱ ᱜᱩᱯᱤᱭᱤᱡ ᱠᱟᱱᱟᱭ ᱢᱮᱱᱛᱮ ᱩᱱᱤ ᱱᱚᱰᱮ ᱚᱞ ᱮᱫᱟᱭ᱾ ᱟᱨ ᱚᱱᱟ ᱤᱭᱟᱹᱛᱮ ᱢᱮᱱ ᱮᱫᱟᱭ, ᱩᱱᱤ ᱜᱩᱯᱤ ᱡᱩᱫᱤ ᱤᱧ ᱥᱟᱶᱨᱮ ᱛᱟᱦᱮᱱ, ᱢᱮᱱᱫᱟᱭ, ᱜᱩᱡᱩᱜ ᱩᱢᱩᱞ ᱨᱮᱧ ᱥᱤᱱᱤᱛ ᱨᱮᱱ ᱛᱟᱲᱟᱢ ᱨᱮᱦᱚᱸ, ᱢᱮᱱᱫᱟᱭ, ᱵᱟᱹᱲᱤᱡᱟᱜ ᱫᱚ ᱵᱟᱹᱧ ᱵᱚᱛᱚᱨᱟᱜᱼᱟ, ᱪᱮᱫᱟᱜ ᱡᱮ ᱜᱩᱯᱤ ᱟᱡ ᱥᱟᱶᱨᱮ ᱢᱮᱱᱟᱭᱟᱭ᱾ ᱱᱚᱰᱮ ᱢᱤᱫ ᱦᱚᱲᱮ ᱢᱮᱱᱫᱟᱭ, ᱮᱞᱤᱥᱟᱵᱮᱛ ᱮᱞᱤᱭᱚᱴ ᱢᱮᱱᱫᱟᱭ, ᱚᱞ ᱠᱟᱫᱟᱭ, ᱢᱮᱱᱫᱟᱭ, ᱢᱤᱫᱴᱮᱱ ᱵᱷᱤᱰᱤ ᱡᱩᱫᱤ ᱚᱱᱟ ᱧᱩᱛ ᱩᱢᱩᱞ ᱜᱷᱟᱰᱞᱟᱜ ᱨᱮ ᱧᱟᱢ ᱞᱮᱱᱠᱷᱟᱱ, ᱢᱮᱱᱫᱟᱭ, ᱟᱡ ᱡᱩᱫᱤ ᱧᱩᱨᱦᱟᱹ ᱞᱮᱱᱠᱷᱟᱱ ᱟᱨ ᱡᱩᱫᱤ ᱜᱩᱯᱤ ᱟᱡ ᱥᱟᱶᱛᱮ ᱢᱮᱱᱟᱭ, ᱛᱚᱵᱮ ᱠᱷᱟᱱ ᱩᱱᱤ ᱫᱚ ᱜᱩᱡᱩᱜ ᱩᱢᱩᱞ ᱨᱮ ᱢᱮᱱᱟᱭ ᱨᱮᱦᱚᱸ ᱩᱱᱤ ᱫᱚ ᱵᱟᱭ ᱵᱚᱛᱚᱨᱚᱜᱼᱟ, ᱪᱮᱫᱟᱜ ᱡᱮ ᱩᱱᱤ ᱵᱟᱰᱟᱭ ᱜᱮᱭᱟᱭ ᱟᱡ ᱨᱮᱱ ᱜᱩᱯᱤᱭᱤᱡ ᱜᱮ, ᱡᱮ ᱟᱡ ᱨᱮᱱ ᱜᱩᱯᱤᱭᱤᱡ ᱫᱚ ᱟᱡ ᱥᱟᱶᱛᱮ ᱢᱮᱱᱟᱭᱟ ᱢᱮᱱᱛᱮ᱾ ᱛᱤᱦᱤᱧ ᱵᱤᱥᱮᱥ ᱱᱤᱭᱟᱹ ᱯᱟᱴ ᱨᱮ, ᱢᱚᱝᱜᱚᱞ ᱦᱤᱞᱳᱜ ᱯᱟᱴ ᱨᱮ ᱟᱵᱚ ᱪᱤᱪᱤᱫᱟᱜ ᱱᱤᱭᱟᱹ ᱮᱢᱟᱵᱚᱱ ᱠᱟᱱᱟᱭ, ᱪᱤᱪᱤᱫᱟᱜ ᱱᱤᱭᱟᱹ ᱮᱢᱟᱵᱚᱱ ᱠᱟᱱᱟᱭ ᱡᱮ ᱱᱤᱭᱟᱹ ᱫᱷᱟᱹᱨᱛᱤ ᱛᱟᱲᱟᱢ ᱨᱮ, ᱢᱮᱱᱫᱟᱭ, ᱱᱤᱭᱟᱹ ᱫᱷᱟᱹᱨᱛᱤ ᱴᱩᱰᱟᱹᱝ ᱨᱮ ᱟᱵᱚ ᱱᱤᱭᱟᱹ ᱫᱷᱚᱨᱚᱢ ᱡᱤᱭᱚᱱ ᱨᱮᱵᱚᱱ ᱛᱟᱲᱟᱢ ᱮᱫᱟ᱾ ᱢᱮᱱᱠᱷᱟᱱ ᱟᱵᱚ ᱦᱚᱭᱛᱳ ᱵᱚᱱ ᱟᱥᱚᱜ ᱠᱟᱱᱟ ᱡᱮ ᱟᱵᱚ ᱫᱚ ᱮᱠᱷᱮᱱ ᱦᱟᱹᱨᱭᱟᱹᱲ ᱜᱷᱟᱥ ᱪᱮᱛᱟᱱ ᱛᱮᱵᱚᱱ ᱛᱟᱲᱟᱢ ᱪᱟᱞᱟᱜᱼᱟ, ᱥᱚᱢᱚᱭ ᱨᱮᱵᱚᱱ ᱦᱩᱫᱤᱥᱟ ᱡᱮ ᱚᱠᱚᱭ ᱠᱚᱫᱚ ᱡᱤᱥᱩ ᱢᱟᱹᱥᱤ ᱨᱮᱠᱚ ᱯᱟᱹᱛᱭᱟᱹᱣ ᱠᱟᱱᱟ, ᱩᱱᱠᱩᱣᱟᱜ ᱡᱤᱭᱚᱱ ᱨᱮᱫᱚ ᱥᱟᱱᱛᱤ ᱟᱨ ᱥᱟᱱᱛᱤ ᱜᱮ ᱦᱤᱡᱩᱜᱼᱟ, ᱢᱮᱱᱠᱷᱟᱱ ᱚᱱᱟ ᱫᱚ ᱵᱟᱝ᱾ ᱢᱮᱱᱫᱟᱭ, ᱟᱵᱚ ᱫᱚ ᱦᱟᱹᱨᱭᱟᱹᱲ ᱜᱷᱟᱥ ᱜᱮ ᱫᱚ ᱟᱞᱚᱵᱚᱱ ᱟᱥᱚᱜᱼᱟ, ᱵᱤᱪ ᱠᱚᱢ, ᱢᱮᱱᱫᱟᱭ, ᱚᱱᱟ ᱥᱤᱱᱤᱛ ᱦᱚᱸ ᱟᱵᱚ ᱟᱴᱠᱟᱨ ᱡᱟᱹᱨᱩᱲ ᱛᱟᱵᱚᱱᱟ᱾ ᱚᱱᱟ ᱥᱤᱱᱤᱛ ᱦᱚᱸ, ᱢᱮᱱᱫᱟᱭ, ᱜᱩᱡᱩᱜ ᱵᱩᱨᱩ, ᱚᱱᱟ ᱥᱤᱱᱤᱛ ᱫᱚ ᱜᱩᱡᱩᱜ ᱵᱩᱨᱩ, ᱢᱮᱱᱫᱟᱭ, ᱚᱠᱟ ᱜᱷᱟᱰᱞᱟᱜ, ᱚᱸᱰᱮ ᱫᱚ ᱧᱩᱛ ᱩᱢᱩᱞ ᱢᱮᱱᱟᱜᱼᱟ᱾ ᱚᱱᱟ ᱧᱩᱛ ᱩᱢᱩᱞ ᱦᱚᱸ ᱟᱵᱚ ᱱᱤᱭᱟᱹ ᱫᱷᱚᱨᱚᱢ ᱰᱟᱦᱟᱨ ᱨᱮᱵᱚᱱ ᱧᱟᱢᱟ᱾ ᱡᱚᱠᱷᱚᱱ ᱟᱵᱚ ᱱᱤᱭᱟᱹ ᱫᱷᱚᱨᱚᱢ ᱰᱟᱦᱟᱨ ᱨᱮᱵᱚᱱ ᱪᱟᱞᱟᱜᱼᱟ, ᱢᱮᱱᱫᱟᱭ, ᱟᱵᱚ ᱱᱤᱝᱠᱟᱹ ᱡᱚᱛᱚ ᱞᱮᱠᱟᱱᱟᱜ ᱯᱟᱦᱴᱟ ᱵᱚᱱ ᱧᱟᱢ ᱤᱫᱤᱭᱟ᱾ ᱢᱮᱱᱠᱷᱟᱱ ᱛᱮᱦᱮᱧ ᱟᱵᱚ ᱢᱮᱛᱟᱵᱚᱱ ᱠᱟᱱᱟᱭ, ᱟᱵᱚ ᱥᱚᱢᱚᱭ ᱵᱚᱱ ᱦᱟᱛᱟᱣ ᱢᱟ᱾ ᱢᱮᱱᱫᱟᱭ, ᱦᱩᱫᱤᱥ ᱛᱟᱵᱚᱱ, ᱡᱮᱢᱚᱱ ᱵᱚᱱ ᱦᱩᱫᱤᱥᱟ, ᱦᱩᱫᱤᱥ ᱢᱟᱵᱚᱱ᱾ ᱢᱮᱱᱫᱟᱭ, ᱚᱠᱟᱴᱟᱜ ᱫᱚ ᱜᱩᱡᱩᱜ ᱩᱢᱩᱞ ᱨᱮᱭᱟᱜ ᱥᱤᱱᱤᱛ ᱨᱮ ᱛᱟᱲᱟᱢ ᱨᱮᱦᱚᱸ, ᱢᱮᱱᱫᱟᱭ, ᱜᱩᱡᱩᱜ ᱩᱢᱩᱞ ᱨᱮᱭᱟᱜ ᱥᱤᱱᱤᱛ ᱨᱤᱧ ᱛᱟᱲᱟᱢ ᱨᱮᱦᱚᱸ, ᱪᱮᱫ ᱟᱢᱮᱢ ᱵᱚᱛᱚᱨᱚᱜᱼᱟ? ᱛᱤᱦᱤᱧ ᱫᱮᱞᱟ, ᱢᱮᱱᱫᱟᱭ, ᱱᱤᱭᱟᱹ ᱯᱟᱴ ᱨᱮ ᱟᱵᱚ ᱠᱩᱠᱞᱤ ᱢᱮᱱᱟᱜ ᱛᱟᱵᱚᱱᱟ᱾ ᱛᱤᱦᱤᱧ ᱱᱤᱭᱟᱹ ᱰᱟᱦᱟᱨ ᱨᱮ ᱡᱩᱫᱤ ᱟᱵᱚ ᱵᱚᱱ ᱛᱟᱲᱟᱢ ᱠᱷᱟᱱ, ᱪᱮᱫ ᱟᱵᱚ ᱵᱚᱱ ᱵᱚᱛᱚᱨᱚᱜᱼᱟ? ᱫᱮᱞᱟ, ᱫᱟᱹᱣᱩᱫ ᱨᱟᱡᱟ ᱞᱮᱠᱟ ᱟᱵᱚ ᱵᱚᱱ ᱫᱤᱥᱟᱹ ᱨᱩᱣᱟᱹᱲ ᱡᱮ ᱤᱧ ᱨᱮᱱ ᱜᱩᱯᱤᱭᱤᱡ ᱫᱚ ᱯᱨᱚᱵᱷᱩ ᱠᱟᱱᱟᱭ᱾ ᱤᱧ ᱨᱮᱱ ᱜᱩᱯᱤᱭᱤᱡ ᱫᱚ ᱯᱨᱚᱵᱷᱩ ᱠᱟᱱᱟᱭ᱾ ᱜᱩᱡᱩᱜ ᱩᱢᱩᱞ ᱨᱤᱧ ᱛᱟᱲᱟᱢ ᱨᱮᱦᱚᱸ, ᱢᱮᱱᱫᱟᱭ, ᱵᱟᱹᱧ ᱵᱚᱛᱚᱨᱚᱜᱼᱟ᱾ ᱛᱮᱦᱮᱧ ᱢᱮᱛᱟᱵᱚᱱ ᱠᱟᱱᱟᱭ, ᱪᱮᱫ ᱟᱵᱚ ᱤᱥᱥᱚᱨ ᱨᱮᱱ ᱵᱷᱤᱰᱤ ᱠᱚᱫᱚ ᱵᱟᱝ ᱠᱟᱱᱟ ᱵᱚᱱ? ᱟᱨ ᱤᱥᱥᱚᱨ ᱫᱚ ᱪᱮᱫ, ᱡᱤᱥᱩ ᱢᱟᱹᱥᱤ ᱫᱚ ᱟᱵᱚᱨᱮᱱ ᱜᱩᱯᱤᱭᱤᱡ ᱫᱚ ᱵᱟᱝ ᱠᱟᱱᱟᱭ? ᱛᱮᱦᱮᱧ ᱩᱱᱤ ᱟᱵᱚ ᱚᱱᱟ ᱦᱟᱹᱨᱭᱟᱹᱲ ᱜᱷᱟᱥ ᱪᱮᱛᱟᱱ ᱛᱮ ᱟᱹᱛᱤᱧᱮᱫ ᱵᱚᱱᱟᱭ᱾ ᱟᱨ ᱪᱮᱫ ᱩᱱᱤ ᱫᱚ ᱛᱚᱵᱮ ᱚᱱᱟ ᱜᱷᱟᱰᱞᱟᱜ ᱨᱮ ᱧᱩᱨᱦᱟᱹ ᱞᱮᱱᱠᱷᱟᱡ ᱵᱟᱭ ᱵᱟᱧᱪᱟᱣ ᱵᱚᱱᱟᱭ? ᱛᱮᱦᱮᱧ ᱟᱵᱚ ᱯᱟᱴ ᱟᱹᱰᱤ ᱢᱚᱡᱮ ᱢᱮᱛᱟᱵᱚᱱ ᱠᱟᱱᱟᱭ᱾ ᱥᱚᱢᱚᱭ ᱨᱮᱫᱚ ᱟᱵᱚ ᱵᱟᱹᱲᱤᱡᱟᱜ ᱥᱤᱠᱪᱷᱟ, ᱵᱟᱹᱲᱤᱡᱟᱜ ᱪᱮᱪᱮᱫᱟᱜ, ᱧᱩᱛ ᱩᱢᱩᱞ ᱨᱮᱭᱟᱜ ᱪᱮᱪᱮᱫᱟᱜ ᱛᱮ ᱟᱵᱚ ᱚᱱᱟ ᱦᱟᱹᱨᱭᱟᱹᱲ ᱜᱷᱟᱥ ᱠᱷᱚᱱ ᱚᱱᱟ ᱧᱩᱛ ᱩᱢᱩᱞ ᱨᱮᱵᱚᱱ ᱪᱟᱞᱟᱜ ᱜᱮᱭᱟ᱾ ᱢᱮᱱᱠᱷᱟᱱ ᱡᱩᱫᱤ ᱟᱵᱚ ᱠᱚ ᱥᱟᱶᱛᱮ ᱟᱵᱚ ᱩᱱᱤ ᱜᱩᱯᱤᱭᱤᱡ ᱥᱟᱶ ᱨᱮᱵᱚᱱ ᱛᱟᱦᱮᱱ ᱠᱷᱟᱱ, ᱟᱵᱚᱣᱟᱜ ᱡᱟᱦᱟᱱ ᱵᱚᱛᱚᱨ ᱵᱟᱹᱱᱩᱜᱼᱟ᱾ ᱟᱵᱚ ᱴᱷᱮᱱ ᱡᱟᱦᱟᱱ ᱵᱚᱛᱚᱨ ᱵᱟᱹᱱᱩᱜᱼᱟ, ᱪᱮᱫᱟᱜ ᱡᱮ ᱩᱱᱤ ᱜᱮ ᱟᱵᱚᱭ ᱟᱸᱡᱚᱢ ᱵᱚᱱᱟᱭ᱾ ᱟᱵᱚ ᱵᱚᱱ ᱨᱟᱜ ᱞᱮᱱᱠᱷᱟᱡ ᱩᱱᱤ ᱜᱮ ᱟᱸᱡᱚᱢ ᱵᱚᱱᱟᱭ᱾ ᱟᱵᱚ ᱡᱩᱫᱤ ᱚᱱᱟ ᱜᱷᱟᱰᱞᱟᱜ ᱨᱮᱵᱚᱱ ᱧᱩᱨᱦᱟᱹ ᱠᱚᱜ ᱨᱮᱦᱚᱸ, ᱩᱱᱤ ᱟᱵᱚᱭ ᱚᱣᱟᱨ ᱵᱚᱱᱟᱭ᱾ ᱚᱱᱟ ᱤᱭᱟᱹᱛᱮ ᱱᱚᱰᱮ ᱫᱟᱹᱣᱩᱫ ᱨᱟᱡᱟᱭ ᱚᱞ ᱫᱟᱭ, ᱤᱧ ᱫᱚ ᱜᱩᱡᱩᱜ ᱩᱢᱩᱞ ᱨᱮᱭᱟᱜ ᱥᱤᱱᱤᱛ ᱨᱤᱧ ᱛᱟᱲᱟᱢ ᱞᱮ ᱨᱮᱦᱚᱸ, ᱵᱟᱹᱲᱤᱡᱟᱜ ᱫᱚ ᱵᱟᱹᱧ ᱵᱚᱛᱚᱨᱟᱜᱼᱟ᱾ ᱛᱤᱦᱤᱧ ᱟᱵᱚ ᱡᱩᱫᱤ ᱢᱟᱹᱥᱤ ᱨᱮ ᱢᱮᱱᱟᱜ ᱵᱚᱱᱟ, ᱛᱮᱦᱮᱧ ᱟᱵᱚ ᱡᱤᱱᱟᱹᱜ ᱢᱟᱹᱥᱤ ᱨᱮ ᱢᱮᱱᱟᱜ ᱵᱚᱱᱟ, ᱟᱨ ᱟᱵᱚ ᱫᱚ ᱩᱱᱤ ᱨᱮᱱ ᱵᱷᱤᱰᱤ ᱠᱚ ᱠᱟᱱᱟ ᱵᱚᱱ, ᱟᱨ ᱢᱟᱹᱥᱤ ᱫᱚ ᱟᱵᱚᱨᱮᱱ ᱜᱩᱯᱤᱭᱤᱡ ᱠᱟᱱᱟᱭ᱾ ᱛᱮᱦᱮᱧ ᱟᱵᱚ ᱡᱟᱦᱟᱱ ᱵᱚᱛᱚᱨ ᱵᱟᱹᱱᱩᱜ ᱛᱟᱵᱚᱱᱟ, ᱢᱮᱱᱠᱷᱟᱱ ᱛᱮᱦᱮᱧ ᱪᱮᱫ ᱟᱵᱚ ᱚᱱᱟ ᱟᱲᱟᱝ, ᱛᱮᱦᱮᱧ ᱟᱵᱚ ᱚᱱᱟ ᱟᱲᱟᱝ ᱟᱸᱡᱚᱢᱚᱜ ᱠᱟᱱᱟ ᱥᱮ ᱵᱟᱝ? ᱫᱮᱞᱟ, ᱟᱵᱚ ᱡᱩᱫᱤ ᱱᱤᱝᱠᱟ ᱵᱚᱱ ᱵᱩᱡᱷᱟᱹᱣ ᱮᱫᱟ ᱡᱮ ᱛᱮᱦᱮᱧ ᱤᱧ ᱫᱚ ᱚᱱᱟ ᱧᱩᱛ ᱩᱢᱩᱞ ᱨᱮ ᱢᱤᱱᱟᱹᱧᱟ, ᱠᱷᱟᱱ ᱫᱮᱞᱟ ᱵᱚᱱ ᱦᱚᱦᱚᱭᱟ, ᱟᱨ ᱟᱵᱚᱨᱮᱱ ᱜᱩᱯᱤᱭᱤᱡ ᱫᱚ ᱟᱸᱡᱚᱢ ᱞᱟᱹᱜᱤᱫ ᱡᱟᱣᱜᱮ ᱨᱮᱰᱤ ᱜᱮᱭᱟᱭ, ᱟᱨ ᱩᱱᱤ ᱟᱵᱚᱭ ᱵᱟᱧᱪᱟᱣ ᱵᱚᱱᱟᱭ᱾ ᱟᱹᱰᱤ ᱢᱚᱡᱽ ᱵᱚᱱ ᱪᱮᱫ ᱠᱮᱫᱟ ᱜᱩᱯᱤᱭᱤᱡ ᱵᱤᱥᱚᱭ ᱛᱮ, ᱡᱮ ᱟᱵᱚᱨᱮᱱ ᱤᱥᱚᱨ ᱵᱟᱵᱟ ᱫᱚ ᱥᱟᱯᱲᱟᱣ ᱜᱮ ᱢᱮᱱᱟᱭᱟ ᱟᱵᱚ ᱵᱟᱧᱪᱟᱣ ᱵᱚᱱ ᱞᱟᱹᱜᱤᱫ᱾ ᱵᱩᱫᱷᱵᱟᱨ ᱦᱤᱞᱳᱜ ᱯᱟᱴ ᱵᱚᱱ ᱧᱮᱞᱟ, ᱟᱨ ᱱᱚᱰᱮᱱᱟᱜ ᱵᱚᱦᱚᱜ ᱠᱟᱛᱷᱟ ᱫᱚ ᱠᱟᱱᱟ ᱵᱟᱝ ᱟᱸᱥ ᱠᱟᱱᱟᱜ ᱰᱟᱦᱟᱨ ᱫᱚᱥᱟᱨ ᱵᱷᱟᱜᱽ, ᱢᱮᱪ ᱵᱮᱲᱦᱟᱭ ᱛᱮ᱾ ᱟᱫᱚ ᱱᱚᱣᱟ ᱥᱚᱢᱚᱭ ᱢᱟᱦᱟᱥᱚᱭ ᱥᱚᱧᱡᱤᱵ ᱤᱧ ᱮᱢᱟᱣᱟᱭ ᱠᱟᱱᱟ, ᱩᱱᱤ ᱱᱚᱰᱮ ᱞᱟᱹᱭ ᱯᱩᱥᱴᱟᱹᱣ ᱵᱚᱱᱟ᱾ ᱢᱚᱡᱽ ᱜᱮᱵᱚᱱ ᱪᱮᱫ ᱟᱹᱜᱩᱭᱮᱫ ᱠᱟᱱᱟ ᱵᱩᱫᱷᱵᱟᱨ ᱦᱤᱞᱳᱜ ᱨᱮᱭᱟᱜ ᱯᱟᱴ, ᱵᱟᱝ ᱟᱸᱥ ᱟᱠᱟᱱ ᱫᱚᱥᱟᱨ ᱟᱨ ᱢᱮᱪ ᱵᱮᱲᱦᱟᱭ ᱛᱮ᱾ ᱟᱨ ᱱᱚᱣᱟ ᱯᱟᱴ ᱵᱚᱱ ᱧᱮᱞ ᱠᱮᱜᱼᱟ ᱥᱮᱨᱮᱧ ᱠᱚᱨᱮᱱᱟᱜ 23 ᱨᱮᱱᱟᱜ 5 ᱨᱮ, ᱚᱠᱟᱴᱟᱜ ᱢᱮᱱᱮᱫ ᱠᱟᱱᱟᱭ, ᱚᱠᱚᱭᱴᱟᱜ ᱵᱟᱹᱭᱨᱤ ᱠᱚ ᱥᱟᱶᱛᱮ ᱫᱩᱲᱩᱵ ᱡᱚᱢ ᱟᱨ ᱢᱮᱱᱮᱫ ᱠᱟᱱᱟ ᱥᱩᱱᱩᱢ ᱚᱠᱟᱴᱟᱜ ᱵᱚᱦᱚᱜ ᱨᱮ ᱫᱩᱞᱟᱭ ᱠᱷᱟᱱ, ᱚᱱᱟ ᱵᱟᱵᱚᱛ ᱨᱮ ᱢᱮᱱᱮᱫ ᱠᱟᱱᱟ᱾ ᱢᱮᱱᱫᱚ ᱱᱚᱣᱟ ᱯᱟᱴ ᱟᱹᱰᱤ ᱢᱚᱡᱽ ᱢᱤᱫᱴᱟᱝ ᱥᱤᱠᱷᱱᱟᱹᱛ ᱮᱢᱟᱵᱚᱱ ᱠᱟᱱᱟᱭ᱾ ᱛᱮᱦᱮᱧ ᱟᱵᱚ ᱠᱚ ᱢᱩᱫᱽᱨᱮ, ᱟᱵᱚ ᱠᱚ ᱛᱟᱞᱟᱨᱮ ᱟᱵᱚ ᱵᱚᱱ ᱦᱩᱫᱤᱥᱚᱜ ᱠᱟᱱᱟ, ᱚᱠᱚᱭᱴᱟᱜ ᱟᱵᱚᱨᱮᱱ ᱵᱟᱹᱭᱨᱤ ᱫᱚ? ᱱᱚᱣᱟ ᱯᱟᱴ ᱠᱚ ᱫᱤᱥᱟᱹᱭ ᱵᱚᱱ ᱞᱟᱹᱜᱤᱫ ᱟᱵᱚ ᱢᱟᱹᱛᱤ ᱚᱞ ᱟᱠᱟᱫ ᱚᱱᱟ ᱪᱤᱴᱷᱤ ᱨᱮ 5 ᱚᱫᱷᱭᱟᱭ 44 ᱨᱮᱵᱚᱱ ᱧᱮᱞ ᱠᱮᱜᱼᱟ, ᱚᱸᱰᱮ ᱢᱮᱛᱟᱵᱚᱱ ᱠᱟᱱᱟᱭ, ᱚᱠᱚᱭᱴᱟᱜ ᱵᱟᱹᱭᱨᱤ ᱠᱚ ᱥᱟᱶᱛᱮ ᱫᱩᱯᱞᱟᱹᱲ ᱫᱚᱦᱚᱭ ᱯᱮ, ᱟᱨ ᱚᱠᱚᱭᱴᱟᱜ ᱥᱟᱱᱛᱟᱣᱮᱫ ᱯᱮᱭᱟ ᱠᱚ ᱩᱱᱠᱩ ᱞᱟᱹᱜᱤᱫ ᱫᱚ ᱠᱚᱭ ᱡᱚᱝ ᱯᱮ ᱢᱮᱱᱛᱮ ᱱᱚᱣᱟ ᱯᱟᱴ ᱮ ᱢᱮᱛᱟᱵᱚᱱ ᱠᱟᱱᱟ᱾ ᱛᱤᱱ ᱱᱚᱣᱟ ᱠᱟᱛᱷᱟ ᱨᱚᱲ ᱟᱨ ᱱᱚᱣᱟ ᱯᱟᱲᱦᱟᱜ ᱫᱚ ᱟᱹᱰᱤ ᱥᱚᱦᱚᱡᱽ ᱵᱚᱱ ᱵᱩᱡᱷᱟᱹᱣᱟ, ᱢᱮᱱᱠᱷᱟᱱ ᱫᱚ ᱟᱵᱚᱣᱟᱜ ᱡᱤᱵᱚᱱ ᱨᱮᱵᱚᱱ ᱧᱮᱞ ᱞᱟᱜᱟᱭ ᱟᱹᱰᱤ ᱠᱚᱥᱴᱚ ᱵᱚᱱ ᱵᱩᱡᱷᱟᱹᱣᱟ᱾ ᱚᱠᱚᱭᱴᱟᱜ ᱥᱟᱶᱛᱮ ᱟᱵᱚ ᱵᱟᱝ ᱢᱤᱞᱟᱜ, ᱚᱠᱚᱭᱴᱟᱜ ᱥᱟᱶᱛᱮ ᱫᱩᱲᱩᱵ ᱛᱤᱸᱜᱩ ᱵᱟᱝ, ᱚᱱᱠᱟᱱ ᱦᱚᱲ ᱥᱟᱶᱛᱮ ᱫᱚ ᱜᱟᱯᱟᱞᱢᱟᱨᱟᱣ ᱦᱚᱸ ᱵᱟᱝ ᱠᱚ ᱠᱩᱥᱤᱭᱟᱜᱼᱟ᱾ ᱟᱨ ᱚᱱᱠᱟᱛᱮ ᱤᱠᱟᱹ ᱦᱚᱸ ᱵᱟᱵᱚᱱ ᱫᱟᱲᱮᱭᱟᱠᱚᱣᱟ᱾ ᱡᱩᱫᱤ ᱩᱱᱤᱴᱟᱜ ᱪᱟᱨᱪ ᱜᱤᱨᱡᱟᱭ ᱦᱤᱡᱩᱜ ᱠᱟᱱ ᱠᱷᱟᱡ, ᱤᱧ ᱫᱚ ᱵᱟᱹᱧ ᱥᱮᱱᱚᱜᱼᱟ, ᱚᱱᱠᱟ ᱢᱚᱱ ᱵᱚᱱ ᱵᱮᱱᱟᱣ ᱜᱚᱫᱟ᱾ ᱢᱮᱱᱫᱚ ᱱᱚᱣᱟ ᱯᱟᱴ ᱪᱮᱫ ᱢᱮᱛᱟ ᱵᱚᱱ ᱠᱟᱱᱟ ᱛᱮᱦᱮᱧ? ᱚᱠᱚᱭᱴᱟᱜ ᱵᱟᱹᱭᱨᱤ ᱢᱮᱱᱛᱮ ᱵᱚᱱ ᱦᱩᱫᱤᱥᱮ ᱠᱟᱱᱟ, ᱚᱠᱚᱭᱴᱟᱜ ᱵᱟᱹᱭᱨᱤ ᱞᱮᱠᱟᱢ ᱵᱩᱡᱷᱟᱹᱣᱮ ᱠᱟᱱᱟ, ᱢᱮᱱᱫᱚ ᱩᱱᱤᱢ ᱫᱩᱞᱟᱹᱲᱮᱭᱟ ᱢᱮᱱᱛᱮ ᱢᱮᱱᱮᱜᱼᱟ᱾ ᱟᱨ ᱞᱟᱦᱟ ᱥᱮᱫ ᱵᱚᱱ ᱧᱮᱞ ᱠᱮᱭᱟ ᱨᱳᱢᱤᱭᱟᱜ ᱠᱤᱛᱟᱵ ᱨᱮᱦᱚᱸ, ᱨᱳᱢᱤᱭᱟᱜ ᱠᱤᱛᱟᱵ ᱚᱸᱰᱮ ᱯᱩᱛᱷᱤ ᱨᱮ ᱢᱮᱱᱮᱜᱼᱟ 12 ᱨᱮᱱᱟᱜ 18 ᱠᱷᱚᱱ 21 ᱦᱟᱹᱵᱤᱡ ᱵᱚᱱ ᱧᱮᱞ ᱠᱮᱭᱟ, ᱚᱸᱰᱮ ᱦᱚᱸ ᱢᱮᱱᱮᱫ ᱠᱟᱱᱟ ᱚᱠᱚᱭᱴᱟᱜ ᱵᱟᱹᱭᱨᱤ ᱠᱚ ᱠᱟᱱᱟ ᱠᱚ, ᱩᱱᱠᱩ ᱥᱟᱶᱛᱮ ᱟᱦᱞᱟ ᱨᱩᱣᱟᱹᱲ ᱨᱮᱱᱟᱜ ᱟᱞᱚᱯᱮ ᱦᱩᱫᱤᱥ᱾ ᱟᱦᱞᱟ ᱨᱩᱣᱟᱹᱲ ᱠᱟᱹᱢᱤ ᱫᱚ ᱤᱧᱟᱹᱜ ᱠᱟᱱ ᱛᱤᱧᱟᱹ᱾ ᱟᱨ ᱤᱥᱚᱨᱮ ᱩᱱᱠᱩᱣᱟᱜ ᱵᱤᱨᱳᱫᱷ ᱟᱦᱞᱟ ᱨᱩᱣᱟᱹᱲ ᱢᱮᱱᱮᱜᱼᱟ, ᱟᱢ ᱫᱚ ᱪᱮᱫ ᱦᱚᱸ ᱚᱱᱟ ᱵᱟᱵᱚᱫ ᱛᱮ ᱟᱞᱚᱢ ᱦᱩᱫᱤᱥᱚᱜᱼᱟ᱾ ᱟᱨ ᱚᱠᱚᱭᱴᱟᱜ ᱵᱟᱹᱭᱨᱤ ᱠᱟᱱᱟ ᱠᱚ, ᱩᱱᱠᱩ ᱥᱟᱶᱛᱮ ᱟᱹᱰᱤ ᱢᱚᱡᱽ ᱛᱮ ᱫᱩᱲᱩᱵ ᱛᱤᱸᱜᱩ ᱟᱨ ᱢᱮᱛᱟ ᱠᱚᱢ, ᱚᱠᱚᱭᱴᱟᱜ ᱨᱮᱸᱜᱮᱡ ᱨᱮ ᱢᱮᱱᱟᱭ ᱠᱷᱟᱡ ᱩᱱᱤ ᱫᱚ ᱫᱟᱠᱟ ᱮᱢᱟᱭᱮᱢ, ᱚᱠᱚᱭᱴᱟᱜ ᱛᱮᱛᱟᱝ ᱨᱮ ᱢᱮᱱᱟᱭ ᱩᱱᱤ ᱫᱚ ᱫᱟᱜ ᱧᱩᱣᱟᱭᱮᱢ᱾ ᱚᱱᱠᱟ ᱠᱟᱛᱮ ᱡᱩᱫᱤᱢ ᱜᱚᱲᱚ ᱟᱠᱚ ᱠᱟᱱ ᱠᱷᱟᱡ ᱫᱚ ᱩᱱᱤᱭᱟᱜ ᱵᱚᱦᱚᱜ ᱨᱮ ᱟᱢ ᱪᱮᱫ ᱟᱝᱜᱽᱨᱟᱢ ᱫᱩᱞᱟᱭ ᱠᱟᱱ ᱢᱮᱱᱛᱮ ᱢᱮᱱᱚᱜ ᱠᱟᱱᱟ᱾ ᱱᱚᱣᱟ ᱯᱟᱴ ᱛᱮᱵᱚᱱ ᱵᱩᱡᱷᱟᱹᱣ ᱫᱟᱲᱮᱭᱟᱜ ᱠᱟᱱᱟ᱾ ᱚᱱᱠᱟᱜᱮ ᱟᱨ ᱢᱩᱪᱟᱹᱫ ᱨᱮ ᱢᱮᱱᱮᱜᱼᱟᱭ, ᱚᱠᱚᱭᱴᱟᱜ ᱵᱟᱹᱭᱨᱤ ᱚᱱᱟ ᱵᱟᱹᱲᱤᱡ ᱟᱱᱟᱜ ᱫᱚ ᱢᱚᱡᱽ ᱟᱨ ᱵᱷᱟᱹᱜᱤ ᱛᱮᱢ ᱡᱤᱛᱟᱣᱟ ᱢᱮᱱᱛᱮ᱾ ᱚᱠᱟᱴᱟᱜ ᱵᱟᱹᱲᱤᱡ ᱟᱱᱟᱜ ᱠᱟᱱᱟ, ᱚᱱᱟ ᱠᱷᱚᱱ ᱢᱚᱡᱽ ᱛᱮᱢ ᱡᱤᱛᱟᱣ ᱟᱹᱜᱩᱭ ᱢᱮᱱᱮᱜᱼᱟᱭ, ᱢᱮᱛᱟ ᱵᱚᱱ ᱠᱟᱱᱟ ᱱᱚᱣᱟ ᱯᱟᱴ ᱨᱮ᱾ ᱛᱚ ᱥᱟᱹᱨᱤᱜᱮ ᱛᱮᱦᱮᱧ ᱟᱭᱢᱟ ᱞᱮᱠᱟᱱ ᱵᱟᱹᱭᱨᱤ ᱵᱚᱱ ᱦᱩᱫᱤᱥ ᱠᱚᱜᱼᱟ, ᱢᱮᱱᱫᱚ ᱱᱚᱣᱟ ᱵᱟᱹᱭᱨᱤ ᱫᱚ ᱵᱟᱵᱚᱛ ᱨᱮ ᱢᱮᱛᱟ ᱵᱚᱱ ᱠᱟᱱᱟ ᱱᱚᱣᱟ ᱯᱟᱴ ᱞᱟᱦᱟ ᱥᱮᱫ, ᱤᱯᱷᱤᱥᱤ ᱠᱚᱣᱟᱜ 6 ᱨᱮᱱᱟᱜ 12 ᱨᱮ᱾ ᱱᱚᱣᱟ ᱫᱚ ᱵᱟᱹᱭᱨᱤ ᱵᱚᱱ ᱢᱮᱱᱚᱜ ᱠᱟᱱ ᱠᱷᱟᱱ, ᱱᱚᱣᱟ ᱵᱟᱹᱭᱨᱤ ᱫᱚ ᱚᱠᱟᱴᱟᱜ ᱛᱮᱦᱮᱧ ᱫᱚ ᱞᱟᱹᱲᱦᱟᱹᱭ ᱠᱟᱱᱟ, ᱚᱱᱟ ᱞᱟᱹᱲᱦᱟᱹᱭ ᱫᱚ ᱢᱟᱭᱟᱢ ᱟᱨ ᱡᱤᱞ ᱨᱮᱱᱟᱜ ᱫᱚ ᱵᱟᱝ ᱠᱟᱱᱟ ᱢᱮᱱᱮᱫ ᱠᱟᱱᱟᱭ᱾ ᱱᱚᱣᱟ ᱞᱟᱹᱲᱦᱟᱹᱭ ᱫᱚ ᱠᱟᱱ ᱛᱟᱵᱚᱱᱟ ᱱᱚᱣᱟ ᱠᱳᱱᱳ ᱞᱟᱹᱴᱩ ᱚᱠᱚᱭᱴᱟᱜ ᱚᱫᱷᱤᱠᱟᱨᱤ, ᱚᱠᱚᱭ ᱠᱚ ᱢᱮᱱᱟᱜ ᱠᱚᱣᱟ, ᱧᱩᱛ ᱨᱮᱱ ᱚᱠᱚᱭᱴᱟᱜ ᱢᱮᱱᱟᱜ ᱠᱚᱣᱟ, ᱚᱠᱚᱭᱴᱟᱜ ᱧᱩᱛ ᱨᱮᱱ ᱥᱮᱛᱟᱱ ᱵᱤᱨᱳᱫᱷ ᱛᱮᱜᱮ ᱱᱚᱣᱟ ᱞᱟᱹᱲᱦᱟᱹᱭ ᱠᱟᱱᱟ᱾ ᱟᱨ ᱱᱚᱣᱟ ᱞᱟᱹᱲᱦᱟᱹᱭ ᱨᱮ ᱟᱵᱚ ᱦᱚᱲ ᱵᱚᱱ ᱥᱮᱞᱮᱫᱚᱜ ᱠᱟᱱᱟ ᱟᱨ ᱦᱚᱲ ᱵᱚᱱ ᱵᱟᱹᱭᱨᱤ ᱵᱮᱱᱟᱣᱮᱫ ᱠᱚᱣᱟ᱾ ᱢᱮᱱᱫᱚ ᱟᱥᱚᱞ ᱵᱟᱹᱭᱨᱤ ᱫᱚ ᱦᱚᱲ ᱵᱟᱝ, ᱢᱮᱱᱠᱷᱟᱱ ᱩᱱᱤ ᱥᱚᱭᱛᱟᱱ ᱜᱮ ᱠᱟᱱᱟᱭ᱾ ᱟᱨ ᱩᱱᱤ ᱵᱟᱵᱚᱫ ᱛᱮᱵᱚᱱ, ᱩᱱᱤ ᱵᱤᱨᱳᱫᱷ ᱵᱚᱱ ᱞᱟᱹᱲᱦᱟᱹᱭᱚᱜ ᱠᱟᱱ ᱠᱷᱟᱱ, ᱟᱵᱚ ᱠᱷᱚᱱ ᱞᱟᱹᱴᱩ ᱞᱟᱹᱲᱦᱟᱹᱭᱟᱱᱤᱡ ᱚᱠᱚᱭᱴᱟᱜ ᱡᱤᱥᱩ ᱢᱟᱹᱥᱤ ᱠᱟᱱᱟᱭ, ᱩᱱᱤ ᱜᱮᱵᱚᱱ ᱟᱵᱚ ᱥᱟᱶᱛᱮ ᱵᱚᱱ ᱫᱚᱦᱚᱭ ᱠᱷᱟᱡ, ᱱᱚᱣᱟ ᱞᱟᱹᱲᱦᱟᱹᱭ ᱨᱮ ᱟᱢ ᱟᱨ ᱤᱧ ᱫᱚ ᱦᱚᱲ ᱠᱚ ᱥᱟᱶᱛᱮ ᱞᱟᱹᱲᱦᱟᱹᱭᱚᱜ ᱡᱟᱹᱨᱩᱲ ᱵᱟᱝ ᱠᱟᱱᱟ᱾ ᱢᱮᱱᱫᱚ ᱱᱚᱣᱟ ᱯᱟᱴ ᱢᱮᱛᱟ ᱵᱚᱱ ᱠᱟᱱᱟ, ᱛᱮᱦᱮᱧ ᱵᱟᱹᱭᱨᱤ ᱠᱚ ᱥᱟᱶᱛᱮ ᱦᱚᱸ ᱟᱯᱮ ᱫᱩᱯᱞᱟᱹᱲ ᱯᱮ ᱫᱚᱦᱚᱭ ᱟᱨ ᱩᱱᱠᱩ ᱞᱟᱹᱜᱤᱫ ᱠᱚᱭ ᱡᱚᱝ᱾ ᱱᱚᱣᱟ ᱟᱹᱰᱤ ᱞᱟᱹᱴᱩ ᱵᱤᱪᱟᱨ ᱠᱟᱱ ᱛᱟᱵᱚᱱᱟ᱾ ᱟᱨ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟᱭ, ᱛᱮᱦᱮᱧ ᱡᱮᱞᱮᱠᱟ ᱵᱟᱹᱭᱨᱤ ᱠᱚ ᱢᱮᱱᱟᱜ ᱠᱚᱣᱟ ᱢᱮᱱᱛᱮ ᱠᱚ ᱢᱮᱱᱚᱜ ᱠᱟᱱᱟ, ᱛᱮᱦᱮᱧ ᱚᱱᱟ ᱵᱟᱹᱭᱨᱤ ᱦᱤᱥᱟᱹᱵ ᱛᱮᱜᱮ ᱛᱮᱦᱮᱧ ᱵᱚᱱ ᱧᱮᱞᱟ, ᱛᱮᱦᱮᱧ ᱠᱚ ᱞᱟᱹᱲᱦᱟᱹᱭᱚᱜ ᱠᱟᱱᱟ, ᱫᱮᱥ ᱵᱤᱫᱮᱥ ᱨᱮ ᱱᱚᱝᱠᱟ ᱞᱟᱹᱲᱦᱟᱹᱭ ᱵᱚᱱ ᱟᱸᱡᱚᱢᱚᱜ ᱠᱟᱱᱟ, ᱦᱚᱲ ᱦᱚᱲ ᱛᱟᱞᱟᱨᱮ ᱱᱚᱣᱟ ᱫᱤᱥᱚᱢ ᱦᱟᱱᱟᱴᱟᱜ ᱫᱤᱥᱚᱢ ᱚᱱᱠᱟ ᱛᱮᱠᱚ ᱞᱟᱹᱲᱦᱟᱹᱭ ᱜᱩᱡᱩᱜ ᱠᱟᱱᱟ᱾ ᱢᱮᱱᱠᱷᱟᱱ ᱫᱚ ᱟᱵᱚᱣᱟᱜ ᱚᱱᱟ ᱞᱟᱹᱲᱦᱟᱹᱭ ᱫᱚ ᱦᱚᱲ ᱠᱚ ᱥᱟᱶᱛᱮ ᱵᱟᱝ, ᱢᱮᱱᱫᱚ ᱚᱠᱚᱭᱴᱟᱜ ᱧᱩᱛ ᱨᱮ ᱢᱮᱱᱟᱜ ᱠᱚᱣᱟ, ᱥᱮᱛᱟᱱ ᱨᱮ ᱚᱠᱚᱭᱴᱟᱜ ᱫᱩᱛ, ᱩᱱᱠᱩ ᱥᱟᱶᱛᱮ ᱞᱟᱹᱲᱦᱟᱹᱭ ᱠᱟᱱᱟ᱾ ᱟᱨ ᱱᱚᱣᱟ ᱞᱟᱹᱲᱦᱟᱹᱭ ᱨᱮ ᱡᱤᱛᱟᱜ ᱫᱚ ᱟᱵᱚᱣᱟᱜ ᱚᱠᱚᱭᱴᱟᱜ ᱜᱩᱯᱤ ᱠᱟᱱ ᱛᱟᱵᱚᱱᱟᱭ, ᱩᱱᱤ ᱴᱷᱮᱱ ᱜᱮ ᱥᱩᱨᱚᱜ ᱡᱟᱹᱨᱩᱲ ᱠᱟᱱᱟ᱾ ᱟᱨ ᱩᱱᱤ ᱜᱩᱯᱤᱭᱟᱜ ᱥᱩᱨ ᱨᱮᱵᱚᱱ ᱛᱟᱦᱮᱸ ᱠᱷᱟᱱ ᱩᱱᱤᱜᱮ ᱟᱵᱚ ᱫᱚ ᱵᱟᱧᱪᱟᱣ ᱵᱚᱱᱟᱭ᱾ ᱢᱮᱱᱠᱷᱟᱱ ᱱᱚᱣᱟ ᱯᱟᱴ ᱛᱮᱦᱮᱧ ᱢᱮᱛᱟ ᱵᱚᱱ ᱠᱟᱱᱟᱭ, ᱫᱟᱹᱣᱫ ᱨᱟᱡᱟ ᱟᱹᱰᱤ ᱢᱚᱡᱽ ᱩᱱ ᱡᱚᱠᱷᱚᱱ ᱨᱮᱠᱚ ᱛᱟᱦᱮᱸ ᱠᱟᱱ ᱛᱟᱭᱟ ᱟᱡ ᱨᱮᱱ ᱵᱟᱹᱭᱨᱤ, ᱟᱨ ᱢᱮᱱᱠᱷᱟᱱ ᱫᱚ ᱟᱡ ᱨᱮᱱ ᱚᱠᱚᱭᱴᱟᱜ ᱠᱚ ᱜᱚᱲᱚᱭ, ᱩᱱᱠᱩ ᱠᱚ ᱵᱟᱹᱭᱨᱤ ᱠᱚ ᱵᱮᱱᱟᱣ ᱮᱱᱟ᱾ ᱟᱨ ᱧᱮᱞᱮᱭᱟᱵᱚᱱ ᱩᱱᱤ ᱢᱤᱫᱴᱟᱝ ᱜᱩᱯᱤ ᱠᱷᱚᱡ ᱨᱟᱡᱟᱭ ᱵᱮᱱᱟᱜ ᱠᱟᱱᱟᱭ᱾ ᱚᱱᱟ ᱤᱥᱚᱨᱟᱜ ᱜᱮ ᱟᱥᱤᱨᱵᱟᱫᱽ᱾ ᱟᱨ ᱵᱚᱱ ᱧᱮᱞᱟ ᱚᱠᱚᱭᱴᱟᱜ ᱜᱚᱲᱚ ᱞᱟᱹᱜᱤᱫ ᱥᱮᱱ ᱠᱟᱱ ᱛᱟᱦᱮᱱᱟᱭ, ᱚᱠᱚᱭ ᱴᱷᱮᱡ ᱥᱟᱩᱞ ᱨᱟᱡᱟᱭ ᱜᱚᱲᱚᱣᱟᱭ ᱠᱟᱱ ᱛᱟᱦᱮᱱᱟᱭ, ᱟᱨ ᱜᱚᱲᱚ ᱠᱟᱛᱮᱫ ᱜᱮ ᱩᱱᱤ ᱤᱥᱚᱨ ᱵᱟᱵᱟᱭ ᱚᱠᱟᱴᱟᱜ ᱩᱱᱤ ᱫᱚᱭ ᱵᱷᱚᱨ ᱠᱟᱣᱫᱮ ᱛᱟᱦᱮᱱᱟᱭ, ᱚᱱᱟ ᱵᱷᱚᱨ ᱦᱤᱥᱟᱹᱵ ᱛᱮᱜᱮ ᱩᱱᱤ ᱨᱟᱡᱟᱭ ᱵᱮᱱᱟᱣ ᱮᱱᱟᱭ᱾ ᱟᱨ ᱢᱤᱫ ᱫᱤᱱ ᱦᱤᱞᱳᱜ ᱩᱱᱤ ᱦᱚᱲ ᱜᱮ ᱚᱠᱚᱭᱴᱟᱜ ᱥᱟᱩᱞ ᱫᱟᱹᱣᱫ ᱫᱚᱭ ᱜᱚᱜᱚᱡ ᱠᱟᱲᱮᱭᱟᱭ᱾ ᱚᱱᱠᱟᱛᱮ ᱧᱮᱞᱟᱵᱚᱱ ᱱᱚᱣᱟ ᱯᱟᱴ ᱠᱚᱨᱮ ᱟᱭᱢᱟ ᱞᱮᱠᱟᱱ ᱵᱟᱹᱭᱨᱤ ᱠᱚ ᱵᱟᱵᱚᱫ ᱛᱮ ᱫᱟᱹᱣᱫ ᱨᱟᱡᱟᱭ ᱚᱞᱮᱫ ᱠᱟᱱ, ᱢᱮᱱᱫᱚ ᱦᱚᱲ ᱠᱚ ᱥᱟᱶᱛᱮ ᱟᱵᱚᱣᱟᱜ ᱵᱟᱹᱭᱨᱤ ᱫᱩᱥᱢᱟᱱ ᱚᱱᱟ ᱠᱚᱫᱚ ᱵᱟᱝ ᱠᱟᱱᱟ, ᱢᱮᱱᱫᱚ ᱥᱚᱭᱛᱟᱱ ᱜᱮ ᱟᱵᱚᱨᱮᱱ ᱢᱮᱱ ᱵᱟᱹᱭᱨᱤ ᱠᱟᱱᱟᱭ᱾ ᱩᱱᱤ ᱥᱟᱶ ᱛᱮᱜᱮ ᱞᱟᱹᱲᱦᱟᱹᱭᱚᱜ ᱞᱟᱹᱜᱤᱫ ᱫᱚ ᱠᱚᱭ ᱡᱚᱝ ᱨᱮ ᱜᱟᱹᱠᱷᱩᱲ ᱛᱟᱦᱮᱱᱚᱜ ᱡᱟᱹᱨᱩᱲ ᱠᱟᱱᱟ ᱟᱨ ᱤᱥᱚᱨ ᱥᱩᱨ ᱨᱮᱵᱚᱱ ᱛᱤᱸᱜᱩ ᱴᱷᱟᱨᱟᱜ ᱠᱷᱟᱱ, ᱥᱩᱨᱚᱜ ᱠᱷᱟᱱ, ᱵᱟᱹᱭᱨᱤ ᱫᱚ ᱵᱟᱭ ᱥᱩᱨᱩᱜᱼᱟ ᱟᱵᱚ ᱥᱩᱨ ᱨᱮ᱾ ᱚᱱᱟᱛᱮ ᱱᱚᱣᱟ ᱯᱟᱴ ᱢᱮᱛᱟ ᱵᱚᱱ ᱠᱟᱱᱟ ᱛᱮᱦᱮᱧ ᱤᱥᱚᱨ ᱴᱷᱮᱱ ᱵᱚᱱ ᱥᱩᱯᱨᱩᱫᱚᱜ ᱟᱨ ᱤᱥᱚᱨ ᱴᱷᱮᱱ ᱵᱚᱱ ᱛᱟᱲᱟᱢ ᱥᱩᱨᱚᱜ, ᱢᱮᱱᱠᱷᱟᱱ ᱵᱟᱹᱭᱨᱤ ᱫᱚ ᱵᱟᱝ ᱠᱚ ᱛᱤᱸᱜᱩ ᱴᱷᱟᱨᱟᱜᱼᱟ ᱟᱵᱚ ᱴᱷᱮᱱ᱾ ᱟᱹᱰᱤ ᱢᱚᱡᱽ ᱵᱚᱱ ᱟᱸᱡᱚᱢ ᱠᱮᱫᱟ᱾ ᱟᱫᱚ ᱱᱤᱛᱚᱜ ᱱᱚᱣᱟ ᱯᱟᱴ ᱨᱮᱭᱟᱜ ᱢᱩᱪᱟᱹᱫ ᱥᱮᱫ ᱵᱚᱱ ᱥᱮᱴᱮᱨ ᱠᱟᱱᱟ, ᱞᱚᱠᱠᱷᱤᱵᱟᱨ ᱦᱤᱞᱳᱜ ᱯᱟᱴ ᱨᱮ᱾ ᱟᱨ ᱱᱚᱰᱮᱱᱟᱜ ᱵᱚᱦᱚᱜ ᱠᱟᱛᱷᱟ ᱫᱚᱭ ᱢᱮᱱᱮᱫ ᱠᱟᱱᱟ, ᱡᱟᱛᱨᱟ ᱞᱟᱹᱜᱤᱫ ᱢᱤᱫᱴᱮᱱ ᱠᱷᱟᱹᱴᱤ ᱜᱚᱜ ᱟ᱾ ᱟᱫᱚ ᱱᱚᱣᱟ ᱥᱚᱢᱚᱭ ᱢᱟᱦᱟᱥᱚᱭ ᱵᱤᱧᱡᱩᱧ ᱮᱢᱟᱣᱟᱭ ᱠᱟᱱᱟ, ᱩᱱᱤ ᱱᱚᱰᱮᱭ ᱟᱹᱭᱩᱨ ᱵᱚᱱᱟ᱾ ᱫᱮᱞᱟ ᱱᱤᱭᱟᱹ ᱞᱚᱠᱠᱷᱤᱵᱟᱨ ᱦᱤᱞᱳᱜ ᱯᱟᱴ ᱵᱚᱱ ᱧᱮᱞᱟ᱾ ᱵᱚᱦᱚᱜ ᱠᱟᱛᱷᱟᱭ ᱢᱮᱱᱫᱟ, ᱡᱟᱛᱨᱟ ᱞᱟᱹᱜᱤᱫ ᱢᱤᱫᱴᱮᱱ ᱠᱷᱟᱹᱴᱤ ᱜᱚᱜ ᱟ᱾ ᱟᱨ ᱡᱩᱫᱤ ᱵᱚᱱ ᱦᱩᱫᱤᱥ ᱠᱮᱭᱟ, ᱱᱤᱭᱟᱹ ᱟᱵᱚᱣᱟᱜ ᱫᱷᱚᱨᱚᱢ ᱡᱤᱭᱚᱱ, ᱱᱤᱭᱟᱹ ᱫᱚ ᱢᱤᱫᱴᱮᱱ ᱡᱟᱛᱨᱟ ᱠᱟᱱᱟ᱾ ᱟᱵᱚ ᱵᱚᱱ ᱡᱟᱛᱨᱟᱜ ᱠᱟᱱᱟ ᱱᱤᱭᱟᱹ ᱫᱷᱚᱨᱚᱢ ᱡᱤᱭᱚᱱ ᱨᱮ᱾ ᱟᱨ ᱱᱤᱭᱟᱹ ᱚᱠᱟ ᱫᱟᱹᱣᱩᱫ ᱮ ᱚᱞ ᱠᱟᱫᱟᱭ, ᱥᱮᱨᱮᱧ ᱠᱚ ᱨᱮᱭᱟᱜ 23 ᱨᱮᱭᱟᱜ 6 ᱨᱮ ᱢᱮᱱᱫᱟᱭ, "ᱠᱷᱟᱹᱴᱤ ᱜᱮ ᱵᱷᱟᱜᱮᱭᱟᱜ ᱟᱨ ᱫᱟᱭᱟ ᱫᱚ ᱤᱧᱟᱹᱜ ᱜᱚᱴᱟ ᱡᱤᱭᱚᱱ ᱫᱤᱱ ᱠᱤᱱ ᱥᱚᱸᱜᱮᱭᱟ, ᱟᱨ ᱯᱨᱚᱵᱷᱩ ᱨᱮᱭᱟᱜ ᱚᱲᱟᱜ ᱨᱮ ᱡᱟᱭ ᱡᱩᱜᱽ ᱛᱟᱦᱮᱸ ᱟᱠᱟᱱᱤᱧ ᱛᱟᱦᱮᱱᱟ᱾" ᱱᱤᱭᱟᱹ ᱜᱚᱜ ᱟᱜ ᱠᱟᱛᱷᱟ ᱟᱵᱚ ᱵᱚᱱ ᱧᱟᱢ ᱮᱫᱟ ᱱᱤᱭᱟᱹ ᱡᱟᱛᱨᱟ ᱨᱮ᱾ ᱥᱟᱹᱨᱤᱜᱮ ᱚᱠᱟ ᱫᱚ ᱫᱟᱹᱣᱩᱫ ᱨᱟᱡᱟ ᱱᱚᱰᱮ ᱚᱞ ᱮᱫᱟᱭ, ᱱᱩᱭ ᱫᱚ ᱟᱭᱟᱜ ᱢᱤᱫᱴᱮᱱ ᱟᱴᱠᱟᱨ ᱥᱟᱶᱛᱮ ᱚᱞ ᱮᱫᱟᱭ᱾ ᱢᱮᱱᱫᱟᱭ, "ᱠᱷᱟᱹᱴᱤ ᱜᱮ ᱵᱷᱟᱜᱮᱭᱟᱜ ᱟᱨ ᱫᱟᱭᱟ᱾" ᱢᱮᱱᱫᱟᱭ ᱱᱚᱰᱮ, ᱡᱚᱠᱷᱚᱱ ᱟᱵᱚ ᱚᱱᱟ ᱧᱩᱛ ᱩᱢᱩᱞ ᱨᱮᱵᱚᱱ ᱧᱩᱨᱦᱟᱹ ᱠᱚᱜᱼᱟ, ᱥᱮ ᱚᱱᱟ ᱟᱵᱚᱣᱟᱜ ᱵᱮᱲᱦᱟᱭ ᱛᱮ ᱚᱠᱟ ᱫᱚ ᱟᱵᱚᱨᱮᱱ ᱵᱟᱹᱭᱨᱤ ᱠᱚᱣᱟᱜ ᱛᱟᱞᱟᱨᱮ ᱟᱵᱚ ᱵᱚᱱ ᱛᱟᱦᱮᱱ ᱠᱷᱟᱱ, ᱢᱮᱱᱫᱟᱭ, ᱮᱱ ᱨᱮᱦᱚᱸ ᱱᱤᱭᱟᱹ ᱵᱟᱨᱭᱟ ᱡᱤᱱᱤᱥ ᱫᱚ ᱟᱵᱚ ᱠᱚ ᱥᱟᱶᱛᱮ ᱛᱟᱦᱮᱱᱟ᱾ ᱢᱮᱱᱫᱟᱭ, ᱵᱷᱟᱜᱮᱭᱟᱜ ᱟᱨ ᱤᱥᱥᱚᱨᱟᱜ ᱫᱟᱭᱟ ᱥᱮ ᱩᱱᱤᱭᱟᱜ ᱫᱩᱞᱟᱹᱲ ᱟᱵᱚ ᱥᱟᱶᱛᱮ ᱛᱟᱦᱮᱱᱟ᱾ ᱟᱹᱰᱤ ᱥᱚᱢᱚᱭ ᱟᱵᱚ ᱱᱤᱭᱟᱹ ᱞᱟᱹᱭ ᱞᱟᱹᱜᱤᱫ ᱵᱚᱱ ᱢᱚᱡᱽᱵᱩᱨᱚᱜ ᱜᱮᱭᱟ ᱥᱮ ᱵᱚᱱ ᱯᱟᱹᱛᱭᱟᱹᱣ ᱜᱚᱫᱚᱜ ᱜᱮᱭᱟ ᱡᱮ ᱟᱵᱚ ᱥᱟᱶᱛᱮ ᱤᱥᱥᱚᱨ ᱫᱚ ᱵᱟᱹᱱᱩᱭᱟᱭ ᱢᱮᱱᱛᱮ, ᱟᱵᱚᱭ ᱵᱟᱹᱜᱤᱭᱟᱜ ᱵᱚᱱᱟᱭ ᱢᱮᱱᱛᱮ ᱟᱵᱚ ᱵᱚᱱ ᱞᱟᱹᱭ ᱜᱚᱫ ᱜᱮᱭᱟ᱾ ᱢᱮᱱᱠᱷᱟᱱ ᱚᱱᱠᱟ ᱫᱚ ᱵᱟᱝ ᱠᱟᱱᱟ᱾ ᱢᱮᱱᱫᱟᱭ, ᱫᱤᱱᱟᱹᱢ ᱫᱤᱱ ᱤᱥᱥᱚᱨ ᱫᱚ ᱟᱵᱚ ᱠᱚ ᱥᱟᱶᱛᱮ ᱢᱮᱱᱟᱭᱟᱭ᱾ ᱢᱮᱱᱫᱟᱭ, ᱡᱟᱭᱡᱩᱜᱽ ᱦᱟᱹᱵᱤᱡ ᱤᱥᱥᱚᱨ ᱫᱚ ᱟᱵᱚ ᱠᱚ ᱥᱟᱶᱛᱮ ᱢᱮᱱᱟᱭᱟᱭ ᱟᱨ ᱩᱱᱤ ᱫᱚ ᱛᱤᱥ ᱦᱚᱸ ᱟᱵᱚ ᱠᱮ ᱚᱱᱮ ᱚᱱᱠᱟᱱᱟᱜ ᱚᱵᱚᱥᱛᱟ ᱨᱮᱫᱚ ᱵᱟᱭ ᱵᱟᱹᱜᱤᱭᱟᱵᱚᱱᱟᱭ᱾ ᱥᱟᱹᱨᱤᱜᱮ ᱱᱚᱰᱮ ᱫᱟᱹᱣᱩᱫ ᱨᱟᱡᱟᱭ ᱚᱞ ᱟᱠᱟᱫᱟᱭ, ᱢᱮᱱᱫᱟᱭ, ᱚᱠᱟ ᱠᱚ ᱫᱩᱠ ᱠᱚᱥᱴᱚ, ᱦᱟᱨᱠᱮᱛ ᱥᱟᱥᱮᱛ ᱦᱤᱡᱩᱜ ᱠᱟᱱᱟ ᱟᱵᱚᱣᱟᱜ ᱡᱤᱭᱚᱱ ᱨᱮ, ᱢᱮᱱᱫᱟᱭ, ᱚᱱᱟ ᱠᱚ ᱛᱟᱞᱟ ᱨᱮᱦᱚᱸ ᱤᱥᱥᱚᱨ ᱫᱚ ᱟᱵᱚ ᱠᱚ ᱥᱟᱶᱛᱮ ᱢᱮᱱᱟᱭᱟᱭ᱾ ᱢᱮᱱᱫᱟᱭ, ᱩᱱᱤ ᱫᱚ ᱟᱵᱚ ᱠᱚ ᱥᱟᱶᱛᱮ, ᱢᱮᱱᱫᱟᱭ, ᱠᱷᱟᱹᱴᱤ ᱜᱮ ᱩᱱᱤᱭᱟᱜ ᱵᱷᱟᱜᱮᱭᱟᱜ ᱟᱵᱚ ᱠᱚ ᱥᱟᱶᱛᱮ ᱢᱮᱱᱟᱜᱼᱟ ᱟᱨ ᱩᱱᱤᱭᱟᱜ ᱫᱩᱞᱟᱹᱲ, ᱤᱥᱥᱚᱨᱟᱜ ᱫᱩᱞᱟᱹᱲ ᱥᱮ ᱩᱱᱤᱭᱟᱜ ᱫᱟᱭᱟ ᱫᱚ ᱟᱵᱚ ᱠᱚ ᱥᱟᱶ ᱛᱮᱜᱮ ᱢᱮᱱᱟᱜᱼᱟ᱾ ᱢᱮᱱᱫᱟᱭ, ᱜᱚᱴᱟ ᱡᱤᱭᱚᱱ, ᱜᱚᱴᱟ ᱡᱤᱭᱚᱱ ᱟᱵᱚ ᱠᱚ ᱥᱟᱶᱛᱮ ᱩᱱᱤᱭᱟᱜ ᱫᱟᱭᱟ ᱟᱨ ᱵᱷᱟᱜᱮᱭᱟᱜ ᱢᱮᱱᱟᱜᱼᱟ᱾ ᱟᱨ ᱛᱚᱵᱮ ᱟᱵᱚ ᱪᱮᱫ ᱵᱚᱱ ᱪᱤᱱᱛᱟᱹᱜᱼᱟ? ᱛᱤᱦᱤᱧ ᱟᱵᱚᱭ ᱢᱮᱛᱟᱵᱚᱱ ᱠᱟᱱᱟᱭ ᱱᱤᱭᱟᱹ ᱯᱟᱴ ᱨᱮ, ᱟᱵᱚᱣᱟᱜ ᱚᱠᱟᱴᱟᱜ ᱥᱩᱯᱨᱩᱛᱚᱜ, ᱟᱵᱚᱣᱟᱜ ᱚᱠᱟᱴᱟᱜ ᱥᱩᱯᱨᱩᱛᱚᱜ, ᱟᱵᱚ ᱡᱩᱫᱤ ᱵᱚᱱ ᱥᱩᱯᱨᱩᱛᱚᱜ ᱠᱟᱱᱟ ᱤᱥᱥᱚᱨᱟᱜ ᱛᱤᱨᱮ ᱥᱮ ᱡᱤᱥᱩ ᱢᱟᱹᱥᱤᱭᱟᱜ ᱛᱤᱨᱮ, ᱠᱷᱟᱱ ᱫᱚ ᱱᱤᱭᱟᱹ ᱵᱟᱨᱭᱟ ᱡᱤᱱᱤᱥ ᱟᱵᱚ ᱠᱚᱴᱷᱮᱱ ᱦᱤᱡᱩᱜ ᱠᱟᱱᱟ᱾ ᱢᱮᱱᱫᱟᱭ, ᱟᱵᱚᱣᱟᱜ ᱡᱤᱭᱚᱱ ᱨᱮ, ᱜᱚᱴᱟ ᱡᱤᱭᱚᱱ ᱨᱮ ᱱᱤᱭᱟᱹ ᱵᱷᱟᱜᱮᱭᱟᱜ ᱟᱨ ᱤᱥᱥᱚᱨᱟᱜ ᱫᱩᱞᱟᱹᱲ ᱟᱵᱚ ᱠᱚᱴᱷᱮᱱ ᱛᱟᱦᱮᱱ ᱠᱟᱱᱟ᱾ ᱱᱤᱭᱟᱹ ᱟᱵᱚ ᱵᱚᱱ ᱧᱮᱞ ᱫᱟᱲᱮᱭᱟᱜ ᱠᱟᱱᱟ ᱡᱮ ᱱᱤᱭᱟᱹ ᱢᱮᱱᱫᱟᱭ ᱧᱩᱛ ᱩᱢᱩᱞ, ᱱᱤᱭᱟᱹ ᱧᱩᱛ ᱩᱢᱩᱞ ᱫᱚ ᱪᱮᱫ ᱡᱤᱱᱤᱥ ᱠᱟᱱᱟ? ᱢᱮᱱ ᱠᱮᱭᱟ ᱵᱚᱱ ᱵᱟᱹᱭᱨᱤ ᱠᱚ ᱟᱵᱚ ᱠᱚ ᱵᱤᱨᱩᱫᱽ ᱨᱮᱠᱚ ᱛᱤᱸᱜᱩᱜ ᱠᱟᱱᱟ᱾ ᱚᱠᱚᱭ ᱫᱚ ᱫᱷᱚᱨᱚᱢ ᱵᱤᱨᱩᱫᱽ ᱨᱮᱠᱚ ᱛᱤᱸᱜᱩᱜ ᱠᱟᱱᱟ, ᱟᱵᱚ ᱠᱚᱣᱟᱜ ᱦᱟᱹᱱ ᱫᱟᱠᱚ ᱩᱱᱠᱩ, ᱚᱱᱟ ᱠᱚ ᱯᱚᱨᱤᱥᱛᱷᱤᱛᱤ ᱥᱮ ᱚᱱᱟ ᱠᱚ ᱚᱵᱚᱥᱛᱷᱟ ᱜᱮ ᱟᱵᱚ ᱞᱟᱹᱜᱤᱫ ᱫᱚ ᱚᱱᱮ ᱧᱩᱛ ᱩᱢᱩᱞ ᱞᱮᱠᱟ ᱦᱩᱭᱩᱜ ᱠᱟᱱᱟ᱾ ᱢᱮᱱᱠᱷᱟᱱ ᱚᱱᱟ ᱧᱩᱛ ᱩᱢᱩᱞ ᱛᱟᱞᱟ ᱨᱮᱦᱚᱸ ᱤᱥᱥᱚᱨ ᱵᱟᱵᱟ ᱫᱚ ᱟᱵᱚ ᱠᱚ ᱥᱟᱶᱛᱮ ᱢᱮᱱᱟᱭᱟ᱾ ᱢᱮᱱᱫᱟᱭ ᱩᱱᱤ ᱟᱵᱚᱨᱮᱱ ᱟᱹᱭᱩᱨᱤᱡ ᱠᱟᱱᱟᱭ᱾ ᱚᱱᱟ ᱤᱭᱟᱹᱛᱮ ᱢᱮᱱᱫᱟᱭ ᱡᱮ ᱟᱵᱚ ᱞᱟᱹᱜᱤᱫ ᱢᱤᱫᱴᱮᱱ ᱠᱷᱟᱹᱴᱤ ᱜᱮ ᱜᱚᱜ ᱟᱜ ᱢᱮᱱᱟᱜᱼᱟ᱾ ᱱᱤᱭᱟᱹ ᱫᱚ ᱢᱤᱫᱴᱮᱱ ᱡᱟᱛᱨᱟ ᱟᱵᱚᱣᱟᱜ ᱠᱟᱱᱟ᱾ ᱰᱟᱦᱟᱨ ᱨᱮ ᱟᱭᱢᱟ ᱞᱮᱠᱟᱱᱟᱜ ᱦᱚᱨ ᱵᱚᱱ ᱧᱟᱢᱟ ᱥᱮ ᱟᱭᱢᱟ ᱞᱮᱠᱟᱱᱟᱜ ᱯᱚᱨᱤᱥᱛᱷᱤᱛᱤ ᱵᱚᱱ ᱧᱟᱢᱟ, ᱚᱠᱟ ᱨᱮᱫᱚ ᱜᱟᱰᱞᱟᱜ ᱠᱚ ᱛᱟᱦᱮᱱᱟ, ᱛᱚᱦᱚᱡᱚᱜ ᱡᱤᱱᱤᱥ ᱠᱚ ᱛᱟᱦᱮᱱᱟ᱾ ᱢᱮᱱᱠᱷᱟᱱ ᱤᱥᱥᱚᱨ ᱵᱟᱵᱟ ᱢᱮᱱᱫᱟᱭ, ᱱᱤᱭᱟᱹ ᱜᱚᱜ ᱟᱜ ᱟᱯᱮ ᱠᱚ ᱥᱟᱶᱛᱮ ᱡᱟᱭᱡᱩᱜᱽ ᱢᱮᱱᱟᱜᱼᱟ ᱤᱧᱟᱹᱜ᱾ ᱱᱤᱭᱟᱹ ᱜᱚᱜ ᱟᱜ ᱟᱯᱮ ᱠᱚ ᱥᱟᱶᱛᱮ ᱢᱮᱱᱟᱜᱼᱟ᱾ ᱱᱤᱭᱟᱹ ᱫᱷᱟᱹᱨᱛᱤ ᱴᱩᱰᱟᱹᱝ ᱨᱮ ᱟᱭᱢᱟ ᱞᱮᱠᱟᱱᱟᱜ ᱱᱚᱜᱼᱚ ᱱᱤᱝᱠᱟᱹ ᱰᱟᱦᱟᱨ ᱠᱚᱨᱮ ᱟᱭᱢᱟ ᱞᱮᱠᱟᱱᱟᱜ ᱫᱟᱹᱱᱫᱷᱤ ᱠᱚ ᱦᱮᱡ ᱯᱟᱲᱟᱣᱟ᱾ ᱢᱮᱱᱠᱷᱟᱱ ᱤᱥᱥᱚᱨ ᱵᱟᱵᱟᱭ ᱢᱮᱱᱫᱟᱭ, ᱟᱵᱚ ᱠᱮ ᱜᱚᱜ ᱟᱜ ᱠᱟᱛᱷᱟ ᱠᱷᱟᱹᱴᱤ ᱜᱮ ᱮᱢᱟᱵᱚᱱ ᱠᱟᱱᱟᱭ ᱱᱚᱰᱮ, ᱡᱮ ᱩᱱᱤ ᱟᱵᱚ ᱠᱚ ᱥᱟᱶᱛᱮ ᱢᱮᱱᱟᱭᱟᱭ᱾ ᱩᱱᱤᱭᱟᱜ ᱵᱷᱟᱜᱮᱭᱟᱜ ᱫᱚ ᱟᱵᱚ ᱠᱚ ᱥᱟᱶ ᱠᱷᱚᱱ ᱛᱤᱥ ᱦᱚᱸ ᱵᱟᱝ ᱮᱲᱟᱱᱚᱜᱼᱟ᱾ ᱟᱵᱚ ᱡᱩᱫᱤ ᱩᱱᱤ ᱴᱷᱮᱱ ᱠᱷᱚᱱ ᱮᱲᱟᱱᱚᱜᱼᱟ ᱵᱚᱱ, ᱛᱚᱵᱮ ᱦᱮᱸ, ᱟᱵᱚ ᱫᱚᱵᱚᱱ ᱚᱱᱟ ᱵᱷᱟᱜᱮᱭᱟᱜ ᱠᱷᱚᱱ ᱥᱮ ᱩᱱᱤᱭᱟᱜ ᱫᱩᱞᱟᱹᱲ ᱠᱷᱚᱱ ᱵᱚᱱ, ᱟᱵᱚ ᱵᱚᱱ ᱮᱲᱟᱱᱚᱜᱼᱟ, ᱩᱱᱤᱭᱟᱜ ᱫᱟᱭᱟ ᱠᱷᱚᱱ ᱵᱚᱱ ᱮᱲᱟᱱᱚᱜᱼᱟ᱾ ᱢᱮᱱᱠᱷᱟᱱ ᱡᱩᱫᱤ ᱟᱵᱚ ᱩᱱᱤᱭᱟᱜ ᱥᱟᱹᱨᱤᱭᱟᱜ ᱨᱮᱵᱚᱱ ᱛᱟᱦᱮᱱ, ᱡᱩᱫᱤ ᱟᱵᱚ ᱩᱱᱤᱭᱟᱜ ᱥᱟᱹᱨᱤᱭᱟᱜ ᱵᱚᱱ ᱡᱟᱢᱟᱲ ᱠᱚᱜ, ᱛᱚᱵᱮ ᱠᱷᱟᱱ ᱢᱮᱱᱫᱟᱭ ᱤᱥᱥᱚᱨ ᱵᱟᱵᱟ ᱟᱵᱚ ᱠᱚ ᱥᱟᱶᱛᱮ ᱢᱮᱱᱟᱭ᱾ ᱟᱨ ᱡᱟᱦᱟᱸ ᱞᱮᱠᱟᱱᱟᱜ ᱜᱮ ᱰᱟᱦᱟᱨ ᱵᱟᱝ ᱦᱩᱭᱩᱜ ᱢᱟ, ᱚᱱᱟ ᱠᱚ ᱛᱟᱞᱟᱛᱮ ᱟᱵᱚᱭ ᱯᱟᱨᱚᱢ ᱤᱫᱤ ᱵᱚᱱᱟᱭ᱾ ᱱᱤᱭᱟᱹ ᱫᱷᱟᱹᱨᱛᱤ ᱴᱩᱰᱟᱹᱝ ᱨᱮ ᱟᱞᱚᱵᱚᱱ ᱟᱥᱚᱜ ᱢᱟ ᱮᱠᱮᱱ ᱢᱚᱡᱟᱜ ᱰᱟᱦᱟᱨ ᱜᱮ, ᱦᱟᱹᱨᱭᱟᱹᱲ ᱰᱟᱦᱟᱨ ᱜᱮ, ᱢᱮᱱᱠᱷᱟᱱ ᱦᱮᱡ ᱫᱟᱲᱮᱭᱟᱜᱼᱟ ᱛᱚᱦᱚᱡᱚᱜᱼᱟ ᱡᱤᱱᱤᱥ ᱠᱚ, ᱫᱷᱤᱨᱤ ᱠᱚ, ᱱᱟᱞᱟ ᱠᱚ ᱦᱮᱡ ᱯᱟᱨᱚᱢ ᱦᱮᱡ ᱫᱟᱲᱮᱭᱟᱜᱼᱟ᱾ ᱢᱮᱱᱠᱷᱟᱱ ᱤᱥᱚᱨ ᱵᱟᱵᱟ ᱜᱚᱜ ᱟᱜ ᱠᱟᱛᱷᱟᱭ ᱮᱢ ᱠᱟᱜ ᱵᱚᱱᱟᱭ, ᱠᱷᱟᱹᱴᱤ ᱜᱚᱜ ᱟᱜ ᱠᱟᱛᱷᱟ, ᱡᱮ ᱩᱱᱤ ᱟᱵᱚᱭ ᱯᱟᱨᱚᱢ ᱤᱫᱤ ᱵᱚᱱᱟᱭ᱾ ᱱᱤᱭᱟᱹ ᱡᱟᱛᱨᱟ ᱨᱮ, ᱱᱤᱭᱟᱹ ᱡᱟᱛᱨᱟ ᱫᱚ ᱟᱵᱚ ᱥᱮᱨᱢᱟ ᱫᱤᱥᱚᱢ ᱵᱚᱱ ᱡᱟᱛᱨᱟᱜ ᱠᱟᱱᱟ᱾ ᱟᱨ ᱱᱤᱭᱟᱹ ᱡᱟᱛᱨᱟ ᱨᱮ ᱤᱥᱚᱨ ᱵᱟᱵᱟ ᱟᱵᱚᱭ ᱜᱚᱲᱚ ᱚᱨᱵᱷᱚᱨ ᱟᱵᱚᱱᱟᱭ᱾ ᱩᱱᱤ ᱜᱮ ᱟᱹᱭᱩᱨ ᱵᱚᱱᱟᱭ, ᱪᱮᱫᱟᱜ ᱡᱮ ᱩᱱᱤ ᱠᱟᱱ ᱜᱮᱭᱟᱭ ᱵᱷᱟᱜᱮ ᱜᱩᱯᱤ, ᱩᱱᱤ ᱠᱟᱱ ᱜᱮᱭᱟᱭ ᱵᱷᱟᱜᱮ ᱜᱩᱯᱤ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱱᱤᱭᱟᱹ ᱚᱠᱛᱮ ᱨᱮ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭ, ᱩᱱᱤ ᱱᱤᱭᱟᱹ ᱥᱚᱢᱚᱭ ᱮᱢᱟᱭ ᱠᱟᱱᱟ, ᱡᱮᱢᱚᱱ ᱱᱤᱭᱟᱹ ᱯᱟᱴ ᱨᱮ ᱰᱷᱮᱨ ᱠᱟᱭᱛᱮ ᱢᱟᱨᱥᱟᱞᱮ ᱮᱢᱟᱜ ᱵᱚᱱᱟᱭ ᱟᱨ ᱢᱩᱪᱟᱹᱫ ᱥᱮᱫ ᱤᱫᱤ ᱵᱚᱱᱟᱭ᱾ ᱱᱚᱣᱟ ᱦᱟᱯᱛᱟ ᱨᱮᱭᱟᱜ ᱯᱟᱴ ᱟᱹᱰᱤ ᱢᱚᱡᱽ ᱞᱮᱠᱟᱛᱮ ᱵᱚᱱ ᱪᱮᱫ ᱠᱮᱫ ᱟᱨ ᱵᱚᱱ ᱧᱮᱞ ᱠᱮᱫᱟ, ᱵᱤᱥᱮᱥ ᱠᱟᱭᱛᱮ ᱥᱮᱨᱮᱧ ᱠᱚ 23 ᱠᱷᱚᱱ ᱜᱮᱵᱚᱱ ᱪᱮᱫ ᱠᱮᱫᱟ᱾ ᱱᱚᱰᱮ ᱢᱮᱱᱮᱫ ᱠᱟᱱ ᱞᱮᱠᱟ ᱮᱦᱚᱵ ᱠᱷᱚᱡ ᱜᱮ, "ᱯᱨᱚᱵᱷᱩ ᱜᱮ ᱤᱧᱨᱮᱱ ᱜᱩᱯᱤᱭᱤᱡ, ᱵᱟᱹᱧ ᱴᱚᱱᱴᱟᱜ ᱠᱟᱱᱟ᱾ ᱞᱮᱜᱮᱡ ᱞᱮᱜᱮᱡ ᱜᱷᱟᱥ ᱟᱱᱟᱜ ᱟᱹᱛᱤᱧ ᱴᱟᱺᱰᱤ ᱠᱚᱨᱮᱭᱮ ᱟᱰᱟᱧ ᱠᱟᱱᱟ᱾ ᱡᱤᱨᱟᱹᱜ ᱨᱮᱭᱟᱜ ᱫᱟᱜ ᱴᱷᱮᱱᱮ ᱟᱹᱭᱩᱨ ᱤᱫᱤᱭᱤᱫᱤᱧ ᱠᱟᱱᱟ᱾ ᱤᱧᱟᱹᱜ ᱡᱤᱣᱤᱭᱮ ᱴᱟᱱᱰᱟᱣ ᱦᱚᱪᱚᱭᱮᱫ ᱛᱤᱧᱟᱹ, ᱫᱷᱚᱨᱚᱢ ᱨᱮᱭᱟᱜ ᱦᱚᱨ ᱠᱚᱛᱮ ᱥᱚᱛᱚᱜ ᱤᱫᱤᱭᱤᱫᱤᱧ ᱠᱟᱱᱟ ᱟᱡᱟᱜ ᱧᱩᱛᱩᱢ ᱤᱭᱟᱹᱛᱮ᱾ ᱜᱩᱡᱩᱜ ᱩᱢᱩᱞ ᱨᱮᱭᱟᱜ ᱥᱤᱱᱤᱛ ᱨᱮᱧ ᱛᱟᱲᱟᱢ ᱨᱮᱦᱚᱸ ᱵᱟᱹᱲᱤᱡᱟᱜ ᱫᱚ ᱵᱟᱝᱜᱤᱧ ᱵᱚᱛᱚᱨᱟᱜᱼᱟ᱾ ᱮᱱᱛᱮ ᱟᱢ ᱜᱮ ᱤᱧ ᱛᱩᱞᱩᱡ ᱢᱮᱱᱟᱢᱟ᱾ ᱟᱢᱟᱜ ᱴᱷᱮᱸᱜᱟ ᱟᱨ ᱦᱟᱯᱟ, ᱚᱱᱟ ᱠᱤᱱ ᱜᱮ ᱡᱤᱣᱤ ᱠᱤᱱ ᱨᱟᱲᱮᱡ ᱮᱫ ᱛᱤᱧᱟ᱾ ᱤᱧ ᱪᱟᱯᱟ ᱠᱚ ᱥᱟᱢᱟᱝ ᱨᱮ ᱡᱚᱢ ᱧᱩᱭᱮᱢ ᱡᱩᱲᱟᱹᱣᱟᱹᱧ ᱠᱟᱱᱟ᱾ ᱥᱩᱱᱩᱢ ᱤᱧᱟᱹᱜ ᱵᱚᱦᱚᱜ ᱮᱢ ᱚᱡᱚᱜ ᱟᱠᱟᱣᱟᱫᱟ᱾ ᱤᱧᱟᱹᱜ ᱵᱟᱹᱴᱤ ᱫᱚ ᱥᱟᱨᱮᱲᱚᱜ ᱠᱟᱱ ᱛᱤᱧᱟᱹ᱾ ᱠᱷᱟᱹᱴᱤ ᱜᱮ ᱵᱷᱟᱹᱜᱤᱭᱟᱜ ᱟᱨ ᱫᱟᱭᱟ ᱫᱚ ᱤᱧᱟᱹᱜ ᱜᱚᱴᱟ ᱡᱤᱭᱚᱱ ᱫᱤᱱ ᱠᱤᱱ ᱥᱚᱸᱜᱮᱭᱤᱧᱟᱹ, ᱟᱨ ᱯᱨᱚᱵᱷᱩ ᱨᱮᱭᱟᱜ ᱚᱲᱟᱜ ᱨᱮ ᱡᱟᱭᱡᱩᱜᱽ ᱛᱟᱦᱮᱸ ᱠᱟᱱᱤᱧ ᱛᱟᱦᱮᱱᱟ᱾ ᱟᱹᱰᱤ ᱢᱚᱡᱽ ᱯᱟᱴ ᱵᱚᱱ ᱪᱮᱫ ᱠᱮᱫ ᱛᱮᱦᱮᱧ᱾ ᱱᱚᱣᱟ ᱢᱟᱱᱮ ᱵᱚᱦᱚᱜ ᱠᱟᱛᱷᱟᱭ ᱢᱮᱱᱮᱫ ᱠᱟᱱ ᱜᱩᱯᱤ ᱵᱟᱵᱚᱛ ᱨᱮ, ᱡᱤᱥᱩ ᱢᱟᱹᱥᱤ ᱚᱠᱚᱭ ᱫᱚ ᱜᱩᱯᱤᱭᱤᱡ ᱠᱟᱱᱟᱭ, ᱢᱮᱛᱟᱜ ᱢᱮ ᱜᱩᱯᱤᱭᱤᱡᱟᱜ ᱫᱩᱠ ᱵᱚᱱ ᱧᱮᱞᱮᱫ ᱠᱟᱱ ᱱᱚᱰᱮ᱾ ᱚᱸᱰᱮ ᱵᱚᱱ ᱯᱟᱲᱦᱟᱣ ᱠᱮᱫᱟ ᱵᱟᱭᱵᱮᱞ ᱠᱷᱚᱱ ᱦᱚᱸ, ᱢᱟᱨᱮ ᱱᱤᱭᱚᱢ ᱨᱮᱵᱚᱱ ᱧᱮᱞᱮᱫ ᱠᱟᱱ ᱜᱩᱯᱤ ᱫᱚ ᱤᱥᱥᱚᱨ ᱜᱮ ᱥᱚᱫᱚᱨ ᱠᱟᱱ᱾ ᱟᱨ ᱚᱱᱟ ᱜᱩᱱ ᱠᱚᱵᱚᱱ ᱧᱮᱞᱮᱫ ᱠᱟᱱ, ᱩᱱᱤ ᱜᱩᱯᱤ ᱫᱚ ᱛᱤᱱᱟᱹᱜ ᱫᱩᱠ ᱦᱟᱨᱠᱮᱛ ᱥᱟᱥᱮᱛ, ᱮᱱᱦᱚᱸ ᱟᱡ ᱨᱮᱱ ᱵᱷᱤᱰᱤ ᱠᱚᱫᱚ ᱵᱟᱭ ᱟᱲᱟᱜ ᱜᱤᱰᱤ ᱠᱚ᱾ ᱚᱱᱟ ᱠᱚᱵᱚᱱ ᱧᱮᱞ ᱠᱮᱫᱟ᱾ ᱟᱨ ᱛᱮᱦᱮᱧ ᱱᱤᱭᱟᱹ ᱜᱮᱵᱚᱱ ᱵᱟᱲᱟᱭᱮᱫ ᱠᱟᱱᱟ, ᱟᱵᱚ ᱫᱚ ᱩᱱᱤ ᱨᱮᱱ ᱵᱷᱤᱰᱤ ᱠᱚ ᱠᱟᱱᱟ ᱵᱚᱱ᱾ ᱟᱵᱚ ᱨᱮᱱ ᱜᱩᱯᱤ ᱫᱚ ᱚᱠᱚᱭ ᱠᱟᱱᱟᱭ? ᱡᱤᱥᱩ ᱢᱟᱹᱥᱤ ᱠᱟᱱᱟᱭ᱾ ᱟᱵᱚᱣᱟᱜ ᱱᱚᱣᱟ ᱢᱟᱹᱥᱤᱦᱤ ᱡᱤᱭᱚᱱ ᱨᱮ, ᱱᱚᱣᱟ ᱫᱷᱟᱹᱨᱛᱤ ᱫᱟᱬᱟᱱ ᱨᱮ, ᱱᱚᱣᱟ ᱡᱟᱛᱨᱟ ᱨᱮ, ᱥᱮ ᱵᱚᱱ ᱢᱮᱱ ᱠᱮᱭᱟ ᱥᱟᱯᱷᱚᱨ ᱨᱮ, ᱩᱱᱤ ᱜᱮ ᱟᱵᱚ ᱫᱚ ᱪᱤᱠᱟ ᱵᱚᱱᱟ? ᱟᱹᱭᱩᱨ ᱵᱚᱱᱟ᱾ ᱩᱱᱤ ᱜᱮ ᱟᱵᱚᱣᱟᱜ ᱦᱚᱨ ᱠᱚᱭ ᱥᱚᱡᱷᱮ ᱛᱟᱵᱚᱱᱟ᱾ ᱡᱟᱦᱟᱸ ᱛᱤᱱᱟᱹᱜ ᱟᱵᱚ ᱫᱚ ᱜᱩᱡᱩᱜ ᱥᱤᱱᱤ ᱛᱮᱵᱚᱱ ᱦᱤᱡᱩᱜ ᱨᱮᱦᱚᱸ, ᱩᱱᱤ ᱡᱤᱥᱩ ᱢᱟᱹᱥᱤ, ᱢᱮᱛᱟᱜ ᱢᱮ, ᱩᱱᱤ ᱵᱷᱟᱹᱜᱤ ᱜᱩᱯᱤᱭᱤᱡ ᱜᱮ ᱟᱵᱚ ᱫᱚ ᱪᱤᱠᱟ ᱵᱚᱱᱟ? ᱜᱩᱡᱩᱜ ᱥᱤᱱᱤᱛ ᱠᱷᱚᱱ ᱦᱚᱸᱭ ᱪᱤᱠᱟ ᱵᱚᱱᱟ? ᱚᱣᱟᱨ ᱵᱚᱱᱟᱭ ᱟᱨ ᱟᱹᱭᱩᱨ ᱤᱫᱤ ᱵᱚᱱᱟᱭ ᱢᱮᱱᱛᱮ᱾ ᱟᱫᱚ ᱥᱟᱹᱨᱤᱜᱮ ᱟᱹᱰᱤ ᱢᱚᱡᱽ ᱞᱮᱠᱟᱛᱮ ᱵᱚᱱ ᱪᱮᱫ ᱠᱮᱫ, ᱟᱨ ᱱᱚᱣᱟ ᱵᱟᱰᱟᱭ ᱡᱟᱹᱨᱩᱲ ᱛᱟᱵᱚᱱᱟ᱾ ᱟᱨ ᱱᱚᱣᱟ ᱵᱚᱱ ᱟᱸᱡᱚᱢ ᱠᱮᱫᱟ, ᱵᱟᱝᱢᱟ ᱟᱭᱢᱟ ᱡᱚᱠᱷᱮᱡ ᱵᱚᱱ ᱦᱩᱫᱤᱥᱟ, ᱛᱤᱱᱨᱮ ᱤᱧ ᱫᱚ ᱡᱤᱥᱩ ᱢᱟᱹᱥᱤᱧ ᱟᱸᱜᱚᱪ ᱠᱮᱫᱮ, ᱡᱤᱥᱩ ᱢᱟᱹᱥᱤ ᱛᱤᱱᱨᱮ ᱤᱧ ᱨᱮᱱ ᱜᱩᱯᱤᱭᱤᱡ ᱠᱟᱱ ᱠᱷᱟᱡ, ᱤᱧᱟᱹᱜ ᱡᱤᱭᱚᱱ ᱨᱮ ᱢᱩᱥᱠᱤᱞᱟᱜ ᱵᱟᱝ ᱦᱤᱡᱩᱜᱼᱟ᱾ ᱚᱱᱠᱟ ᱫᱚ ᱵᱟᱝ ᱠᱟᱱᱟ᱾ ᱢᱩᱥᱠᱤᱞ ᱫᱚ ᱦᱤᱡᱩᱜ ᱜᱮᱭᱟ, ᱢᱮᱱᱠᱷᱟᱱ ᱟᱵᱚᱨᱮᱱ ᱜᱩᱯᱤᱭᱤᱡ ᱢᱮᱱᱟᱭᱟ, ᱩᱱᱤ ᱜᱮ ᱚᱱᱟ ᱠᱚᱫᱚ ᱪᱤᱠᱟᱹᱭᱟ? ᱥᱟᱢᱵᱲᱟᱣ ᱛᱟᱵᱚᱱᱟᱭ᱾ ᱱᱚᱰᱮ ᱢᱮᱱᱮᱫ ᱠᱟᱱᱟ, ᱟᱵᱚ ᱛᱤᱱᱨᱮ ᱡᱤᱛᱟᱹᱣ ᱵᱚᱱ ᱧᱟᱢᱮᱫ ᱠᱟᱱ ᱠᱷᱟᱱ, ᱮᱸᱰᱮᱠᱷᱟᱱ ᱚᱱᱟ ᱡᱤᱛᱟᱹᱣ ᱫᱚ ᱪᱮᱫᱟᱜ ᱦᱩᱭᱩᱜ ᱠᱟᱱᱟ? ᱟᱭᱢᱟ ᱢᱩᱥᱠᱤᱞ ᱠᱚᱵᱚᱱ ᱯᱟᱨᱚᱢ ᱟᱹᱜᱩᱭᱮᱫ ᱠᱟᱱᱟ, ᱛᱚᱵᱮ ᱜᱮ ᱡᱤᱛᱟᱹᱣ ᱫᱚ ᱢᱮᱱᱟᱜᱼᱟ᱾ ᱟᱨ ᱱᱚᱣᱟᱭ ᱢᱮᱱᱮᱫ ᱠᱟᱱᱟ, ᱫᱷᱚᱨᱚᱢ ᱡᱤᱭᱚᱱ ᱨᱮ ᱢᱩᱥᱠᱤᱞ ᱫᱚ ᱦᱤᱡᱩᱜ ᱜᱮᱭᱟ, ᱡᱮᱢᱚᱱ ᱟᱵᱚ ᱫᱚ ᱚᱱᱟ ᱡᱤᱛᱟᱹᱣ ᱵᱚᱱ ᱧᱟᱢ ᱫᱟᱲᱮᱭᱟᱜᱼᱟ ᱟᱨ ᱢᱤᱫᱴᱮᱱ ᱵᱷᱟᱹᱜᱤ ᱡᱤᱭᱚᱱ ᱛᱟᱭᱚᱢ ᱫᱟᱨᱟᱢ ᱦᱩᱭᱩᱜ ᱛᱟᱵᱚᱱᱟ ᱟᱵᱚᱣᱟᱜ᱾ ᱢᱟᱱᱮ ᱢᱤᱫᱴᱮᱱ ᱵᱷᱚᱨᱥᱟ ᱦᱤᱡᱩᱜ ᱠᱟᱱᱟ ᱢᱟᱹᱥᱤ ᱡᱤᱥᱩ ᱨᱮ᱾ ᱟᱨ ᱩᱱᱤ ᱡᱤᱥᱩ ᱜᱮ ᱢᱮᱱᱮᱫ ᱠᱟᱱᱟ, ᱟᱵᱚᱣᱟᱜ ᱱᱚᱣᱟ ᱫᱷᱚᱨᱚᱢ ᱡᱤᱭᱚᱱ ᱨᱮ ᱢᱤᱫᱴᱮᱱ ᱚᱱᱩᱥᱟᱥᱚᱱ, ᱢᱤᱫᱴᱮᱱ ᱵᱷᱟᱹᱜᱤ ᱞᱮᱠᱟᱛᱮ ᱟᱵᱚᱭ ᱟᱹᱭᱩᱨ ᱫᱟᱲᱮᱭᱟᱵᱚᱱᱟ᱾ ᱟᱨ ᱚᱱᱟᱛᱮ ᱟᱹᱰᱤ ᱡᱟᱹᱨᱩᱲ ᱜᱮᱭᱟ᱾ ᱦᱮᱸ, ᱚᱱᱠᱟᱱ ᱚᱠᱛᱮ ᱨᱮ ᱢᱩᱥᱠᱤᱞᱟᱜ ᱦᱤᱡᱩᱜ, ᱢᱮᱱᱠᱷᱟᱱ ᱚᱱᱟ ᱠᱷᱚᱡ ᱫᱚ ᱟᱞᱚᱵᱚᱱ ᱜᱷᱟᱸᱡᱮᱨᱚᱜ᱾ ᱮᱱᱛᱮ ᱡᱤᱥᱩ ᱢᱟᱹᱥᱤ ᱟᱵᱚᱨᱮᱱ ᱜᱩᱯᱤᱡ ᱢᱮᱱᱟᱭᱟ, ᱩᱱᱤᱜᱮ ᱟᱴ ᱵᱚᱱᱟᱭ, ᱩᱱᱤᱜᱮ ᱵᱟᱧᱪᱟᱣ ᱵᱚᱱᱟᱭ, ᱩᱱᱤᱜᱮ ᱨᱩᱠᱷᱤᱭᱟᱹ ᱵᱚᱱᱟ ᱥᱚᱭᱛᱟᱱᱟᱜ ᱥᱟᱱᱟᱢ ᱵᱤᱰᱟᱹᱣ ᱠᱚ ᱠᱷᱟᱱ᱾ ᱢᱮᱱᱮᱫ ᱠᱟᱱᱟ ᱱᱚᱰᱮ, ᱮᱱ ᱨᱮᱦᱚᱸ ᱛᱤᱱᱨᱮ ᱟᱵᱚᱣᱟᱜ ᱡᱤᱭᱚᱱ ᱨᱮ ᱵᱤᱰᱟᱹᱣ ᱦᱤᱡᱩᱜ ᱠᱷᱟᱡ ᱟᱨ ᱵᱤᱰᱟᱹᱣ ᱥᱮᱫ ᱜᱮ ᱥᱮ ᱢᱩᱥᱠᱤᱞᱟᱜ ᱥᱮᱫ ᱜᱮᱵᱚᱱ ᱠᱚᱭᱚᱜ ᱠᱷᱟᱡ, ᱛᱚᱵᱮ ᱫᱚ ᱟᱫᱚ ᱵᱟᱵᱚᱱ ᱡᱤᱛᱟᱹᱜᱼᱟ᱾ ᱢᱮᱱᱠᱷᱟᱱ ᱚᱱᱠᱟᱱ ᱢᱩᱥᱠᱤᱞᱟᱜ ᱚᱠᱛᱮ ᱨᱮ ᱟᱵᱚ ᱫᱚ ᱪᱚᱴ ᱵᱚᱱ ᱠᱚᱭᱚᱜ ᱢᱟ ᱡᱤᱥᱩ ᱢᱟᱹᱥᱤ ᱥᱮᱫ, ᱟᱨ ᱩᱱᱤ ᱫᱚ ᱟᱭᱟᱜ ᱛᱤ ᱛᱤᱭᱟᱹᱨᱟ, ᱡᱮᱢᱚᱱ ᱟᱵᱚ ᱩᱱᱤ ᱨᱮᱵᱚᱱ ᱥᱟᱵ ᱫᱟᱲᱮᱭᱟᱜ᱾ ᱟᱨ ᱚᱱᱠᱟ ᱞᱮᱠᱟ ᱟᱵᱚ ᱵᱚᱱ ᱪᱤᱠᱟᱹᱜ ᱵᱚᱱ ᱡᱤᱛᱟᱹᱜ ᱢᱟᱵᱚᱱ, ᱚᱱᱠᱟ ᱞᱮᱠᱟ ᱵᱚᱱ ᱡᱤᱛᱟᱹᱣ ᱫᱟᱲᱮᱭᱟᱜᱼᱟ, ᱢᱮᱱᱮᱫ ᱠᱟᱱᱟᱭ᱾ ᱚᱱᱟ ᱤᱭᱟᱹᱛᱮ ᱢᱮᱱᱮᱫ ᱠᱟᱱᱟ, ᱟᱵᱚ ᱫᱚ ᱡᱟᱣᱜᱮ ᱢᱩᱥᱠᱤᱞ ᱵᱤᱰᱟᱹᱣ ᱦᱤᱡᱩᱜ ᱨᱮ ᱪᱚᱴ ᱥᱮᱫ ᱵᱚᱱ ᱠᱚᱭᱚᱜ ᱟᱨ ᱵᱚᱱ ᱧᱮᱞ ᱧᱟᱢᱟ ᱡᱤᱥᱩ ᱢᱟᱹᱥᱤ ᱟᱭᱟᱜ ᱛᱤ ᱴᱷᱮᱠᱟᱣ ᱠᱟᱜ ᱟᱵᱚ ᱞᱟᱹᱜᱤᱫ ᱛᱤᱭᱟᱹᱨ ᱠᱟᱫᱟᱭ᱾ ᱟᱨ ᱩᱱᱤ ᱜᱮ ᱟᱵᱚ ᱫᱟᱲᱮ ᱦᱚᱪᱚ ᱵᱚᱱᱟᱭ ᱢᱮᱱᱮᱫ ᱠᱟᱱᱟ᱾ ᱟᱵᱚᱣᱟᱜ ᱵᱷᱟᱹᱜᱤ ᱜᱩᱱ ᱪᱚᱞᱚᱱ ᱠᱚ ᱩᱱᱤ ᱜᱮ ᱟᱨᱦᱚᱸ ᱠᱟᱡᱟᱠ ᱤᱫᱤ ᱛᱟᱵᱚᱱᱟ᱾ ᱦᱮᱸ, ᱥᱚᱭᱛᱟᱱ ᱫᱚ ᱟᱵᱚᱣᱟᱜ ᱡᱤᱭᱚᱱ ᱨᱮ ᱵᱟᱹᱲᱤᱡ ᱟᱹᱜᱩᱭ ᱜᱮ ᱠᱩᱨᱩᱢᱩᱴᱩᱭᱟ, ᱢᱮᱱᱠᱷᱟᱱ ᱤᱥᱥᱚᱨ ᱫᱚ ᱡᱟᱣᱜᱮ ᱵᱷᱟᱹᱜᱤ ᱫᱟᱱ ᱠᱚ ᱟᱵᱚ ᱞᱟᱹᱜᱤᱫ ᱮᱢ ᱟᱠᱟᱫ ᱵᱚᱱᱟ᱾ ᱱᱩᱱᱟᱹᱜ ᱫᱷᱟᱹᱵᱤᱡ ᱩᱱᱤ ᱫᱚ ᱫᱟᱱ ᱮ ᱮᱢ ᱟᱠᱟᱱᱟ, ᱟᱡ ᱨᱮᱱ ᱮᱠᱟᱯᱩᱛ ᱦᱚᱯᱚᱱ ᱦᱚᱸᱭ ᱮᱢ ᱟᱠᱟᱫ ᱵᱚᱱᱟ ᱟᱵᱚᱣᱟᱜ ᱵᱷᱟᱹᱜᱤ ᱡᱤᱭᱚᱱ ᱞᱟᱹᱜᱤᱫ᱾ ᱚᱱᱟᱛᱮ ᱢᱮᱱᱮᱫ ᱠᱟᱱᱟ ᱱᱚᱰᱮ ᱤᱡᱤ ᱦᱳᱣᱟᱭᱤᱴ ᱚᱠᱚᱭ ᱚᱞᱚᱜ ᱠᱟᱱ ᱱᱚᱰᱮ, ᱚᱱᱟ ᱟᱭᱟᱜ ᱚᱞᱟᱜ ᱨᱮ ᱢᱮᱱᱮᱫ ᱠᱟᱱᱟᱭ, ᱦᱮᱸ, ᱤᱥᱥᱚᱨ ᱵᱟᱵᱟ ᱜᱮ ᱵᱷᱟᱹᱜᱤ ᱫᱟᱱ ᱠᱚ ᱮᱢᱚᱜ ᱤᱡ ᱠᱟᱱᱟᱭ, ᱩᱱᱤ ᱫᱚ ᱟᱡ ᱮᱥᱠᱟᱨ ᱦᱚᱯᱚᱱ ᱦᱚᱸᱭ ᱮᱢ ᱠᱮᱫᱮᱭᱟ, ᱡᱮᱢᱚᱱ ᱟᱵᱚ ᱠᱚᱫᱚ ᱩᱱᱤᱭᱟᱜ ᱦᱚᱨ ᱨᱮᱵᱚᱱ ᱛᱟᱦᱮᱸ ᱫᱟᱲᱮᱭᱟᱜ, ᱩᱱᱤᱭᱟᱜ ᱦᱚᱨ ᱨᱮᱵᱚᱱ ᱛᱟᱲᱟᱢ᱾ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ ᱯᱟᱴ ᱠᱟᱱᱟ, ᱢᱚᱡᱽ ᱞᱮᱠᱟ ᱵᱚᱱ ᱪᱮᱫ ᱠᱮᱫ᱾ ᱱᱚᱣᱟ ᱫᱚ ᱠᱟᱹᱭ ᱫᱷᱟᱹᱨᱛᱤ ᱠᱟᱱᱟ᱾ ᱡᱤᱥᱩ ᱢᱟᱹᱥᱤᱭᱟᱜ ᱦᱚᱨ ᱨᱮᱵᱚᱱ ᱛᱟᱲᱟᱢ ᱨᱮᱦᱚᱸ ᱢᱩᱥᱠᱤᱞᱟᱜ ᱮᱛᱚᱢ ᱠᱚᱸᱭᱮ ᱦᱤᱡᱩᱜᱼᱟ, ᱢᱮᱱᱠᱷᱟᱱ ᱚᱸᱰᱮ ᱵᱚᱱ ᱟᱸᱡᱚᱢ ᱠᱮᱫ ᱞᱮᱠᱟ ᱡᱮ ᱢᱟᱹᱥᱤ ᱡᱤᱥᱩ ᱵᱚᱱ ᱵᱮᱸᱜᱮᱫ ᱟᱭ ᱢᱟ᱾ ᱟᱵᱚ ᱧᱮᱞ ᱧᱟᱢᱟ ᱩᱱᱤᱭᱟᱜ ᱟᱹᱭᱩᱨ, ᱚᱱᱟ ᱛᱤ, ᱩᱱᱤ ᱚᱠᱚᱭ ᱜᱩᱯᱤᱭᱮᱫ ᱠᱟᱱᱮ, ᱩᱱᱤ ᱪᱤᱠᱟ ᱵᱚᱱᱟᱭ, ᱟᱵᱚ ᱫᱚ ᱚᱱᱟ ᱠᱷᱚᱱ ᱮ ᱨᱩᱠᱷᱤᱭᱟᱹ ᱵᱚᱱᱟ᱾ ᱟᱫᱚ ᱟᱥᱚᱜ ᱠᱟᱹᱱᱟᱹᱧ ᱵᱚᱱ ᱯᱩᱥᱴᱟᱹᱣ ᱵᱟᱲᱟᱭᱮᱱᱟ ᱱᱚᱣᱟ ᱠᱚ ᱯᱟᱴ ᱨᱮᱵᱚᱱ ᱪᱮᱫ ᱠᱮᱫ᱾ ᱮᱱᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ ᱠᱷᱟᱱ, ᱫᱟᱭᱟ ᱠᱟᱛᱮ ᱤᱭᱩᱴᱤᱭᱩᱵᱽ ᱨᱮᱯᱮ ᱫᱚᱦᱚ ᱫᱟᱲᱮᱭᱟᱜᱼᱟ, ᱡᱮᱢᱚᱱ ᱟᱞᱮ ᱠᱚ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱠᱚᱞᱮ ᱮᱢ ᱫᱟᱲᱮᱭᱟᱜ᱾ ᱤᱥᱥᱚᱨ ᱵᱟᱵᱟ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱥᱚᱨ, ᱢᱟᱨᱟᱝ ᱟᱨ ᱡᱤᱣᱮᱫ ᱤᱥᱥᱚᱨ ᱠᱟᱱᱟᱢ ᱟᱢ ᱫᱚ᱾ ᱟᱥᱟᱢ ᱵᱮᱲᱮᱢ ᱫᱩᱞᱟᱹᱲ ᱟᱠᱟᱫ ᱯᱨᱚᱵᱷᱩ᱾ ᱟᱢ ᱫᱚ ᱟᱞᱮᱨᱮᱱ ᱜᱩᱯᱤᱭᱤᱡ ᱠᱟᱱᱟᱢ᱾ ᱱᱚᱣᱟ ᱫᱷᱟᱹᱨᱛᱤ ᱴᱩᱰᱟᱹᱝ ᱨᱮ ᱡᱟᱦᱟᱸ ᱛᱤᱱᱟᱹᱜ ᱜᱮ ᱠᱟᱴᱟ ᱡᱟᱱᱣᱟᱨ ᱠᱚ ᱦᱤᱡᱩᱜ ᱨᱮᱦᱚᱸ, ᱟᱢ ᱫᱚ ᱩᱱᱠᱩ ᱠᱷᱚᱡ ᱟᱢ ᱫᱚᱢ ᱨᱩᱠᱷᱤᱭᱟᱹᱢ ᱪᱷᱟᱰᱟᱣ ᱞᱮᱭᱟ ᱯᱨᱚᱵᱷᱩ᱾ ᱵᱟᱲᱟᱭ ᱜᱮᱭᱟᱞᱮ ᱥᱚᱭᱛᱟᱱ ᱫᱚ ᱦᱩᱸᱰᱨᱟᱹᱜ ᱠᱟᱱ ᱫᱷᱟᱹᱨᱪᱤ ᱠᱩᱞ ᱞᱮᱠᱟᱭ ᱫᱷᱟᱣᱲᱟ ᱫᱷᱟᱹᱣᱲᱤ ᱵᱟᱲᱟᱭ ᱠᱟᱱᱟ᱾ ᱢᱮᱱᱠᱷᱟᱱ ᱟᱢ ᱫᱚ ᱩᱱᱤᱢ ᱵᱷᱟᱜᱟᱣ ᱠᱟᱫᱮᱭᱟ ᱠᱨᱩᱥ ᱨᱮ᱾ ᱚᱱᱟ ᱤᱭᱟᱹᱛᱮ ᱯᱨᱚᱵᱷᱩ ᱤᱥᱚᱨ, ᱛᱮᱦᱮᱧ ᱤᱧᱟᱹᱜ ᱫᱤᱱ ᱨᱮ ᱟᱢᱟᱜ ᱛᱤᱨᱮ ᱡᱤᱢᱟᱹᱜ ᱠᱟᱱ ᱥᱟᱱᱟᱢ ᱠᱚ ᱫᱮ ᱟᱢ ᱜᱮᱢ ᱨᱩᱠᱷᱤᱭᱟᱹ ᱨᱮᱢ ᱵᱟᱧᱪᱟᱣ ᱞᱮᱭᱟ, ᱡᱮᱢᱚᱱ ᱡᱟᱣᱜᱮ ᱟᱞᱮ ᱫᱚ ᱟᱢᱟᱜ ᱦᱚᱲ ᱞᱮ ᱛᱟᱦᱮᱱ᱾ ᱛᱮᱦᱮᱧᱟᱜ ᱫᱤᱱ ᱨᱮ ᱛᱤᱱᱟᱹᱜ ᱥᱩᱨ ᱟᱨ ᱥᱟᱺᱜᱤᱧ ᱠᱷᱚᱱ ᱠᱚ ᱡᱚᱲᱟᱣ ᱟᱠᱟᱱ, ᱟᱨ ᱠᱚ ᱧᱮᱞᱮᱫ ᱟᱨ ᱠᱚ ᱟᱸᱡᱚᱢᱮᱫ ᱠᱟᱱ ᱱᱚᱣᱟ ᱯᱟᱴ ᱵᱟᱵᱚᱫ ᱨᱮ ᱯᱨᱚᱵᱷᱩ, ᱩᱱᱠᱩ ᱦᱚᱸᱢ ᱵᱷᱚᱨ ᱠᱚᱣᱟ, ᱩᱱᱠᱩᱢ ᱜᱚᱲᱚ ᱠᱚᱣᱟ, ᱡᱮᱢᱚᱱ ᱩᱱᱠᱩ ᱢᱤᱫᱴᱮᱱ ᱟᱸᱥ ᱟᱨ ᱵᱷᱚᱨᱥᱟ ᱠᱚ ᱧᱟᱢ ᱫᱟᱲᱮᱭᱟᱜᱼᱟ ᱟᱢ ᱨᱮ᱾ ᱟᱨ ᱚᱱᱠᱟ ᱞᱮᱠᱟᱛᱮ ᱟᱠᱚᱣᱟᱜ ᱡᱤᱭᱚᱱ ᱫᱚ ᱟᱢ ᱥᱟᱶᱛᱮ ᱠᱚ ᱠᱷᱮᱢᱟ ᱯᱨᱚᱵᱷᱩ, ᱟᱢᱟᱜ ᱥᱟᱹᱨᱤᱭᱟᱜ ᱠᱟᱛᱷᱟ ᱟᱨ ᱦᱚᱲ ᱠᱚ ᱦᱟᱹᱴᱤᱧ ᱫᱟᱲᱮ ᱠᱚ ᱯᱨᱚᱵᱷᱩ᱾ ᱚᱱᱟᱛᱮ ᱥᱟᱱᱟᱢ ᱠᱚ ᱟᱢᱟᱜ ᱛᱤᱨᱮ ᱡᱤᱢᱟᱹᱜ ᱠᱟᱱ ᱯᱨᱚᱵᱷᱩ, ᱫᱮ ᱜᱚᱲᱚ ᱮᱢ ᱵᱷᱚᱨ ᱞᱮᱭᱟ᱾ ᱟᱞᱮ ᱯᱟᱯ ᱫᱳᱥ ᱠᱚᱢ ᱤᱠᱟᱹ ᱠᱟᱛᱟ ᱞᱮᱭᱟ, ᱮᱱᱛᱮ ᱞᱮ ᱠᱚᱭᱮᱜ ᱠᱟᱱ ᱡᱤᱥᱩ ᱧᱩᱛᱩᱢ ᱛᱮ᱾ ᱟᱢᱮᱱ᱾ ᱢᱩᱪᱟᱹᱫ ᱨᱮ ᱢᱟᱱᱚᱛᱟᱱ ᱢᱟᱦᱟᱥᱚᱭ ᱠᱚ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ, ᱪᱮᱫᱟᱜ ᱡᱮ ᱱᱚᱣᱟ ᱚᱠᱟᱴᱟᱜ ᱛᱮᱥᱟᱨ ᱠᱣᱟᱨᱴᱟᱨ ᱨᱮᱱᱟᱜ ᱯᱟᱹᱦᱤᱞ ᱯᱟᱨᱴ ᱛᱟᱦᱮᱸ ᱞᱮᱱᱟ, ᱟᱹᱰᱤ ᱢᱚᱡᱽ ᱠᱚ ᱞᱟᱹᱭ ᱵᱩᱡᱷᱟᱹᱣᱟᱫ ᱵᱚᱱᱟ, ᱚᱱᱟᱛᱮ ᱟᱹᱰᱤ ᱟᱭᱢᱟ ᱥᱟᱨᱦᱟᱣ ᱤᱧ ᱮᱢᱟᱣᱟᱠᱚ ᱠᱟᱱᱟ᱾ ᱟᱨ ᱟᱯᱮ ᱡᱚᱛᱚ ᱠᱚᱦᱚᱸ ᱟᱹᱰᱤ ᱟᱭᱢᱟ ᱥᱟᱨᱦᱟᱣ ᱧᱮᱞ ᱞᱟᱹᱜᱤᱫ᱾ ᱟᱫᱚ ᱫᱟᱨᱟᱭ ᱦᱟᱯᱛᱟ ᱱᱚᱝᱠᱟ ᱜᱮ ᱟᱨᱦᱚᱸ ᱵᱚᱱ ᱧᱟᱯᱟᱢᱟ᱾ ᱟᱫᱚ ᱡᱚᱛᱚ ᱠᱚᱜᱮ ᱡᱚᱦᱟᱨ᱾